ᱴᱤᱵᱷᱤ ᱨᱮᱱᱟᱜ ᱱᱚᱣᱟ ᱫᱚᱨᱵᱟᱨ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱢᱮᱱᱫᱚ ᱛᱤᱦᱤᱧ ᱵᱚᱱ ᱫᱚᱨᱵᱟᱨᱟ ᱡᱷᱟᱲᱠᱷᱚᱸᱰ ᱯᱚᱱᱚᱛ ᱵᱟᱵᱚᱫ ᱛᱮ᱾ ᱟᱨ ᱡᱷᱟᱲᱠᱷᱚᱸᱰ ᱯᱚᱱᱚᱛ ᱨᱮᱱᱟᱜ ᱡᱟᱦᱟᱸ ᱠᱚ ᱟᱱᱟᱴ ᱛᱤᱦᱤᱧ ᱥᱟᱢᱟᱝ ᱨᱮ ᱦᱮᱡ ᱟᱠᱟᱱᱟ, ᱚᱱᱟ ᱠᱚ ᱢᱩᱫᱽ ᱨᱮ ᱡᱟᱦᱟᱸ ᱞᱮᱠᱟ ᱛᱤᱠᱪᱷᱟᱹᱜ ᱨᱮᱱᱟᱜ ᱟᱱᱟᱴ ᱢᱤᱫᱴᱟᱝ ᱥᱟᱢᱟᱝ ᱨᱮ ᱦᱮᱡ ᱟᱠᱟᱱᱟ, ᱥᱟᱶ ᱥᱟᱶᱛᱮ ᱧᱩ ᱫᱟᱜ ᱨᱮᱱᱟᱜ ᱟᱱᱟᱴ ᱦᱚᱸ ᱦᱮᱡ ᱟᱠᱟᱱᱟ, ᱟᱨᱦᱚᱸ ᱟᱭᱢᱟ ᱟᱱᱟᱴ ᱠᱚ ᱵᱟᱵᱚᱫ ᱛᱮ ᱛᱤᱦᱤᱧᱟᱜ ᱱᱚᱣᱟ ᱫᱚᱨᱵᱟᱨ᱾ ᱮᱱᱛᱮ ᱠᱷᱟᱱ ᱛᱤᱦᱤᱧ ᱞᱮᱠᱟᱱ ᱫᱤᱱ ᱨᱮ ᱵᱟᱰᱟᱭ ᱧᱟᱢᱚᱜᱚᱜ ᱠᱟᱱ ᱜᱮᱭᱟ, ᱡᱷᱟᱲᱠᱷᱚᱸᱰ ᱯᱚᱱᱚᱛ ᱨᱮ ᱡᱟᱦᱟᱸ ᱠᱚ ᱟᱱᱟᱴ ᱥᱟᱢᱟᱝ ᱨᱮ ᱦᱮᱡ ᱟᱠᱟᱱᱟ, ᱚᱱᱟ ᱠᱚ ᱟᱱᱟᱴ ᱵᱟᱵᱚᱫ ᱛᱮ ᱪᱟᱨᱪᱟ ᱢᱟᱲᱟᱝ ᱨᱮ ᱢᱤᱫᱴᱟᱝ ᱠᱟᱛᱷᱟ ᱞᱟᱹᱭ ᱜᱮ ᱞᱟᱹᱠ ᱠᱟᱱᱟ᱾ ᱛᱤᱦᱤᱧ ᱞᱮᱠᱟᱱ ᱫᱤᱱ ᱨᱮ ᱡᱩᱫᱤ ᱵᱚᱱ ᱧᱮᱞᱟ, ᱢᱤᱫᱴᱟᱝ ᱢᱟᱹᱱᱢᱤ ᱡᱟᱦᱟᱸ ᱨᱮᱜᱮ ᱜᱤᱨᱟᱹᱵᱟᱹᱥᱤ, ᱡᱟᱦᱟᱸ ᱨᱮᱜᱮ ᱛᱟᱦᱮᱱ, ᱩᱱᱤᱭᱟᱜ ᱯᱨᱚᱛᱷᱚᱢᱚᱛᱚ ᱪᱮᱫ ᱪᱮᱫ ᱞᱟᱹᱠᱛᱤ ᱢᱮᱱᱟᱜ ᱟᱠᱟᱫ ᱛᱟᱭᱟ? ᱯᱩᱭᱞᱩ ᱨᱮ ᱩᱱᱤᱭᱟᱜ ᱞᱟᱹᱠᱛᱤ ᱢᱮᱱᱟᱜ ᱟᱠᱟᱫᱟ ᱡᱚᱢ ᱧᱩ ᱨᱮᱱᱟᱜ᱾ ᱫᱚᱥᱟᱨ ᱞᱟᱹᱠᱛᱤ ᱢᱮᱱᱟᱜ ᱟᱠᱟᱫ ᱛᱟᱭᱟ ᱩᱱᱤᱭᱟᱜ ᱥᱤᱠᱷᱱᱟᱹᱛ ᱨᱮᱱᱟᱜ᱾ ᱛᱮᱥᱟᱨ ᱞᱟᱹᱠᱛᱤ ᱩᱱᱤᱭᱟᱜ ᱢᱮᱱᱟᱜ ᱟᱠᱟᱫᱟ ᱥᱟᱥᱛᱷᱚ ᱨᱮᱱᱟᱜ ᱥᱮ ᱦᱮᱞᱛᱷ ᱨᱮᱱᱟᱜ᱾ ᱛᱤᱦᱤᱧ ᱦᱚᱸᱜᱼᱚᱭ ᱱᱚᱣᱟ ᱯᱮᱭᱟ ᱫᱩᱨᱤᱵᱽ ᱜᱮ ᱡᱩᱫᱤ ᱵᱚᱱ ᱧᱮᱞᱟ, ᱡᱷᱟᱲᱠᱷᱚᱸᱰ ᱯᱚᱱᱚᱛ ᱨᱮ ᱟᱹᱰᱤ ᱟᱱᱟᱴ ᱨᱮ ᱯᱟᱲᱟᱣ ᱟᱠᱟᱱᱟ᱾ ᱚᱠᱟ ᱞᱮᱠᱟ? ᱡᱩᱫᱤ ᱵᱚᱱ ᱧᱮᱞᱟ, ᱛᱤᱦᱤᱧ ᱞᱮᱠᱟᱱ ᱫᱤᱱ ᱨᱮ ᱡᱚᱢ ᱧᱩ ᱨᱮᱱᱟᱜ ᱟᱱᱟᱴ ᱢᱩᱫᱽ ᱨᱮ ᱛᱤᱦᱤᱧ ᱦᱚᱸ ᱡᱷᱟᱲᱠᱷᱚᱸᱰ ᱯᱚᱱᱚᱛ ᱡᱟᱦᱟᱸ ᱜᱟᱹᱨᱤᱵᱤ ᱨᱮᱠᱷᱟ ᱢᱮᱱᱚᱜᱚᱜ ᱠᱟᱱᱟ, ᱚᱱᱟ ᱜᱟᱹᱨᱤᱵᱤ ᱨᱮᱠᱷᱟ ᱠᱷᱚᱱ ᱟᱹᱰᱤ ᱞᱟᱛᱟᱨ ᱨᱮ ᱡᱟᱹᱥᱛᱤ ᱠᱷᱚᱱ ᱡᱟᱹᱥᱛᱤ ᱦᱚᱲ ᱦᱚᱯᱚᱱ ᱢᱮᱱᱟᱜ ᱟᱠᱟᱫ ᱠᱚᱣᱟ᱾ ᱟᱨ ᱡᱷᱟᱲᱠᱷᱚᱸᱰ ᱯᱚᱱᱚᱛ ᱵᱮᱱᱟᱣ ᱟᱠᱟᱱ ᱛᱟᱦᱮᱸᱫ ᱡᱟᱦᱟᱸ ᱢᱤᱫᱴᱟᱝ ᱠᱩᱠᱢᱩ ᱟᱛᱮᱫ, ᱟᱹᱫᱤᱵᱟᱹᱥᱤ ᱠᱚ ᱞᱟᱹᱜᱤᱫ ᱡᱟᱦᱟᱸ ᱠᱩᱠᱢᱩ ᱥᱟᱲᱮᱨ ᱟᱠᱟᱱ ᱛᱟᱦᱮᱸᱫ ᱢᱮᱫ ᱨᱮ, ᱚᱱᱟ ᱠᱩᱠᱢᱩ ᱡᱟᱹᱱᱤᱡ ᱵᱷᱟᱸᱜᱚᱲ ᱮᱱᱟ, ᱵᱟᱝ ᱯᱩᱨᱟᱹᱣ ᱞᱮᱱᱟ᱾ ᱢᱤᱫᱴᱟᱝ ᱠᱩᱠᱢᱩ ᱛᱟᱦᱮᱸ ᱠᱟᱱᱟ ᱡᱮ ᱟᱹᱫᱤᱵᱟᱹᱥᱤᱭᱟᱜ ᱨᱟᱡᱽ ᱦᱩᱭᱩᱜᱼᱟ ᱱᱚᱣᱟ ᱡᱷᱟᱲᱠᱷᱚᱸᱰ ᱯᱚᱱᱚᱛ ᱨᱮ, ᱢᱮᱱᱠᱷᱟᱱ ᱨᱟᱡᱽ ᱢᱟ ᱦᱩᱭᱩᱜ ᱠᱟᱱ, ᱟᱹᱫᱤᱢ ᱠᱚᱜᱮ ᱨᱟᱡᱽ ᱠᱚ ᱪᱟᱞᱟᱣ ᱮᱫᱟ, ᱢᱮᱱᱠᱷᱟᱱ ᱩᱛᱱᱟᱹᱣ ᱨᱮᱱᱟᱜ ᱪᱮᱫ ᱦᱩᱭ ᱟᱠᱟᱱᱟ? ᱛᱤᱦᱤᱧ ᱱᱚᱣᱟ ᱠᱚ ᱠᱩᱠᱞᱤ ᱵᱟᱨ ᱵᱟᱨ ᱥᱟᱢᱟᱝ ᱨᱮ ᱦᱤᱡᱩᱜᱚᱜ ᱠᱟᱱᱟ᱾ ᱴᱷᱤᱠ ᱦᱚᱸᱜᱼᱚᱭ ᱱᱚᱣᱟ ᱵᱟᱵᱚᱫ ᱛᱮᱜᱮ ᱛᱮᱦᱮᱧᱟᱜ ᱜᱟᱞᱢᱟᱨᱟᱣ᱾ ᱛᱤᱦᱤᱧ ᱡᱟᱦᱟᱸ ᱯᱳᱭᱞᱳ ᱨᱮᱜᱮ ᱡᱚᱢ ᱧᱩ ᱨᱮᱱᱟᱜ ᱞᱟᱹᱠᱛᱤ ᱯᱟᱲᱟᱣ ᱟᱠᱟᱱᱟ, ᱚᱸᱰᱮ ᱪᱟᱥ ᱟᱵᱟᱫ ᱢᱟ ᱩᱱᱟᱹᱜ ᱪᱮᱦᱨᱟ ᱵᱟᱝ ᱦᱩᱭᱩᱜᱚᱜᱼᱟ, ᱪᱮᱫᱟᱜ ᱥᱮ ᱚᱸᱰᱮᱱᱟᱜ ᱡᱟᱦᱟᱸ ᱦᱟᱥᱟ ᱡᱟᱭᱜᱟ ᱠᱟᱱᱟ, ᱟᱥᱚᱠᱟᱭᱛᱮ ᱡᱟᱹᱥᱛᱤ ᱠᱷᱚᱱ ᱡᱟᱹᱥᱛᱤ ᱚᱸᱰᱮ ᱟᱭᱢᱟ ᱞᱮᱠᱟᱱᱟᱜ ᱠᱚᱭᱞᱟ ᱠᱷᱟᱫᱟᱱ ᱠᱚᱦᱚᱸ ᱦᱩᱭ ᱟᱠᱟᱱᱟ᱾ ᱢᱮᱱᱠᱷᱟᱱ ᱜᱟᱹᱨᱤᱵᱤ ᱨᱮᱠᱷᱟ ᱠᱷᱚᱱ ᱮᱱᱦᱚᱸ ᱚᱸᱰᱮ ᱨᱮᱱ ᱡᱟᱦᱟᱸᱭ ᱢᱟᱹᱱᱢᱤ ᱠᱚ ᱠᱟᱱᱟ ᱠᱚ, ᱩᱱᱠᱩ ᱞᱟᱛᱟᱨ ᱨᱮ ᱢᱮᱱᱟᱜ ᱟᱠᱟᱫ ᱠᱚᱣᱟ᱾ ᱦᱚᱭᱛᱳ ᱚᱸᱰᱮ ᱢᱟᱨᱟᱝ ᱢᱟᱨᱟᱝ ᱠᱳᱢᱯᱟᱱᱤ ᱚᱸᱰᱮ ᱠᱚ ᱠᱟᱹᱢᱤᱭᱮᱫᱟ, ᱢᱮᱱᱠᱷᱟᱱ ᱚᱸᱰᱮ ᱨᱮᱱ ᱢᱟᱹᱱᱢᱤ ᱜᱮ ᱚᱸᱰᱮ ᱠᱟᱹᱢᱤ ᱵᱟᱠᱚ ᱧᱟᱢ ᱟᱠᱟᱫᱟ᱾ ᱱᱚᱰᱮ ᱥᱮᱞᱮᱫᱚᱜᱼᱟ ᱥᱛᱷᱟᱱᱤᱭᱚ ᱱᱤᱛᱤ, ᱥᱮᱞᱮᱫᱚᱜᱼᱟ ᱱᱤᱭᱳᱡᱚᱱ ᱱᱤᱛᱤ, ᱥᱮᱞᱮᱫᱚᱜᱼᱟ, ᱱᱚᱣᱟ ᱠᱚᱨᱮᱱᱟᱜ ᱢᱤᱫᱴᱟᱝ ᱟᱹᱰᱤ ᱢᱟᱨᱟᱝ ᱟᱱᱟᱴ ᱛᱮᱭᱟᱨ ᱟᱠᱟᱱᱟ᱾ ᱚᱱᱟ ᱠᱷᱚᱱᱟᱜ ᱦᱚᱸ ᱢᱤᱫᱴᱟᱝ ᱢᱟᱨᱟᱝ ᱠᱟᱛᱷᱟ, ᱟᱵᱚ ᱵᱚᱱ ᱵᱟᱲᱟᱭᱟ ᱡᱮ ᱫᱟᱜ ᱜᱮ ᱡᱤᱭᱚᱱ ᱠᱟᱱᱟ᱾ ᱫᱟᱜ ᱵᱮᱜᱚᱨ ᱱᱚᱣᱟ ᱫᱷᱟᱹᱨᱛᱤ ᱨᱮ ᱚᱠᱚᱭ ᱡᱤᱣᱤ ᱦᱚᱸ ᱵᱟᱭ ᱵᱟᱧᱪᱟᱣ ᱫᱟᱲᱮᱭᱟᱜᱼᱟ, ᱟᱥᱚᱠᱟᱭᱛᱮ ᱢᱟᱹᱱᱢᱤ᱾ ᱮᱱᱛᱮ ᱠᱷᱟᱱ ᱱᱩᱠᱩ ᱢᱟᱹᱱᱢᱤ ᱡᱟᱦᱟᱸᱭ ᱫᱤᱥᱚᱢ ᱠᱚ ᱪᱟᱞᱟᱣ ᱮᱫᱟ, ᱫᱤᱥᱚᱢ ᱵᱷᱟᱹᱞᱟᱹᱭ ᱞᱟᱹᱜᱤᱫ ᱛᱮ, ᱫᱤᱥᱚᱢ ᱥᱚᱨᱮᱥ ᱠᱷᱚᱱ ᱥᱚᱨᱮᱥ ᱛᱮᱭᱟᱨ ᱞᱟᱹᱜᱤᱫ ᱛᱮ ᱢᱤᱫᱴᱟᱝ ᱢᱤᱫᱴᱟᱝ ᱢᱟᱹᱱᱢᱤᱭᱟᱜ ᱫᱤᱱᱟᱹᱢ ᱦᱤᱞᱳᱜ ᱩᱫᱽᱜᱟᱹᱨ ᱫᱟᱜ ᱴᱷᱚᱯᱚᱜ ᱠᱟᱱᱟ, ᱩᱱᱠᱩ ᱟᱹᱫᱤᱢ, ᱩᱱᱠᱩ ᱢᱟᱹᱱᱢᱤ ᱛᱤᱦᱤᱧ ᱚᱠᱟ ᱴᱷᱟᱶ ᱨᱮ ᱢᱮᱱᱟᱜ ᱟᱠᱟᱫ ᱠᱚᱣᱟ ᱡᱮ ᱧᱩ ᱫᱟᱜ ᱨᱮᱱᱟᱜ ᱦᱚᱸ ᱛᱤᱦᱤᱧ ᱟᱱᱟᱴ ᱥᱟᱢᱟᱝ ᱨᱮ ᱦᱤᱡᱩᱜᱚᱜ ᱠᱟᱱᱟ? ᱧᱩ ᱫᱟᱜ ᱨᱮᱱᱟᱜ ᱟᱱᱟᱴ, ᱱᱩᱱᱟᱹᱜ ᱟᱱᱟᱴ ᱟᱯᱮ ᱧᱮᱞ ᱧᱟᱢ ᱫᱟᱲᱮᱭᱟᱜ ᱠᱟᱱ ᱜᱮᱭᱟ ᱵᱚᱱ, ᱡᱟᱦᱟᱸ ᱞᱮᱠᱟ ᱥᱠᱨᱤᱱ ᱨᱮ ᱧᱮᱞ ᱧᱟᱢᱚᱜ ᱠᱟᱱᱟ, ᱡᱟᱦᱟᱸ ᱴᱤᱭᱩᱵᱽᱣᱮᱞ ᱨᱮᱱᱟᱜ ᱫᱟᱜ, ᱰᱷᱮᱠᱚᱡ ᱠᱚᱞ ᱨᱮᱱᱟᱜ ᱫᱟᱜ ᱧᱩ ᱨᱮᱱᱟᱜ ᱠᱟᱛᱷᱟ ᱠᱟᱱᱟ, ᱚᱱᱟ ᱰᱷᱮᱠᱚᱡ ᱠᱚᱞ ᱨᱮᱱᱟᱜ ᱡᱟᱦᱟᱸ ᱛᱷᱚᱛᱱᱟ ᱠᱟᱱᱟ, ᱢᱚᱪᱟ ᱠᱟᱱᱟ, ᱚᱱᱟ ᱜᱮ ᱪᱮᱛᱟᱱ ᱥᱮᱫ ᱟᱠᱟᱱᱟ᱾ ᱮᱸᱰᱮᱠᱷᱟᱱ ᱟᱹᱰᱤ ᱦᱟᱦᱟᱲᱟᱜ ᱱᱚᱣᱟ ᱢᱤᱫᱴᱟᱝ ᱪᱤᱛᱟᱹᱨ, ᱛᱤᱦᱤᱧ ᱧᱩ ᱫᱟᱜ ᱨᱮᱱᱟᱜ ᱟᱱᱟᱴ᱾ ᱟᱵᱚ ᱵᱚᱱ ᱧᱮᱞ ᱧᱟᱢ ᱫᱟᱲᱮᱭᱟᱜ ᱠᱟᱱ ᱜᱮᱭᱟ ᱡᱮ ᱫᱟᱜ ᱵᱟᱹᱱᱩᱜ ᱛᱮ ᱛᱤᱱᱟᱹᱜ ᱞᱮᱠᱟᱱᱟᱜ ᱪᱤᱛᱟᱹᱨ ᱥᱟᱢᱟᱝ ᱨᱮ ᱡᱷᱟᱞᱠᱟᱣ ᱨᱟᱠᱟᱵ ᱟᱠᱟᱱᱟ᱾ ᱢᱤᱫᱴᱟᱝ ᱢᱤᱫᱴᱟᱝ ᱫᱚ ᱵᱟᱝ, ᱢᱤᱫᱴᱟᱝ ᱵᱟᱨᱭᱟ ᱦᱚᱸ ᱵᱟᱝ, ᱵᱟᱨᱭᱟ ᱯᱮᱭᱟ ᱠᱷᱚᱱᱟᱜ ᱟᱹᱰᱤ ᱡᱟᱹᱥᱛᱤ ᱴᱤᱭᱩᱵᱽᱣᱮᱞ ᱨᱮᱱᱟᱜ ᱚᱵᱚᱥᱛᱟ ᱜᱮ ᱱᱚᱝᱠᱟ ᱧᱮᱞ ᱧᱟᱢᱚᱜ ᱠᱟᱱᱟ᱾ ᱢᱤᱫᱴᱟᱝ ᱢᱟᱹᱱᱢᱤ ᱡᱩᱫᱤ ᱫᱟᱜ ᱧᱩ ᱵᱟᱭ ᱧᱟᱢᱟ, ᱪᱤᱠᱟᱹ ᱞᱮᱠᱟᱨᱮ ᱵᱟᱧᱪᱟᱜᱼᱟᱭ? ᱠᱷᱟᱹᱞᱤ ᱫᱟᱜ ᱧᱩ ᱧᱟᱢ ᱫᱚ ᱵᱟᱝ, ᱢᱤᱫᱴᱟᱝ ᱫᱟᱜ ᱥᱟᱞᱟᱜ ᱟᱹᱰᱤ ᱠᱤᱪᱷᱩ ᱨᱮᱱᱟᱜ ᱢᱤᱫᱴᱟᱝ ᱢᱮᱥᱟ ᱢᱮᱱᱟᱜ ᱟᱠᱟᱫᱟ, ᱥᱮᱞᱮᱫ ᱢᱮᱱᱟᱜ ᱟᱠᱟᱫᱟ, ᱡᱟᱦᱟᱸ ᱫᱟᱜ ᱪᱮᱛᱟᱱ ᱨᱮ ᱴᱮᱦᱟᱴ ᱠᱟᱛᱮᱫ ᱜᱮ ᱱᱚᱣᱟ ᱥᱟᱱᱟᱢ ᱡᱤᱵᱽ ᱡᱚᱜᱚᱛ ᱡᱟᱦᱟᱸ ᱢᱮᱱᱟᱜ ᱟᱠᱟᱫᱟ, ᱡᱚᱛᱚ ᱦᱚᱲ ᱚᱱᱟ ᱫᱟᱜ ᱪᱮᱛᱟᱱ ᱨᱮ ᱴᱮᱦᱟᱴ ᱠᱟᱛᱮᱫ ᱢᱮᱱᱟᱜ ᱟᱠᱟᱫ ᱠᱚᱣᱟ᱾ ᱟᱹᱫᱤᱢ ᱠᱚᱣᱟᱜ ᱢᱤᱫ ᱫᱤᱱ ᱦᱤᱞᱳᱜ ᱞᱟᱹᱲᱦᱟᱹᱭ ᱜᱮ ᱮᱛᱚᱦᱚᱵ ᱞᱮᱱᱟ ᱡᱚᱞ ᱡᱚᱝᱜᱚᱞ ᱡᱟᱢᱤᱱ᱾ ᱟᱨ ᱚᱱᱟ ᱡᱚᱞ ᱡᱚᱝᱜᱚᱞ ᱡᱟᱢᱤᱱ ᱨᱮ ᱡᱩᱫᱤ ᱵᱚᱱ ᱧᱮᱞᱟ, ᱡᱟᱢᱤᱱ ᱢᱟ ᱢᱮᱱᱟᱜᱼᱟ ᱮᱴᱟᱜ ᱦᱚᱲᱟᱜ ᱜᱚᱵᱚᱞ ᱨᱮ, ᱟᱹᱫᱤᱢ ᱠᱚᱣᱟᱜ ᱛᱟᱦᱮᱸ ᱠᱟᱱᱟ, ᱢᱮᱱᱠᱷᱟᱱ ᱮᱴᱟᱜ ᱦᱚᱲᱟᱜ ᱜᱚᱵᱚᱞ ᱨᱮ ᱢᱮᱱᱟᱜᱼᱟ᱾ ᱡᱚᱝᱜᱚᱞ ᱦᱚᱸᱛᱚ ᱢᱮᱱᱟᱜᱼᱟ, ᱢᱮᱱᱠᱷᱟᱱ ᱥᱟᱱᱟᱢ ᱩᱡᱟᱹᱲ ᱟᱠᱟᱱᱟ, ᱛᱤᱦᱤᱧ ᱢᱟᱹᱲᱩᱨ ᱟᱠᱟᱱᱟ ᱥᱟᱱᱟᱢᱟᱜ᱾ ᱚᱱᱟ ᱞᱮᱠᱟᱨᱮ ᱫᱟᱜ ᱡᱟᱹᱲᱤ ᱨᱮᱱᱟᱜ ᱦᱚᱸ ᱯᱟᱞᱮᱱ ᱴᱷᱤᱠ ᱴᱷᱤᱠᱟᱹᱱ ᱵᱟᱹᱱᱩᱜ ᱟᱠᱟᱫᱟ᱾ ᱦᱩᱰᱤᱧ ᱩᱢᱮᱨ ᱠᱷᱚᱱ ᱢᱤᱫᱴᱟᱝ ᱜᱤᱫᱟᱹᱨ ᱟᱭᱟᱜ ᱵᱳᱭ ᱨᱮ, ᱵᱩᱦᱤ ᱨᱮ, ᱯᱚᱛᱚᱵ ᱨᱮ, ᱯᱩᱛᱷᱤ ᱨᱮ ᱯᱟᱲᱦᱟᱣ ᱯᱟᱲᱦᱟᱣ ᱛᱮ ᱢᱟᱨᱟᱝ ᱚᱜᱼᱟᱭ ᱡᱮ ᱫᱟᱨᱮ ᱛᱟᱦᱮᱱᱟ, ᱫᱟᱨᱮ ᱠᱷᱚᱱᱟᱜ ᱚᱠᱥᱤᱡᱮᱱ ᱧᱟᱢᱚᱜᱼᱟ, ᱠᱟᱨᱵᱚᱱ ᱰᱟᱭᱚᱠᱥᱟᱭᱤᱰ ᱮ ᱚᱨ ᱦᱟᱛᱟᱣᱟᱭ, ᱟᱨ ᱛᱚᱵᱮ ᱟᱹᱱᱤᱡ ᱢᱤᱫᱴᱟᱝ ᱫᱷᱟᱹᱨᱛᱤ ᱨᱮᱱᱟᱜ ᱡᱟᱦᱟᱸ ᱴᱟᱨᱦᱟᱣ ᱫᱟᱲᱮ ᱠᱟᱱᱟ, ᱚᱱᱟ ᱦᱚᱸ ᱱᱟᱭ ᱱᱟᱯᱟᱭ ᱥᱟᱺᱦᱤᱡ ᱛᱟᱦᱮᱱᱟ᱾ ᱟᱨ ᱡᱟᱦᱟᱸ ᱚᱠᱛᱚ ᱡᱟᱦᱟᱸ ᱞᱮᱠᱟᱱᱟᱜ ᱠᱟᱱᱟ, ᱢᱮᱱᱫᱚ ᱨᱟᱵᱟᱝ ᱚᱠᱛᱚ ᱨᱟᱵᱟᱝ, ᱡᱟᱹᱯᱩᱫ ᱚᱠᱛᱚᱭ ᱡᱟᱹᱯᱩᱫᱟ, ᱥᱤᱛᱩᱝ ᱚᱠᱛᱚᱭ ᱥᱤᱛᱩᱝᱟ᱾ ᱢᱮᱱᱠᱷᱟᱱ ᱛᱤᱦᱤᱧ ᱞᱮᱠᱟᱱᱟᱜ ᱫᱤᱱ ᱨᱮ ᱡᱩᱫᱤ ᱵᱚᱱ ᱧᱮᱞᱟ, ᱱᱚᱣᱟ ᱵᱷᱟᱨᱚᱛ ᱫᱤᱥᱚᱢ ᱱᱚᱝᱠᱟᱱ ᱢᱤᱫᱴᱟᱝ ᱫᱤᱥᱚᱢ ᱠᱟᱱᱟ, ᱡᱟᱦᱟᱸ ᱨᱮᱫᱚ ᱨᱟᱵᱟᱝ ᱡᱟᱦᱟᱸ ᱫᱤᱱ ᱯᱟᱲᱟᱜᱼᱟ, ᱨᱟᱵᱟᱝ ᱫᱤᱱ ᱱᱚᱣᱟ ᱫᱚ ᱢᱤᱫᱴᱟᱝ ᱛᱷᱩᱢ ᱞᱮᱠᱟ ᱧᱟᱢ ᱟᱠᱟᱱᱟ᱾ ᱵᱮᱜᱚᱨ ᱱᱚᱣᱟ ᱫᱚ ᱜᱨᱤᱥᱚ ᱯᱨᱚᱫᱷᱟᱱ ᱫᱮᱥ ᱠᱚ ᱢᱮᱱᱟ, ᱵᱟᱝᱞᱟᱛᱮ ᱡᱟᱦᱟᱸ ᱠᱚ ᱢᱮᱱᱮᱫ ᱫᱚ, ᱢᱮᱱᱫᱚ ᱩᱫᱽᱜᱟᱹᱨᱟᱱ ᱫᱤᱥᱚᱢ ᱠᱟᱱ ᱜᱮᱭᱟ᱾ ᱢᱮᱱᱠᱷᱟᱱ ᱡᱟᱦᱟᱸ ᱨᱟᱵᱟᱝ ᱛᱮᱫ ᱧᱟᱢ ᱟᱠᱟᱱᱟ, ᱚᱱᱟ ᱫᱚ ᱛᱷᱩᱢ ᱞᱮᱠᱟ ᱧᱟᱢ ᱟᱠᱟᱱᱟ ᱪᱚᱴ ᱪᱟᱸᱫᱳᱣᱟᱜ᱾ ᱛᱤᱦᱤᱧ ᱚᱱᱟ ᱦᱚᱸ ᱴᱷᱤᱠ ᱴᱷᱟᱠ ᱵᱚᱱ ᱧᱮᱞ ᱫᱟᱲᱮᱭᱟᱜᱼᱟ ᱡᱮ ᱟᱭᱢᱟ ᱡᱟᱭᱜᱟ ᱨᱮᱜᱮ ᱚᱠᱟᱨᱮ ᱨᱟᱵᱟᱝ ᱟᱹᱱᱤᱡ ᱠᱟᱱᱟ, ᱚᱠᱟᱨᱮ ᱵᱟᱭ ᱨᱟᱵᱟᱝ ᱟᱹᱱᱤᱡ ᱠᱟᱱᱟ, ᱚᱠᱟᱨᱮ ᱨᱟᱵᱟᱝ ᱯᱟᱲᱟᱣ ᱠᱟᱱᱟ, ᱵᱟᱭ ᱨᱟᱵᱟᱝ ᱯᱟᱲᱟᱣ ᱠᱟᱱᱟ, ᱚᱠᱟ ᱠᱚᱨᱮ ᱵᱚᱱ ᱧᱮᱞᱟ ᱵᱚᱨᱥᱟ ᱡᱚᱠᱷᱚᱱ ᱦᱩᱭᱩᱜ ᱠᱟᱱᱟ, ᱦᱩᱭᱩᱜ ᱠᱟᱱ ᱜᱮᱭᱟ, ᱵᱟᱠᱷᱟᱱ ᱵᱟᱝ ᱦᱩᱭᱩᱜ ᱠᱟᱱᱟ᱾ ᱡᱚᱠᱷᱚᱱ ᱚᱠᱛᱚ ᱠᱟᱱᱟ ᱫᱟᱜ ᱫᱤᱱ ᱨᱮᱱᱟᱜ, ᱡᱟᱹᱯᱩᱫ ᱫᱤᱱ ᱨᱮᱱᱟᱜ, ᱩᱱ ᱥᱚᱢᱚᱭ ᱵᱟᱝ ᱦᱩᱭᱩᱜᱼᱟ, ᱮᱴᱟᱜ ᱚᱠᱛᱚ ᱦᱩᱭᱩᱜᱚᱜ ᱠᱟᱱᱟ᱾ ᱱᱚᱣᱟ ᱠᱚᱨᱮᱱᱟᱜ ᱦᱚᱸᱜᱼᱚᱭ ᱡᱮ ᱵᱚᱱᱚᱫᱚᱞ ᱦᱮᱡ ᱟᱠᱟᱱᱟ, ᱱᱚᱣᱟ ᱠᱚ ᱡᱮ ᱟᱱᱟᱴ ᱥᱤᱨᱡᱟᱹᱣ ᱟᱠᱟᱱᱟ ᱛᱤᱦᱤᱧ, ᱱᱚᱣᱟ ᱠᱚᱨᱮ ᱪᱤᱠᱟᱹᱛᱮ ᱥᱤᱨᱡᱟᱹᱣ ᱟᱠᱟᱱᱟ? ᱢᱮᱱᱫᱚ ᱛᱤᱦᱤᱧ ᱞᱮᱠᱟᱱ ᱫᱤᱱ ᱨᱮ ᱫᱟᱜ ᱵᱟᱹᱱᱩᱜᱼᱟ, ᱚᱱᱮ ᱚᱱᱟ ᱡᱚᱝᱜᱚᱞ ᱵᱟᱹᱱᱩᱜ ᱟᱠᱟᱫᱟ᱾ ᱛᱤᱦᱤᱧ ᱥᱟᱱᱟᱢ ᱡᱟᱦᱟᱸ ᱡᱟᱢᱤᱱ ᱨᱮᱱᱟᱜ ᱠᱟᱛᱷᱟ ᱦᱩᱭᱩᱜᱚᱜ ᱠᱟᱱᱟ, ᱚᱱᱟ ᱡᱟᱢᱤᱱ ᱮᱴᱟᱜ ᱦᱚᱲᱟᱜ ᱜᱚᱵᱚᱞ ᱨᱮ ᱢᱮᱱᱟᱜᱼᱟ, ᱦᱳᱭ ᱚᱸᱰᱮ ᱠᱷᱟᱫᱟᱱ ᱛᱮᱭᱟᱨ ᱟᱠᱟᱱᱟ, ᱟᱨ ᱵᱟᱝᱠᱷᱟᱱ ᱢᱟᱨᱟᱝ ᱢᱟᱨᱟᱝ ᱚᱸᱰᱮ ᱥᱚᱯᱤᱝ ᱛᱮᱭᱟᱨ ᱟᱠᱟᱱᱟ᱾ ᱱᱚᱝᱠᱟ ᱠᱟᱛᱮ ᱜᱮ ᱪᱟᱵᱟᱣ ᱟᱠᱟᱱᱟ ᱥᱟᱱᱟᱢᱟᱜ᱾ ᱟᱨ ᱱᱚᱰᱮ ᱵᱚᱱ ᱧᱮᱞ ᱠᱮᱫᱟ ᱟᱵᱚ ᱡᱚᱢ ᱧᱩ ᱨᱮᱱᱟᱜ ᱟᱱᱟᱴ ᱨᱮ ᱥᱮ ᱟᱹᱫᱤᱢ ᱠᱚᱣᱟᱜ ᱞᱟᱹᱲᱦᱟᱹᱭ ᱨᱮᱱᱟᱜ ᱮᱛᱚᱦᱚᱵ ᱨᱮᱜᱮ ᱡᱟᱦᱟᱸ ᱡᱚᱞ ᱡᱚᱝᱜᱚᱞ ᱡᱟᱢᱤᱱ ᱨᱮᱱᱟᱜ ᱠᱟᱛᱷᱟ ᱦᱮᱡ ᱞᱮᱱᱟ, ᱚᱸᱰᱮ ᱫᱟᱜ ᱨᱮᱱᱟᱜ ᱟᱱᱟᱴ ᱱᱤᱛᱚᱜ ᱚᱠᱛᱚ ᱫᱚ ᱢᱟᱹᱱᱢᱤ ᱠᱚᱭ ᱥᱟᱛᱟᱣᱮᱫ ᱠᱚᱣᱟ, ᱠᱷᱤᱡᱞᱟᱹᱣᱮᱫ ᱛᱟᱠᱚᱣᱟᱭ ᱤᱱ ᱵᱚᱨᱚ᱾ ᱛᱤᱦᱤᱧ ᱧᱩ ᱫᱟᱜ ᱵᱟᱝᱛᱮ ᱛᱤᱱᱟᱹᱜ ᱛᱮᱛᱟᱝ ᱨᱮ ᱢᱮᱱᱟᱜ ᱟᱠᱟᱫ ᱠᱚᱣᱟ, ᱪᱤᱠᱟᱹ ᱞᱮᱠᱟ ᱨᱮᱠᱚ ᱛᱤᱨᱯᱤᱛᱟ, ᱱᱚᱣᱟ ᱨᱮᱱᱟᱜ ᱛᱮᱞᱟ ᱠᱤ ᱛᱤᱦᱤᱧ ᱥᱚᱨᱠᱟᱨ ᱴᱷᱮᱱ ᱢᱮᱱᱟᱜ ᱟᱠᱟᱫᱟ? ᱛᱤᱦᱤᱧ ᱠᱤ ᱡᱷᱟᱲᱠᱷᱚᱸᱰ ᱥᱚᱨᱠᱟᱨ ᱱᱚᱣᱟ ᱨᱮᱱᱟᱜ ᱛᱮᱞᱟᱭ ᱮᱢᱚᱜᱚᱜᱼᱟ? ᱡᱷᱟᱲᱠᱷᱚᱸᱰ ᱯᱚᱱᱚᱛ ᱵᱮᱱᱟᱣ ᱨᱮᱱᱟᱜ ᱡᱟᱦᱟᱸ ᱠᱩᱠᱢᱩ ᱛᱟᱦᱮᱸ ᱠᱟᱱᱟ, ᱚᱱᱟ ᱡᱮ ᱵᱷᱟᱸᱜᱚᱲ ᱮᱱᱟ, ᱚᱱᱟ ᱵᱷᱟᱸᱜᱚᱲ ᱨᱮᱱ ᱠᱟᱹᱭᱫᱷᱤ ᱫᱚ ᱚᱠᱚᱭ ᱠᱟᱱᱟᱭ, ᱱᱚᱣᱟ ᱠᱤ ᱞᱟᱹᱭ ᱫᱟᱲᱮᱭᱟᱜᱼᱟ ᱡᱷᱟᱲᱠᱷᱚᱸᱰ ᱥᱚᱨᱠᱟᱨ? ᱩᱱᱟᱹᱜ ᱠᱤᱪᱷᱩ ᱠᱩᱠᱞᱤ ᱥᱟᱢᱟᱝ ᱨᱮ ᱦᱮᱡ ᱟᱠᱟᱱᱟ᱾ ᱮᱸᱰᱮᱠᱷᱟᱱ ᱱᱚᱣᱟ ᱠᱚ ᱵᱟᱵᱚᱫ ᱛᱮᱵᱚᱱ ᱜᱟᱞᱢᱟᱨᱟᱣᱟ᱾ ᱱᱤᱛ ᱟᱵᱚ ᱥᱟᱞᱟᱜ ᱡᱚᱯᱲᱟᱣ ᱠᱟᱛᱮ ᱢᱮᱱᱟᱜ ᱟᱠᱟᱫ ᱠᱤᱱᱟ ᱵᱟᱨᱭᱟ ᱯᱮᱲᱟ᱾ ᱱᱚᱣᱟ ᱵᱟᱵᱚᱫ ᱛᱮᱜᱮ ᱢᱮᱱᱫᱚ ᱡᱚᱯᱲᱟᱣ ᱠᱟᱛᱮ ᱢᱮᱱᱟᱭ ᱟᱠᱟᱫᱮᱭᱟ ᱢᱤᱫᱴᱟᱝ ᱟᱹᱛᱩ ᱦᱚᱲ, ᱫᱷᱟᱹᱱᱤᱨᱟᱢ ᱢᱩᱨᱢᱩ, ᱢᱟᱱᱚᱛᱟᱱ ᱫᱷᱟᱹᱱᱤᱨᱟᱢ ᱢᱩᱨᱢᱩ ᱜᱚᱢᱠᱮ, ᱟᱨ ᱥᱟᱶ ᱥᱟᱶᱛᱮ ᱢᱮᱱᱟᱭ ᱟᱠᱟᱫᱮᱭᱟ DSS, ᱢᱮᱱᱫᱚ ᱫᱩᱨᱜᱟ ᱥᱚᱨᱮᱱ ᱥᱮᱱᱟ ᱨᱮᱱ ᱥᱮᱱᱴᱨᱟᱞ ᱥᱩᱯᱟᱨᱵᱷᱟᱭᱡᱟᱨ ᱵᱤᱨᱥᱟᱹ ᱦᱟᱸᱥᱫᱟ᱾ ᱵᱟᱱᱟᱨ ᱜᱚᱢᱠᱮ ᱜᱮ ᱴᱨᱟᱭᱤᱵᱽ ᱴᱤᱵᱷᱤ ᱨᱮ ᱡᱚᱦᱟᱨ ᱟᱨ ᱥᱟᱹᱜᱩᱱ ᱫᱟᱨᱟᱢ᱾ ᱵᱤᱨᱥᱟᱹ ᱜᱚᱢᱠᱮ, ᱡᱩᱫᱤ ᱟᱸᱡᱚᱢᱚᱜ ᱠᱟᱱ ᱠᱷᱟᱱ, ᱡᱚᱦᱟᱨ ᱟᱨ ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱮᱸᱰᱮᱠᱷᱟᱱ ᱵᱤᱨᱥᱟᱹ ᱜᱚᱢᱠᱮ ᱥᱟᱞᱟᱜ ᱵᱚᱱ ᱜᱟᱞᱢᱟᱨᱟᱣᱟ, ᱡᱟᱦᱟᱸ ᱛᱤᱱᱟᱹᱜ ᱛᱤᱦᱤᱧ ᱟᱱᱟᱴ ᱠᱚ ᱥᱟᱢᱟᱝ ᱨᱮ ᱦᱮᱡ ᱟᱠᱟᱱᱟ᱾ ᱵᱤᱨᱥᱟᱹ ᱜᱚᱢᱠᱮ ᱴᱷᱮᱱ ᱯᱳᱭᱞᱳ ᱠᱩᱠᱞᱤ ᱟᱛᱮ ᱤᱧ ᱪᱟᱞᱟᱜᱼᱟ᱾ ᱛᱤᱦᱤᱧ ᱞᱮᱠᱟᱱ ᱫᱤᱱ ᱨᱮ ᱢᱤᱫᱴᱟᱝ ᱢᱟᱹᱱᱢᱤᱭᱟᱜ ᱵᱟᱧᱪᱟᱜ ᱞᱟᱹᱜᱤᱫ ᱛᱮ ᱡᱟᱦᱟᱸ ᱠᱚ ᱦᱚᱠ ᱠᱟᱱ ᱛᱟᱭᱟ, ᱟᱹᱭᱫᱟᱹᱨ ᱠᱟᱱ ᱛᱟᱭᱟ, ᱚᱱᱟ ᱢᱩᱫᱽ ᱨᱮ ᱯᱟᱲᱟᱜᱼᱟ ᱡᱚᱢ ᱧᱩ ᱯᱟᱲᱟᱜᱼᱟ, ᱦᱮᱞᱛᱷ ᱯᱟᱲᱟᱜᱼᱟ, ᱮᱰᱩᱠᱮᱥᱚᱱ ᱯᱟᱲᱟᱜᱼᱟ᱾ ᱮᱸᱰᱮᱠᱷᱟᱱ ᱦᱚᱸᱜᱼᱚᱭ ᱱᱚᱣᱟ ᱥᱟᱱᱟᱢ ᱢᱩᱫᱽ ᱨᱮ ᱚᱱᱟ ᱯᱮᱭᱟ ᱨᱮᱱᱟᱜ ᱯᱮᱱᱮ ᱜᱚᱴᱟᱝ ᱜᱮ ᱡᱷᱟᱲᱠᱷᱚᱸᱰ ᱯᱚᱱᱚᱛ ᱨᱮ ᱟᱱᱟᱴ ᱧᱮᱞ ᱧᱟᱢᱚᱜ ᱠᱟᱱᱟ᱾ ᱤᱧ ᱫᱩᱨᱜᱟ ᱥᱚᱨᱮᱱ ᱜᱚᱢᱠᱮ ᱴᱷᱮᱱ ᱠᱷᱚᱱᱤᱧ ᱟᱥᱚᱜᱼᱟ ᱡᱮ ᱱᱚᱣᱟ ᱟᱱᱟᱴ ᱠᱤ ᱚᱸᱰᱮ DSS ᱵᱟᱭ ᱧᱮᱞ ᱧᱟᱢ ᱟᱠᱟᱫᱟ ᱥᱮ ᱧᱮᱞ ᱧᱟᱢ ᱟᱠᱟᱫᱟᱭ? ᱴᱟᱣᱟᱨ ᱠᱟᱴᱟᱜ ᱠᱟᱱ ᱛᱟᱹᱞᱤᱧᱟ, ᱛᱷᱚᱲᱟ ᱯᱷᱤᱨ ᱠᱷᱚᱡ ᱞᱟᱹᱭ ᱵᱮᱱ᱾ ᱮᱠᱟᱞ, ᱡᱷᱟᱲᱠᱷᱚᱸᱰ ᱯᱚᱱᱚᱛ ᱨᱮ ᱛᱤᱦᱤᱧ ᱟᱭᱢᱟ ᱞᱮᱠᱟᱱᱟᱜ ᱟᱱᱟᱴ ᱥᱟᱢᱟᱝ ᱨᱮ ᱦᱮᱡ ᱟᱠᱟᱱᱟ᱾ ᱟᱨ ᱱᱚᱣᱟ ᱴᱨᱟᱭᱤᱵᱽ ᱴᱤᱵᱷᱤ ᱛᱟᱞᱟ ᱛᱮᱜᱮ ᱟᱭᱢᱟ ᱟᱱᱟᱴ ᱥᱟᱢᱟᱝ ᱨᱮ ᱫᱚᱦᱚ ᱦᱩᱭ ᱟᱠᱟᱱ ᱛᱟᱦᱮᱸᱫ᱾ ᱛᱤᱦᱤᱧ ᱦᱚᱸ ᱚᱱᱠᱟᱱᱟᱜ ᱟᱱᱟᱴ ᱵᱟᱵᱚᱫ ᱛᱮᱜᱮ ᱵᱚᱱ ᱜᱟᱞᱢᱟᱨᱟᱣ ᱮᱫᱟ, ᱢᱮᱱᱫᱚ ᱡᱷᱟᱲᱠᱷᱚᱸᱰ ᱯᱚᱱᱚᱛ ᱨᱮ ᱡᱟᱦᱟᱸ ᱠᱚ ᱟᱱᱟᱴ ᱵᱟᱨ ᱵᱟᱨ ᱥᱟᱢᱟᱝ ᱨᱮ ᱦᱮᱡ ᱟᱠᱟᱱᱟ, ᱢᱮᱱᱫᱚ ᱫᱟᱜ ᱨᱮᱱᱟᱜ ᱟᱱᱟᱴ, ᱡᱚᱢ ᱧᱩ ᱨᱮᱱᱟᱜ ᱟᱱᱟᱴ ᱢᱟ ᱦᱮᱸ ᱜᱮ, ᱥᱤᱠᱷᱱᱟᱹᱛ ᱨᱮᱱᱟᱜ ᱦᱚᱸ ᱟᱱᱟᱴ, ᱦᱮᱞᱛᱷ ᱨᱮᱱᱟᱜ ᱦᱚᱸ ᱟᱱᱟᱴ᱾ ᱢᱮᱱᱠᱷᱟᱱ ᱦᱚᱸᱜᱼᱚᱭ ᱱᱚᱣᱟ ᱟᱱᱟᱴ DSS ᱚᱠᱟ ᱞᱮᱠᱟᱭ ᱧᱮᱞ ᱮᱫᱟ ᱥᱮ ᱵᱟᱭ ᱧᱮᱧᱮᱞ ᱠᱟᱱᱟ? ᱮᱱᱛᱮ ᱠᱷᱟᱱ ᱟᱵᱚ ᱱᱚᱣᱟ ᱠᱚ ᱵᱟᱵᱚᱫ ᱛᱮᱵᱚᱱ ᱜᱟᱞᱢᱟᱨᱟᱣᱟ, ᱟᱭᱢᱟ ᱠᱤᱪᱷᱩ ᱠᱚᱵᱚᱱ ᱜᱟᱞᱢᱟᱨᱟᱣᱟ, ᱱᱚᱣᱟ ᱟᱱᱟᱴ ᱠᱚ ᱵᱟᱵᱚᱫ ᱛᱮ, ᱦᱮᱞᱛᱷ ᱟᱱᱟᱴ ᱵᱟᱵᱚᱫ ᱛᱮ, ᱮᱰᱩᱠᱮᱥᱚᱱ ᱟᱱᱟᱴ ᱵᱟᱵᱚᱫ ᱛᱮ, ᱵᱟ ᱣᱟᱴᱟᱨ ᱯᱨᱚᱵᱞᱮᱢ ᱵᱟᱵᱚᱫ ᱛᱮ, ᱱᱚᱣᱟ ᱥᱟᱱᱟᱢ ᱵᱟᱵᱚᱫ ᱛᱮᱵᱚᱱ ᱜᱟᱞᱢᱟᱨᱟᱣᱟ᱾ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱮᱱᱛᱮ ᱠᱷᱟᱱ ᱟᱵᱚ ᱵᱚᱱ ᱜᱟᱞᱢᱟᱨᱟᱣᱮᱫ ᱛᱟᱦᱮᱸᱫ ᱛᱤᱦᱤᱧ ᱡᱷᱟᱲᱠᱷᱚᱸᱰ ᱨᱮᱱᱟᱜ ᱡᱟᱦᱟᱸ ᱠᱚ ᱟᱱᱟᱴ ᱥᱟᱢᱟᱝ ᱨᱮ ᱦᱮᱡ ᱟᱠᱟᱱᱟ, ᱚᱱᱟ ᱠᱚ ᱵᱟᱵᱚᱫ ᱛᱮ᱾ ᱟᱨ ᱱᱚᱣᱟ ᱵᱟᱵᱚᱫ ᱛᱮ ᱜᱟᱞᱢᱟᱨᱟᱣ ᱞᱟᱹᱜᱤᱫ ᱟᱵᱚ ᱥᱟᱞᱟᱜ ᱡᱚᱯᱲᱟᱣ ᱠᱟᱛᱮ ᱢᱮᱱᱟᱭ ᱟᱠᱟᱫᱮᱭᱟ DSS ᱨᱮᱱ ᱢᱟᱱᱚᱛᱟᱱ ᱵᱤᱨᱥᱟᱹ ᱦᱟᱸᱥᱫᱟ ᱜᱚᱢᱠᱮ, ᱩᱱᱤ ᱥᱟᱞᱟᱜ ᱵᱚᱱ ᱨᱚᱯᱚᱲᱟ᱾ ᱵᱤᱨᱥᱟᱹ ᱦᱟᱸᱥᱫᱟ ᱜᱚᱢᱠᱮ, ᱟᱢ ᱴᱷᱮᱱ ᱢᱤᱫᱴᱟᱝ ᱠᱩᱠᱞᱤᱧ ᱫᱚᱦᱚ ᱞᱮᱫᱟ ᱮᱱᱟᱱᱚᱜ ᱡᱤᱨᱟᱹᱣ ᱥᱮᱱᱚᱜ ᱢᱟᱲᱟᱝ ᱨᱮ, ᱡᱮ ᱛᱤᱦᱤᱧ ᱞᱮᱠᱟᱱ ᱫᱤᱱ ᱨᱮ ᱡᱷᱟᱲᱠᱷᱚᱸᱰ ᱯᱚᱱᱚᱛ ᱨᱮ ᱟᱭᱢᱟ ᱞᱮᱠᱟᱱᱟᱜ ᱟᱱᱟᱴ ᱧᱮᱞ ᱧᱟᱢᱚᱜᱚᱜ ᱠᱟᱱᱟ᱾ ᱟᱭᱢᱟ ᱞᱮᱠᱟᱱ ᱟᱱᱟᱴ, ᱡᱮᱞᱮᱠᱟ ᱱᱚᱰᱮ ᱯᱷᱩᱰ, ᱢᱤᱫᱴᱟᱝ ᱢᱟᱹᱱᱢᱤᱭᱟᱜ ᱵᱟᱧᱪᱟᱣ ᱛᱟᱦᱮᱱ ᱞᱟᱹᱜᱤᱫ ᱛᱮ ᱡᱟᱦᱟᱸ ᱠᱚ ᱯᱳᱭᱞᱳ ᱞᱟᱹᱠᱛᱤ ᱠᱟᱱ ᱛᱟᱭᱟ, ᱞᱟᱹᱠᱛᱤ ᱠᱟᱱ ᱛᱟᱭᱟ ᱯᱷᱩᱰ, ᱞᱟᱹᱠᱛᱤ ᱠᱟᱱ ᱛᱟᱭᱟ ᱦᱮᱞᱛᱷ, ᱞᱟᱹᱠᱛᱤ ᱠᱟᱱ ᱛᱟᱭᱟ ᱮᱰᱩᱠᱮᱥᱚᱱ, ᱱᱚᱣᱟ ᱠᱚ ᱥᱟᱱᱟᱢ ᱜᱮ ᱟᱱᱟᱴ ᱧᱮᱞ ᱧᱟᱢᱚᱜ ᱠᱟᱱᱟ ᱫᱩᱢᱠᱟᱹ ᱮᱞᱟᱠᱟ ᱨᱮ ᱟᱥᱚᱠᱟᱭᱛᱮ, ᱡᱟᱦᱟᱸ ᱫᱩᱢᱠᱟᱹ ᱨᱮ ᱡᱟᱹᱥᱛᱤ ᱠᱷᱚᱱ ᱡᱟᱹᱥᱛᱤ ᱟᱹᱫᱤᱵᱟᱹᱥᱤ ᱠᱚᱣᱟᱜ ᱵᱟᱥ ᱛᱟᱠᱚ, ᱵᱚᱥᱚᱵᱟᱥ ᱛᱟᱠᱚ, ᱜᱤᱨᱟᱹᱵᱟᱹᱥᱤ ᱟᱠᱟᱱᱟ ᱠᱚ᱾ ᱱᱚᱜᱼᱚᱭ ᱱᱚᱣᱟ ᱠᱚ ᱟᱱᱟᱴ ᱡᱷᱟᱲᱠᱷᱚᱸᱰ ᱥᱚᱨᱠᱟᱨ ᱢᱟ ᱵᱟᱭ ᱧᱮᱧᱮᱞ ᱠᱟᱱ, ᱮᱸᱰᱮᱠᱷᱟᱱ DSS ᱦᱚᱸ ᱠᱤ ᱵᱟᱭ ᱧᱮᱧᱮᱞ ᱠᱟᱱᱟ ᱥᱮ ᱧᱮᱞ ᱠᱟᱛᱮ ᱛᱷᱤᱨ ᱢᱮᱱᱟᱭ ᱟᱠᱟᱫᱮᱭᱟ? ᱠᱩᱪ ᱮᱭᱥᱟ ᱵᱟᱛ ᱦᱮᱱᱟᱜᱼᱟ, ᱨᱟᱡᱽᱱᱤᱛᱤᱠ ᱥᱚᱝᱜᱚᱴᱷᱚᱱ ᱨᱮᱫᱚ ᱦᱟᱨ ᱛᱟᱨᱟ ᱨᱮᱱ ᱦᱚᱲ ᱦᱮᱱᱟᱜ ᱠᱚᱣᱟ᱾ ᱟᱵᱚᱱ ᱦᱚᱲ ᱦᱚᱸ ᱦᱮᱱᱟᱜ ᱠᱚᱣᱟ, ᱫᱤᱠᱩ ᱦᱚᱸ ᱦᱮᱱᱟᱜ ᱠᱚᱣᱟ᱾ ᱚᱱᱟ ᱪᱚᱞᱛᱮ ᱛᱮ ᱟᱵᱷᱤ ᱫᱚ ᱥᱚᱨᱠᱟᱨ ᱭᱳᱡᱽᱱᱟ ᱴᱷᱤᱠ ᱮ ᱞᱟᱹᱜᱩᱭᱮᱫᱟ, ᱞᱮᱠᱤᱱ ᱚᱱᱟ ᱫᱷᱟᱨᱟᱛᱟᱞ ᱨᱮ ᱵᱟᱝ ᱟᱝᱲᱩ ᱫᱟᱲᱮᱭᱟᱜ ᱠᱟᱱᱟ᱾ ᱡᱮᱞᱮᱠᱟ ᱭᱳᱡᱽᱱᱟ ᱦᱮᱱᱟᱜᱼᱟ ᱡᱷᱟᱲᱠᱷᱚᱸᱰ ᱥᱚᱨᱠᱟᱨ ᱨᱮᱭᱟᱜ, ᱚᱱᱟᱨᱮ ᱥᱚᱵᱥᱮ ᱵᱟᱲᱟ ᱵᱟᱛ ᱦᱮᱱᱟᱜ ᱠᱤ ᱫᱷᱟᱨᱟᱛᱟᱞ ᱨᱮ ᱟᱵᱚ ᱫᱚ ᱥᱤᱫᱷᱟ ᱦᱚᱲ ᱠᱟᱱᱟ ᱠᱚ᱾ ᱟᱨ ᱱᱚᱰᱮ ᱡᱷᱟᱲᱠᱷᱚᱸᱰ ᱨᱮ ᱡᱟᱫᱟᱛᱟᱨ ᱦᱚᱲ ᱵᱟᱦᱨᱮ ᱨᱮᱱ ᱠᱚ ᱦᱮᱡ ᱠᱟᱛᱮ ᱠᱚ ᱵᱚᱞᱚ ᱠᱟᱱᱟ᱾ ᱚᱫᱽᱭᱳᱜᱤᱠ ᱪᱷᱮᱛᱨᱚ ᱪᱚᱞᱛᱮ ᱛᱮ ᱵᱤᱦᱟᱨ, ᱭᱩᱯᱤ, ᱩᱲᱤᱥᱥᱟ, ᱪᱷᱚᱛᱛᱤᱥᱜᱚᱲ ᱨᱮᱱ ᱦᱚᱲ ᱠᱚ ᱦᱮᱡ ᱠᱟᱛᱮ ᱠᱚ ᱵᱟᱥᱟᱣ ᱟᱠᱟᱱᱟ᱾ ᱩᱱᱠᱩ ᱛᱚ ᱵᱩᱫᱽᱫᱷᱤᱡᱤᱵᱤ ᱦᱚᱲ, ᱯᱟᱲᱦᱟ ᱞᱤᱠᱷᱟ ᱦᱚᱲ, ᱚᱱᱟ ᱪᱚᱞᱛᱮ ᱛᱮ ᱩᱱᱠᱩ ᱚᱱᱟ ᱭᱳᱡᱽᱱᱟ ᱨᱮᱭᱟᱜ ᱞᱟᱵᱷ ᱠᱚ ᱞᱩᱴᱟᱹᱣ ᱮᱫᱟ, ᱢᱚᱛᱞᱚᱵ ᱠᱚ ᱨᱮᱡ ᱮᱫ ᱵᱚᱱᱟ᱾ ᱟᱨ ᱡᱚ ᱟᱵᱚᱣᱟᱜ ᱧᱩᱛᱩᱢ ᱛᱮ ᱦᱤᱡᱩᱜ ᱠᱟᱱᱟ, ᱟᱵᱚᱱ ᱟᱹᱫᱤᱵᱟᱹᱥᱤ ᱦᱚᱲᱟᱜ ᱧᱩᱛᱩᱢ ᱛᱮ ᱦᱤᱡᱩᱜ ᱠᱟᱱᱟ, ᱚᱱᱟ ᱭᱳᱡᱽᱱᱟ ᱡᱚ ᱟᱵᱚ ᱴᱷᱮᱱ ᱧᱟᱢᱚᱜ ᱪᱟᱹᱦᱤᱭᱮ, ᱚᱱᱟ ᱟᱵᱚᱨᱮᱱ ᱦᱚᱲ ᱥᱤᱫᱷᱟ ᱥᱟᱫᱟ ᱦᱚᱲ ᱵᱟᱝ ᱠᱚ ᱦᱟᱛᱟᱣ ᱫᱟᱲᱮᱭᱟᱜ ᱠᱟᱱᱟ᱾ ᱟᱨ ᱟᱵᱚᱣᱟᱜ ᱡᱚ ᱪᱷᱳᱴᱟ ᱪᱷᱳᱴᱟ ᱪᱤᱡᱽ ᱡᱮᱭᱥᱮ ᱵᱩᱡᱽ ᱨᱮᱭᱟᱜ ᱦᱮᱱᱟᱜᱼᱟ ᱠᱤ ᱯᱨᱚᱫᱷᱟᱱ ᱢᱚᱱᱛᱨᱤ ᱟᱵᱟᱥ ᱞᱟᱹᱜᱩᱜ ᱠᱟᱱᱟ, ᱪᱟᱦᱮ ᱵᱤᱨᱫᱷᱟ ᱯᱮᱱᱥᱚᱱ ᱞᱟᱹᱜᱩᱜ ᱠᱟᱱᱟ, ᱪᱟᱦᱮ ᱵᱤᱫᱷᱣᱟ ᱯᱮᱱᱥᱚᱱ ᱞᱟᱹᱜᱩᱜ ᱠᱟᱱᱟ, ᱚᱱᱟ ᱠᱚ ᱟᱵᱚᱨᱮᱱ ᱦᱚᱲ ᱵᱟᱝ ᱧᱟᱢ ᱠᱟᱛᱮ ᱡᱟᱦᱟᱸ ᱦᱚᱲ ᱦᱮᱱᱟᱜ ᱠᱚᱣᱟ, ᱡᱟᱦᱟᱸᱭ ᱦᱚᱲ ᱠᱚ ᱵᱤᱰᱤᱳ, ᱥᱤᱳ ᱴᱟᱠᱟ ᱠᱚ ᱮᱢᱟᱣ ᱠᱚ ᱠᱟᱱᱟ, ᱩᱱᱠᱩ ᱦᱚᱲ ᱞᱤᱥᱴ ᱨᱮ ᱱᱟᱢ ᱠᱟᱱ ᱛᱟᱠᱚᱣᱟ, ᱡᱟᱵᱠᱤ ᱩᱱᱠᱩ ᱦᱚᱲ ᱠᱟᱯᱷᱤ ᱥᱚᱢᱯᱚᱱ ᱦᱚᱲ ᱠᱟᱱᱟ ᱠᱚ, ᱠᱟᱯᱷᱤ ᱥᱚᱢᱨᱤᱫᱷᱤ ᱦᱚᱲ ᱠᱟᱱᱟ ᱠᱚ, ᱩᱱᱠᱩᱣᱟᱜ ᱚᱲᱟᱜ ᱫᱩᱣᱟᱹᱨ ᱨᱮᱭᱟᱜ ᱠᱟᱹᱢᱤ ᱵᱟᱹᱱᱩᱜ ᱛᱟᱠᱚᱣᱟ, ᱩᱱᱠᱩ ᱱᱚᱠᱨᱤ ᱱᱟᱞᱦᱟ ᱞᱟᱹᱜᱤᱫ ᱠᱚ ᱦᱮᱡ ᱟᱠᱟᱱᱟ, ᱩᱱᱠᱩᱣᱟᱜ ᱦᱟᱨ ᱦᱚᱲ ᱱᱚᱠᱨᱤ ᱱᱟᱞᱦᱟ ᱦᱮᱱᱟᱜ ᱛᱟᱠᱚᱣᱟ᱾ ᱤᱥᱠᱮ ᱵᱟᱣᱡᱩᱫ ᱵᱷᱤ ᱡᱚ ᱪᱷᱳᱴᱟ ᱪᱷᱳᱴᱟ ᱭᱳᱡᱽᱱᱟ ᱡᱚ ᱜᱟᱨᱤᱵ ᱦᱚᱲ ᱠᱚ ᱞᱟᱹᱜᱩ ᱟᱠᱟᱫ ᱡᱷᱟᱲᱠᱷᱚᱸᱰ ᱥᱚᱨᱠᱟᱨ, ᱚᱱᱟ ᱨᱮᱭᱟᱜ ᱡᱟᱫᱟᱛᱟᱨ ᱞᱟᱵᱷ ᱵᱟᱦᱨᱮ ᱨᱮᱱ ᱦᱚᱲ ᱠᱚ ᱩᱴᱷᱟᱹᱣ ᱮᱫᱟ᱾ ᱟᱨ ᱱᱚᱛᱮ ᱨᱮᱱ ᱡᱚ ᱡᱮᱱᱩᱭᱤᱱ ᱦᱚᱲ ᱦᱮᱱᱟᱜ ᱵᱚᱱᱟ, ᱚᱱᱟ ᱫᱚ ᱟᱵᱚ ᱫᱚᱵᱚᱱ ᱢᱮᱱᱫᱟ ᱠᱤ ᱥᱚᱨᱠᱟᱨᱮ ᱞᱟᱹᱜᱩ ᱞᱮᱠᱷᱟᱡ ᱫᱚ ᱱᱚᱰᱮ ᱡᱷᱟᱲᱠᱷᱚᱸᱰ ᱥᱚᱨᱠᱟᱨᱮ ᱵᱮᱱᱟᱣ ᱟᱠᱟᱫᱼᱟ ᱟᱯᱠᱟ ᱥᱚᱨᱠᱟᱨ ᱟᱯᱠᱟ ᱫᱩᱣᱟᱨ, ᱛᱚ ᱚᱲᱟᱜ ᱚᱲᱟᱜ ᱢᱚᱛᱞᱚᱵ ᱭᱳᱡᱽᱱᱟ ᱨᱮᱭᱟᱜ ᱤᱫᱤ ᱞᱟᱵᱷ ᱦᱟᱛᱟᱣ ᱞᱟᱹᱜᱤᱫ ᱚᱸᱰᱮ ᱥᱚᱨᱠᱟᱨ ᱨᱮᱱ ᱦᱚᱲ ᱠᱚ ᱟᱝᱲᱩ ᱟᱠᱟᱱᱟ᱾ ᱞᱮᱠᱤᱱ ᱡᱚ ᱦᱮᱱᱟᱜ ᱠᱚᱣᱟ, ᱩᱱᱠᱩ ᱦᱚᱲ ᱵᱤᱪᱚᱞᱤᱭᱟᱹ ᱪᱟᱠᱠᱟᱨ ᱨᱮᱠᱚ ᱯᱷᱟᱸᱥᱟᱣ ᱟᱠᱟᱱᱟ᱾ ᱟᱨ ᱵᱤᱪᱚᱞᱤᱭᱟᱹ ᱛᱚ ᱦᱮᱱᱟᱜ ᱠᱚᱣᱟ, ᱩᱱᱠᱩ ᱵᱩᱡᱮᱫ ᱜᱮᱭᱟ ᱠᱚ᱾ ᱟᱜᱟᱨ ᱵᱤᱪᱚᱞᱤᱭᱟᱹ ᱵᱟᱝ ᱠᱚ ᱛᱟᱦᱮᱱᱟ, ᱛᱟᱵ ᱠᱷᱟᱱ ᱫᱚ ᱚᱯᱷᱤᱥᱟᱨ ᱦᱚᱸ ᱩᱱᱠᱩ ᱴᱟᱠᱟ ᱵᱟᱠᱚ ᱧᱟᱢᱟ, ᱜᱷᱩᱥ ᱠᱚᱢᱤᱥᱚᱱ ᱵᱟᱠᱚ ᱧᱟᱢᱟ᱾ ᱚᱱᱟ ᱪᱚᱞᱛᱮ ᱛᱮ ᱦᱟᱨ ᱚᱯᱷᱤᱥᱟᱨ, ᱦᱟᱨ ᱵᱞᱚᱠ ᱨᱮ, ᱪᱟᱦᱮ ᱦᱟᱨ ᱛᱷᱟᱱᱟ ᱨᱮ ᱩᱱᱠᱩ ᱵᱤᱪᱚᱞᱤᱭᱟᱹ ᱠᱚ ᱫᱚᱦᱚ ᱟᱠᱟᱫ ᱠᱚᱣᱟ᱾ ᱚᱱᱟ ᱵᱤᱪᱚᱞᱤᱭᱟᱹ ᱢᱟᱫᱷᱭᱚᱢ ᱛᱮᱜᱮ ᱚᱱᱟ ᱭᱳᱡᱽᱱᱟ ᱫᱚ ᱡᱟᱢᱤᱱᱤ ᱥᱛᱚᱨ ᱨᱮ ᱡᱚ ᱠᱚ ᱟᱹᱠᱷᱨᱤᱧ ᱮᱫᱟ᱾ ᱟᱨ ᱚᱱᱟ ᱨᱮ ᱟᱵᱚᱨᱮᱱ ᱦᱚᱲ ᱵᱟᱠᱚ ᱧᱟᱢ ᱫᱟᱲᱮᱭᱟᱜ ᱠᱟᱱᱟ᱾ ᱚᱱᱟ ᱪᱚᱞᱛᱮ ᱛᱮᱜᱮ ᱟᱞᱮ ᱫᱚ ᱫᱩᱨᱜᱟ ᱥᱚᱨᱮᱱ ᱥᱮᱱᱟ ᱞᱮ ᱵᱮᱱᱟᱣ ᱟᱠᱟᱫᱼᱟ᱾ ᱟᱨ ᱱᱚᱣᱟ ᱫᱩᱨᱜᱟ ᱥᱚᱨᱮᱱ ᱥᱮᱱᱟ ᱠᱷᱚᱡ ᱜᱮ ᱟᱞᱮ ᱞᱮ ᱵᱩᱡᱽ ᱦᱚᱪᱚᱭᱮᱫᱟ ᱠᱤ ᱱᱚᱣᱟ ᱭᱳᱡᱽᱱᱟ ᱡᱚ ᱜᱮ ᱦᱮᱱᱟᱜᱼᱟ, ᱟᱜᱟᱨ ᱚᱱᱠᱟ ᱜᱟᱞᱟᱛ ᱦᱚᱲ ᱠᱚ ᱚᱱᱟ ᱨᱮᱭᱟᱜ ᱞᱟᱵᱷ ᱠᱚ ᱩᱴᱷᱟᱹᱣ ᱮᱫᱟ᱾ ᱟᱨ ᱟᱵᱚᱨᱮᱱ ᱦᱚᱲ ᱚᱱᱟ ᱨᱮᱭᱟᱜ ᱞᱟᱵᱷ ᱵᱟᱠᱚ ᱧᱟᱢ ᱫᱟᱲᱮᱭᱟᱜ ᱠᱟᱱᱟ᱾ ᱛᱚ ᱵᱞᱚᱠ ᱵᱟᱭ ᱵᱞᱚᱠ ᱪᱟᱞᱟᱣ ᱠᱟᱛᱮ, ᱦᱟᱨ ᱵᱞᱚᱠ ᱨᱮ ᱪᱟᱞᱟᱣ ᱠᱟᱛᱮ ᱱᱤᱨᱤᱠᱷᱚᱱᱟ ᱠᱤ ᱟᱵᱚᱨᱮᱱ ᱦᱚᱲ ᱡᱚ ᱜᱟᱨᱤᱵ ᱦᱚᱲᱟᱜ ᱡᱚ ᱵᱮᱱᱟᱣ ᱠᱟᱱᱟ ᱭᱳᱡᱽᱱᱟ, ᱩᱱᱠᱩ ᱚᱠᱚᱭ ᱠᱚ ᱞᱟᱵᱷ ᱵᱟᱠᱚ ᱩᱴᱷᱟᱹᱣ ᱟᱠᱟᱫ᱾ ᱚᱱᱟᱛᱮ ᱦᱟᱨ ᱜᱟᱸᱣ ᱜᱟᱸᱣ, ᱦᱟᱨ ᱯᱚᱧᱪᱟᱭᱮᱛ ᱞᱮᱵᱮᱞ ᱨᱮᱞᱮ ᱟᱞᱮ ᱠᱟᱨᱭᱚᱠᱨᱚᱢ ᱞᱮ ᱫᱚᱦᱚᱭᱮᱫᱟ᱾ ᱟᱨ ᱠᱟᱨᱭᱚᱠᱨᱚᱢ ᱫᱚᱦᱚ ᱠᱟᱛᱮ ᱚᱸᱰᱮ ᱚᱠᱚᱭ ᱚᱠᱚᱭ ᱦᱚᱲ ᱡᱮᱱᱩᱭᱤᱱ ᱦᱚᱲ ᱦᱮᱱᱟᱜ ᱠᱚᱣᱟ, ᱡᱚ ᱭᱳᱡᱽᱱᱟ ᱨᱮᱭᱟᱜ ᱞᱟᱵᱷ ᱵᱟᱠᱚ ᱧᱟᱢ ᱠᱟᱜᱼᱟ, ᱩᱱᱠᱩ ᱦᱚᱲ ᱞᱮ ᱛᱟᱯᱩᱥᱮᱫ ᱠᱚᱣᱟ᱾ ᱟᱨ ᱛᱟᱯᱩᱥ ᱠᱟᱛᱮ ᱚᱱᱟ ᱞᱤᱥᱴ ᱞᱮ ᱵᱮᱱᱟᱣ ᱮᱫᱟ᱾ ᱟᱨ ᱵᱤᱰᱤᱳ ᱰᱟᱭᱨᱮᱠᱴ ᱞᱮ ᱮᱢᱟᱣᱟᱭ ᱠᱟᱱᱟ ᱠᱤ ᱱᱚᱣᱟ ᱱᱚᱣᱟ ᱠᱚ ᱪᱤᱡᱽ ᱡᱮᱱᱩᱭᱤᱱ ᱠᱟᱱᱟ ᱥᱮ ᱵᱟᱝ ᱠᱟᱱᱟ, ᱟᱢ ᱜᱮ ᱞᱟᱹᱭ ᱟᱞᱮ ᱢᱮ ᱱᱤᱛ ᱫᱚ᱾ ᱟᱨ ᱡᱮᱱᱩᱭᱤᱱ ᱠᱟᱱ ᱠᱷᱟᱡ ᱫᱚ ᱱᱚᱣᱟ ᱭᱳᱡᱽᱱᱟ ᱨᱮᱭᱟᱜ ᱞᱟᱵᱷ ᱱᱩᱠᱩ ᱯᱷᱟᱞᱱᱟ ᱯᱷᱟᱞᱱᱟ ᱦᱚᱲ ᱪᱟ ᱵᱟᱠᱚ ᱧᱟᱢ ᱟᱠᱟᱫᱼᱟ᱾ ᱛᱚ ᱚᱱᱠᱟ ᱦᱟᱨ ᱡᱟᱭᱜᱟ ᱨᱮ, ᱦᱟᱨ ᱜᱟᱸᱣ ᱨᱮᱞᱮ ᱱᱤᱛᱚᱜ ᱞᱮ ᱟᱝᱲᱩ ᱟᱠᱟᱱᱟ, ᱦᱟᱨ ᱯᱚᱧᱪᱟᱭᱮᱛ ᱨᱮᱞᱮ ᱟᱝᱲᱩ ᱟᱠᱟᱱᱟ᱾ ᱮᱠᱟᱞ, ᱱᱚᱣᱟ ᱞᱟᱹᱠᱛᱤ ᱦᱚᱸ ᱠᱟᱱᱟ᱾ ᱨᱮᱞᱮ ᱠᱟᱹᱢᱤ ᱠᱟᱱᱟ, ᱛᱟᱠᱤ ᱥᱚᱨᱠᱟᱨᱟᱜ ᱭᱳᱡᱽᱱᱟ ᱦᱮᱸ, ᱞᱟᱹᱠᱛᱤ ᱦᱚᱸ ᱠᱟᱱᱟ ᱟᱯᱮᱭᱟᱜ ᱟᱬᱜᱚ, ᱪᱮᱫᱟᱜ ᱥᱮ, ᱟᱣᱟᱡᱽ ᱵᱟᱝ ᱦᱤᱡᱩᱜ ᱠᱟᱱᱟ? ᱦᱮᱸ, ᱢᱟᱱᱮ, ᱡᱟᱦᱟᱸ DSS ᱟᱜ ᱡᱚᱥ ᱛᱟᱦᱮᱸ ᱠᱟᱱᱟ ᱡᱮ ᱟᱹᱫᱤᱢ ᱠᱚᱣᱟᱜ, ᱟᱹᱫᱤᱵᱟᱹᱥᱤ ᱠᱚᱣᱟᱜ ᱵᱷᱟᱹᱞᱟᱹᱭ ᱞᱟᱹᱜᱤᱫ ᱛᱮᱜᱮ DSS ᱡᱟᱦᱟᱸ ᱜᱚᱱᱚᱴᱷᱚᱱ ᱵᱮᱨᱮᱫ ᱟᱠᱟᱱᱟ, ᱵᱮᱱᱟᱣ ᱟᱠᱟᱱᱟ᱾ ᱢᱮᱱᱠᱷᱟᱱ ᱜᱚᱢᱠᱮ, ᱱᱚᱰᱮ ᱡᱟᱦᱟᱸ ᱜᱷᱚᱴᱚᱱ ᱥᱟᱢᱟᱝ ᱨᱮ ᱦᱮᱡ ᱟᱠᱟᱱᱟ ᱡᱮ ᱛᱤᱦᱤᱧ ᱞᱮᱠᱟᱱ ᱫᱤᱱ ᱨᱮ ᱢᱤᱫᱴᱟᱝ ᱢᱟᱹᱱᱢᱤ ᱫᱟᱜ ᱵᱟᱝ ᱧᱩ ᱠᱟᱛᱮ ᱪᱤᱠᱟᱹᱛᱮᱭ ᱛᱟᱦᱮᱱᱟ? ᱚᱱᱟ ᱧᱩ ᱫᱟᱜ ᱨᱮᱱᱟᱜ ᱟᱱᱟᱴ ᱥᱟᱢᱟᱝ ᱨᱮ ᱦᱮᱡ ᱟᱠᱟᱱᱟ᱾ ᱢᱮᱱᱠᱷᱟᱱ ᱦᱚᱸᱜᱼᱚᱭ ᱡᱮ ᱢᱤᱫᱴᱟᱝ ᱴᱤᱭᱩᱵᱚᱭᱮᱞ ᱦᱚᱸ ᱵᱟᱹᱱᱩᱜ ᱟᱠᱟᱫᱟ, ᱢᱤᱫᱴᱟᱝ ᱰᱷᱮᱠᱚᱡ ᱠᱚᱞ ᱦᱚᱸ ᱵᱟᱹᱱᱩᱜ ᱟᱠᱟᱫᱟ, ᱥᱟᱱᱟᱢᱟᱜ ᱵᱟᱹᱲᱤᱡ ᱪᱟᱵᱟᱣ ᱟᱠᱟᱱᱟ᱾ ᱱᱚᱣᱟ JMM ᱥᱚᱨᱠᱟᱨ ᱨᱮᱱ ᱡᱟᱦᱟᱸᱭ ᱟᱹᱢᱟᱹᱞᱤᱭᱟᱹ ᱠᱚ ᱢᱮᱱᱟᱜ ᱟᱠᱟᱫ ᱠᱚᱣᱟ ᱟᱨ ᱵᱟᱝ ᱞᱟᱛᱟᱨ ᱥᱛᱚᱨ ᱨᱮᱱ ᱡᱟᱦᱟᱸᱭ ᱠᱟᱹᱢᱤᱭᱟᱹᱨ ᱠᱚ ᱢᱮᱱᱟᱜ ᱟᱠᱟᱫ ᱠᱚᱣᱟ, ᱩᱱᱠᱩ ᱠᱤ ᱵᱟᱠᱚ ᱠᱟᱹᱢᱤᱭᱮᱫᱟ? ᱥᱮ ᱟᱢᱟᱜ ᱢᱮᱱᱛᱮ ᱪᱮᱫ ᱮ ᱢᱮᱱᱟ? JMM ᱥᱚᱨᱠᱟᱨ ᱫᱚ ᱥᱟᱱᱟᱢᱟᱜ ᱜᱮ ᱮᱢᱚᱜ ᱠᱟᱱᱟᱭ, ᱢᱮᱱᱠᱷᱟᱱ ᱚᱱᱟ ᱵᱟᱭᱨᱮ ᱨᱮᱱ ᱡᱟᱦᱟᱸᱭ ᱦᱚᱲ ᱠᱟᱱᱟ ᱠᱚ, ᱩᱱᱠᱩ ᱜᱮᱠᱚ ᱦᱟᱛᱟᱣ ᱮᱫᱟ, ᱱᱚᱣᱟ ᱢᱚᱱᱮ ᱦᱩᱭᱩᱜᱼᱟ ᱠᱤ? ᱡᱮᱭᱥᱮ ᱱᱚᱰᱮ ᱥᱚᱨᱠᱟᱨ ᱵᱚᱫᱞᱤ ᱠᱟᱱᱟ, ᱟᱨ ᱠᱚᱨᱢᱪᱟᱨᱤ ᱟᱨ ᱥᱤᱳ ᱵᱤᱰᱤᱳ ᱫᱚ ᱩᱱᱠᱩ ᱠᱟᱱ ᱜᱮᱭᱟ ᱠᱚ ᱛᱚ᱾ ᱩᱱᱠᱩ ᱫᱚ ᱟᱞᱟᱜᱽ ᱡᱟᱭᱜᱟ ᱠᱷᱚᱱ ᱵᱟᱠᱚ ᱦᱮᱡ ᱟᱠᱟᱱᱟ᱾ ᱟᱨ ᱡᱤᱛᱱᱟ ᱵᱷᱤ ᱥᱤᱳ ᱵᱤᱰᱤᱳ ᱦᱮᱱᱟᱜ ᱠᱚᱣᱟ, ᱪᱟᱦᱮ IAS IPS ᱦᱮᱱᱟᱜ ᱠᱚᱣᱟ, ᱩᱱᱠᱩ ᱫᱚ 90% ᱦᱮᱱᱟᱜ ᱠᱚᱣᱟ ᱵᱟᱦᱨᱤ ᱦᱚᱲ᱾ ᱟᱨ ᱩᱱᱠᱩ ᱫᱚ ᱵᱟᱦᱨᱤ ᱦᱚᱲ ᱪᱮᱫ ᱠᱚ ᱪᱤᱠᱟᱹᱭᱮᱫᱟ? ᱩᱱᱠᱩ ᱱᱚᱰᱮ ᱨᱮᱱ ᱡᱤᱛᱱᱟ ᱵᱷᱤ ᱞᱟᱵᱷ ᱦᱩᱭᱩᱜ ᱪᱟᱦᱤᱭᱮ, ᱚᱱᱟ ᱵᱟᱦᱨᱮ ᱨᱮᱱ ᱦᱚᱲ ᱜᱮᱠᱚ ᱥᱟᱯᱳᱨᱴ ᱮᱫ ᱠᱚᱣᱟ᱾ ᱟᱨ ᱵᱟᱦᱨᱮ ᱨᱮᱱ ᱦᱚᱲ ᱠᱚ ᱥᱟᱯᱳᱨᱴ ᱮᱫ ᱠᱚ ᱠᱷᱟᱡ ᱫᱚ ᱩᱱᱠᱩ ᱫᱚ ᱱᱚᱰᱮᱱᱟᱜ ᱦᱚᱲ ᱫᱚᱠᱚ ᱫᱟᱨᱠᱤᱱᱟᱨ ᱠᱮᱫ ᱠᱚ ᱠᱟᱱᱟ᱾ ᱤᱥᱞᱤᱭᱮ ᱠᱤ ᱩᱱᱠᱩᱣᱟᱜ ᱯᱚᱦᱩᱸᱪ ᱟᱵᱷᱤ ᱦᱚᱸ ᱥᱮᱠᱨᱮᱴᱟᱨᱤ ᱞᱮᱵᱮᱞ ᱨᱮᱱ ᱦᱚᱲ, DC ᱞᱮᱵᱮᱞ ᱨᱮᱱ ᱦᱚᱲ, SP, DO, ᱩᱱᱠᱩ ᱫᱚ ᱥᱚᱵ ᱦᱮᱱᱟᱜ ᱠᱚᱣᱟ, ᱟᱵᱷᱤ ᱦᱚᱸ 90% ᱦᱚᱲ ᱵᱟᱦᱨᱤ ᱦᱚᱲ᱾ ᱛᱚ ᱚᱱᱟ ᱪᱟᱞᱛᱮ ᱛᱮ ᱡᱚ ᱭᱳᱡᱽᱱᱟ ᱞᱟᱹᱜᱩᱜ ᱠᱟᱱᱟ, ᱭᱳᱡᱽᱱᱟᱜᱚᱛ ᱛᱟᱹᱨᱤᱠᱟ ᱛᱮ ᱩᱱᱠᱩ ᱫᱚ ᱭᱳᱡᱽᱱᱟ ᱠᱚ ᱰᱟᱭᱵᱷᱟᱨᱴ ᱮᱫᱟ᱾ ᱟᱨ ᱥᱚᱨᱠᱟᱨ, ᱟᱹᱫᱤᱵᱟᱹᱥᱤ ᱦᱚᱲ ᱪᱟᱦᱮ ᱱᱚᱰᱮ ᱡᱷᱟᱲᱠᱷᱚᱸᱰᱤ ᱢᱩᱞ ᱦᱚᱲ, ᱩᱱᱠᱩ ᱪᱮᱫ ᱞᱮᱠᱟ ᱠᱟᱛᱮ ᱱᱩᱠᱩ ᱫᱚ ᱫᱟᱨᱠᱤᱱᱟᱨ ᱠᱚᱣᱟ, ᱚᱱᱠᱟ ᱨᱮ ᱩᱱᱠᱩ ᱫᱟᱞᱟᱞ ᱟᱨ ᱵᱤᱪᱩᱞᱤᱭᱟᱹ ᱫᱚᱠᱚ ᱫᱚᱦᱚ ᱟᱠᱟᱫ ᱠᱚᱣᱟ, ᱩᱱᱠᱩ ᱢᱟᱫᱷᱭᱚᱢ ᱛᱮ ᱥᱚᱵ ᱭᱳᱡᱽᱱᱟ ᱫᱚᱠᱚ ᱛᱤᱛᱟᱨ ᱵᱤᱛᱟᱨ ᱦᱚᱪᱚᱭᱮᱫᱟ ᱟᱨ ᱥᱛᱷᱟᱱᱤᱭᱚ ᱦᱚᱲ ᱵᱟᱝ ᱠᱚ ᱚᱱᱟ ᱨᱮᱭᱟᱜ ᱞᱟᱵᱷ ᱠᱚ ᱩᱴᱷᱟᱹᱣ ᱫᱟᱲᱮᱭᱟᱜ ᱠᱟᱱᱟ᱾ ᱛᱟᱨ ᱢᱟᱱᱮ ᱟᱢᱮᱢ ᱢᱮᱱ ᱦᱚᱪᱚᱭᱮᱫᱟ ᱡᱮ JMM ᱥᱚᱨᱠᱟᱨᱟᱜ ᱫᱚ ᱡᱟᱦᱟᱱ ᱫᱳᱥ ᱵᱟᱹᱱᱩᱜ ᱟᱠᱟᱫ ᱛᱟᱭᱟ, ᱡᱟᱦᱟᱸᱭ ᱩᱱᱠᱩ BDO, SDO ᱠᱚ ᱢᱮᱱᱟᱜ ᱟᱠᱟᱫ ᱠᱚᱣᱟ, ᱱᱩᱠᱩᱣᱟᱜ ᱜᱮ ᱥᱟᱱᱟᱢ ᱠᱟᱹᱭ ᱫᱚ ᱠᱟᱱᱟ᱾ ᱦᱮᱸ, BDO, CO, ᱛᱷᱟᱱᱮᱫᱟᱨ, ᱡᱮᱭᱥᱮ ᱟᱹᱵᱤᱱ ᱧᱮᱞ ᱢᱮ, ᱡᱷᱟᱲᱠᱷᱚᱸᱰ ᱨᱮ ᱡᱮᱭᱥᱮ ᱡᱟᱢᱤᱱ ᱨᱮᱭᱟᱜ ᱦᱮᱨ ᱯᱷᱮᱨ ᱢᱟᱨᱟᱝ ᱰᱚᱲᱚ ᱦᱮᱱᱟᱜᱼᱟ, ᱞᱮᱠᱤᱱ ᱡᱟᱢᱤᱱ ᱟᱹᱫᱤᱵᱟᱹᱥᱤᱭᱟᱜ, ᱟᱨ ᱱᱚᱰᱮ CNT act ᱞᱟᱹᱜᱩ ᱟᱠᱟᱱᱟ, SPT act ᱞᱟᱹᱜᱩ ᱟᱠᱟᱱᱟ ᱡᱷᱟᱲᱠᱷᱚᱸᱰ ᱨᱮ, ᱡᱟᱵᱠᱤ ᱜᱟᱭᱨ ᱟᱹᱫᱤᱵᱟᱹᱥᱤ ᱡᱟᱢᱤᱱ, ᱜᱟᱭᱨ ᱟᱹᱫᱤᱵᱟᱹᱥᱤ ᱦᱚᱲ ᱟᱹᱫᱤᱵᱟᱹᱥᱤ ᱡᱟᱢᱤᱱ ᱵᱟᱠᱚ ᱠᱷᱟᱨᱤᱫ ᱵᱤᱠᱨᱤ ᱫᱟᱲᱮᱭᱟᱜᱼᱟ᱾ ᱞᱮᱠᱤᱱ IAS, IPS secretary ᱞᱮᱵᱮᱞ ᱨᱮᱱ ᱦᱚᱲ ᱟᱨ CO, BDO ᱞᱮᱠᱟᱱ ᱯᱚᱫᱟᱫᱷᱤᱠᱟᱨᱤ, ᱩᱱᱠᱩ ᱡᱟᱵ ᱠᱷᱩᱫ ᱩᱱᱠᱩ ᱜᱮᱠᱚ ᱠᱷᱟᱛᱤᱭᱟᱱ ᱠᱚ ᱵᱚᱫᱞᱤᱭᱮᱫᱟ᱾ ᱱᱚᱰᱮ ᱠᱷᱟᱛᱤᱭᱟᱱ ᱟᱹᱫᱤᱵᱟᱹᱥᱤᱭᱟᱜ, ᱱᱚᱰᱮ ᱠᱷᱟᱛᱤᱭᱟᱱ ᱠᱩᱨᱢᱤᱣᱟᱜ, ᱱᱚᱰᱮ ᱠᱷᱟᱛᱤᱭᱟᱱ ᱦᱮᱱᱟᱜᱼᱟ CNT ᱨᱮᱭᱟᱜ, ᱞᱮᱠᱤᱱ ᱚᱱᱟ ᱠᱚ ᱠᱷᱟᱛᱤᱭᱟᱱ ᱠᱚ ᱵᱚᱫᱞᱤ ᱠᱟᱛᱮ ᱟᱨ ᱩᱱᱠᱩ ᱡᱮᱱᱟᱨᱮᱞ ᱨᱮᱠᱚ ᱠᱚᱱᱵᱷᱟᱨᱴ ᱮᱫᱟ᱾ ᱟᱨ ᱡᱮᱱᱟᱨᱮᱞ ᱨᱮᱠᱚ ᱠᱚᱱᱵᱷᱟᱨᱴ ᱮᱫ ᱠᱷᱟᱡ ᱫᱚ ᱚᱱᱟ ᱡᱟᱢᱤᱱ ᱫᱚ ᱱᱤᱛ ᱫᱚᱠᱚ ᱨᱮᱡᱚᱜ ᱠᱟᱱᱟ᱾ ᱟᱨ ᱱᱤᱛ ᱫᱚ ᱪᱟᱦᱮ ᱡᱮᱛᱱᱟ ᱜᱮ ᱦᱚᱲ ᱟᱱᱫᱳᱞᱚᱱᱟ, ᱛᱤᱱᱟᱹᱜ ᱡᱟᱭᱜᱟ ᱨᱮᱢ ᱟᱱᱫᱳᱞᱚᱱᱟ, ᱥᱚᱵ ᱜᱮ ᱟᱱᱫᱳᱞᱚᱱ ᱮᱫᱟ, ᱡᱚ ᱡᱚ ᱜᱮᱠᱚ ᱟᱱᱫᱳᱞᱚᱱ ᱮᱫᱟ, ᱩᱱᱠᱩ ᱡᱮᱞ ᱠᱚ ᱵᱷᱮᱡᱟᱣᱮᱫ ᱠᱚᱣᱟ᱾ ᱟᱨ ᱡᱮᱞ ᱠᱚ ᱵᱷᱮᱡᱟᱣᱮᱫ ᱠᱷᱟᱡ ᱠᱚ, ᱩᱱᱠᱩ ᱦᱚᱸᱠᱚ ᱡᱮᱞ ᱨᱮ 5 ᱢᱟᱹᱦᱱᱟᱹ, 6 ᱢᱟᱹᱦᱱᱟᱹ ᱛᱟᱦᱮᱸ ᱠᱟᱛᱮ ᱩᱱᱠᱩ ᱦᱚᱸᱠᱚ ᱴᱷᱟᱱᱰᱟᱭᱮᱫ ᱠᱚᱣᱟ᱾ ᱟᱨ ᱚᱱᱠᱟ ᱠᱟᱛᱮ ᱛᱮᱦᱮᱧ ᱡᱷᱟᱲᱠᱷᱚᱸᱰ ᱨᱮᱭᱟᱜ 80% ᱡᱟᱢᱤᱱ ᱠᱚ ᱨᱮᱡ ᱠᱮᱫ ᱞᱮᱭᱟ᱾ ᱟᱨ ᱱᱚᱣᱟ ᱨᱮ ᱥᱚᱨᱠᱟᱨ ᱛᱚ ᱡᱟᱹᱨᱩᱲ ᱦᱮᱢᱚᱱᱛ ᱥᱚᱨᱮᱱ ᱦᱮᱱᱟᱭᱟ, ᱞᱮᱠᱤᱱ IAS, IPS ᱫᱚ ᱩᱱᱠᱩ ᱠᱟᱱ ᱜᱮᱭᱟ ᱠᱚ ᱡᱚ ᱯᱟᱦᱞᱮ ᱠᱚ ᱛᱟᱦᱮᱸ ᱠᱟᱱᱟ᱾ ᱮᱠᱟᱞ, ᱟᱫᱚ ᱦᱚᱸᱜᱼᱚᱭ ᱱᱚᱰᱮ ᱢᱤᱫᱴᱟᱝ ᱠᱩᱠᱞᱤ ᱜᱚᱢᱠᱮ ᱟᱢ ᱴᱷᱮᱱᱤᱧ ᱥᱚᱸᱜᱮ ᱛᱚᱨᱟᱣᱟ, ᱢᱤᱫᱴᱟᱝ ᱠᱩᱠᱞᱤᱧ ᱥᱮᱞᱮᱫ ᱛᱚᱨᱟᱣᱟ, ᱡᱮ ᱟᱢᱮᱢ ᱢᱮᱱᱫᱟ ᱡᱮ ᱥᱚᱨᱠᱟᱨ ᱫᱚ ᱡᱟᱹᱨᱩᱲ JMM ᱥᱚᱨᱠᱟᱨ, ᱦᱮᱢᱚᱱᱛ ᱥᱚᱨᱮᱱ ᱢᱮᱱᱟᱭ ᱠᱟᱫᱮᱭᱟ, ᱦᱚᱭᱛᱳ ᱢᱩᱠᱷᱭᱚ ᱢᱚᱱᱛᱨᱤ ᱢᱮᱱᱟᱭ ᱠᱟᱫᱮᱭᱟ, ᱢᱮᱱᱠᱷᱟᱱ IAS, IPS ᱠᱚᱫᱚ ᱥᱮᱫᱟᱭ ᱠᱚᱜᱮ ᱢᱮᱱᱟᱜ ᱠᱚᱣᱟ᱾ ᱢᱮᱱᱠᱷᱟᱱ ᱱᱚᱰᱮ ᱢᱤᱫᱴᱟᱝ ᱠᱩᱠᱞᱤ ᱟᱢ ᱴᱷᱮᱱᱤᱧ ᱫᱚᱦᱚᱭᱟ, ᱥᱚᱨᱠᱟᱨ ᱱᱩᱠᱩ IAS, IPS ᱮ ᱪᱟᱞᱟᱣᱮᱫ ᱠᱚᱣᱟ ᱥᱮ IAS, IPS ᱥᱚᱨᱠᱟᱨ ᱠᱚ ᱪᱟᱞᱟᱣ ᱮᱫᱟ? ᱟᱵᱷᱤ ᱫᱚ ᱡᱷᱟᱲᱠᱷᱚᱸᱰ ᱨᱮᱫᱚ IAS, IPS ᱜᱮ ᱥᱚᱨᱠᱟᱨ ᱠᱚ ᱪᱟᱞᱟᱣ ᱠᱟᱱᱟ᱾ ᱛᱟᱨ ᱢᱟᱱᱮ JMM ᱥᱚᱨᱠᱟᱨ ᱫᱩᱨᱵᱚᱞᱚᱛᱟ ᱟᱹᱰᱤ ᱡᱟᱹᱥᱛᱤ ᱢᱮᱱᱟᱜ ᱛᱟᱭᱟ᱾ ᱦᱮᱢᱚᱱᱛ ᱥᱚᱨᱮᱱ ᱦᱚᱸ ᱩᱱᱠᱩ ᱪᱟᱠᱠᱟᱨ ᱨᱮᱜᱮ ᱜᱷᱤᱨᱟᱹᱣ ᱠᱟᱱᱟ ᱟᱵᱷᱤ ᱫᱚ᱾ ᱟᱨ ᱡᱤᱛᱱᱟ ᱵᱷᱤ PA, ᱦᱮᱸ, PA ᱪᱟᱦᱮ PS ᱡᱤᱛᱱᱟ ᱵᱷᱤ ᱦᱮᱱᱟᱜ ᱠᱚᱣᱟ, ᱩᱱᱠᱩ ᱥᱚᱵ ᱵᱤᱦᱟᱨᱤ ᱠᱟᱱᱟ ᱠᱚ᱾ ᱡᱷᱟᱲᱠᱷᱚᱸᱰᱤ ᱦᱚᱲ ᱫᱚ ᱢᱤᱫᱴᱮᱱ ᱦᱚᱸ ᱵᱟᱭ ᱫᱚᱦᱚ ᱟᱠᱟᱫ ᱠᱚᱣᱟ᱾ ᱛᱚ ᱩᱱᱤ ᱫᱚ ᱫᱤᱜᱵᱷᱨᱢᱤᱛ ᱠᱟᱛᱮ ᱠᱚ ᱫᱚᱦᱚ ᱟᱠᱟᱫᱮᱭᱟ ᱟᱨ ᱩᱱᱠᱩᱣᱟᱜ ᱜᱮ ᱠᱟᱛᱷᱟ ᱟᱸᱡᱚᱢ ᱠᱟᱱᱟ᱾ ᱚᱱᱟ ᱪᱟᱞᱛᱮ ᱛᱮ ᱱᱤᱛᱚᱜ ᱡᱷᱟᱲᱠᱷᱚᱸᱰᱤ ᱢᱩᱞᱵᱟᱥᱤ ᱨᱮᱭᱟᱜ ᱡᱚ ᱥᱤᱵᱩ ᱥᱚᱨᱮᱱ, ᱫᱩᱨᱜᱟ ᱥᱚᱨᱮᱱ ᱠᱤᱱ ᱡᱚ ᱠᱤᱱ ᱠᱟᱛᱷᱟᱭᱮᱫ ᱛᱟᱦᱮᱸ, ᱚᱱᱟ ᱠᱟᱛᱷᱟ ᱫᱚ ᱱᱤᱛ ᱫᱚ ᱵᱟᱝ ᱦᱩᱭ ᱫᱟᱲᱮᱭᱟᱜ ᱠᱟᱱᱟ᱾ ᱱᱤᱛ ᱫᱚ ᱥᱚᱨᱠᱟᱨ IAS, IPS ᱠᱚ ᱪᱟᱞᱟᱣ ᱠᱟᱱᱟ ᱠᱤ ᱦᱮᱢᱚᱱᱛ ᱥᱚᱨᱮᱱ ᱮ ᱪᱟᱞᱟᱣ ᱠᱟᱱᱟ? ᱦᱮᱢᱚᱱᱛ ᱥᱚᱨᱮᱱ ᱫᱚ ᱩᱱᱠᱩᱣᱟᱜ ᱪᱟᱝᱜᱩᱞ ᱨᱮ ᱯᱷᱟᱥᱟᱣ ᱠᱟᱱᱟ ᱟᱵᱷᱤ ᱫᱚ᱾ ᱮᱠᱟᱞ, ᱪᱚᱞᱚ, ᱤᱧ ᱱᱚᱣᱟ ᱠᱩᱠᱞᱤ ᱟᱛᱮ ᱤᱧ ᱦᱤᱡᱩᱜ ᱠᱟᱱᱟ ᱦᱟᱸᱜ᱾ ᱡᱮᱱᱩᱭᱤᱱ ᱡᱷᱟᱲᱠᱷᱚᱸᱰᱤ ᱦᱚᱲ ᱯᱮᱦᱪᱟᱱ ᱵᱟᱝ ᱦᱩᱭ ᱥᱟᱠᱟᱜ ᱠᱟᱱᱟ᱾ ᱡᱮᱭᱥᱮ ᱠᱤ ᱤᱧ ᱦᱟᱸᱜ ᱚᱱᱟ ᱜᱟᱞᱢᱟᱨᱟᱣ ᱟᱛᱮ ᱤᱧ ᱦᱤᱡᱩᱜ ᱠᱟᱱᱟ ᱜᱚᱢᱠᱮ, ᱚᱱᱟ ᱜᱟᱞᱢᱟᱨᱟᱣ 1932 ᱨᱮᱭᱟᱜ ᱠᱷᱟᱛᱤᱭᱟᱱ ᱱᱚᱰᱮ ᱞᱟᱹᱜᱩᱭ ᱨᱮᱭᱟᱜ ᱛᱟᱦᱮᱸ ᱠᱟᱱᱟ᱾ 1932 ᱨᱮᱱᱟᱜ ᱠᱷᱟᱛᱤᱭᱟᱱ ᱞᱟᱹᱜᱩ ᱨᱮᱱᱟᱜ ᱠᱟᱛᱷᱟ ᱛᱟᱦᱮᱸ ᱠᱟᱱᱟ, ᱢᱮᱱᱠᱷᱟᱱ ᱵᱟᱝ ᱞᱟᱹᱜᱩ ᱟᱠᱟᱱᱟ᱾ ᱤᱧ ᱦᱟᱸᱜ ᱚᱱᱟ ᱠᱩᱠᱞᱤ ᱟᱛᱮ ᱦᱚᱸᱧ ᱦᱤᱡᱩᱜ ᱠᱟᱱᱟ, ᱚᱱᱟ ᱥᱛᱷᱟᱱᱤᱭᱚ ᱱᱤᱛᱤ ᱟᱛᱮ ᱦᱚᱸᱧ ᱦᱤᱡᱩᱜ ᱠᱟᱱᱟ᱾ ᱱᱤᱛ ᱟᱵᱚ ᱢᱤᱫᱴᱟᱝ ᱜᱷᱚᱴᱚᱱᱟ ᱢᱟ ᱟᱵᱚ ᱥᱟᱢᱟᱝ ᱨᱮ ᱡᱷᱟᱞᱠᱟᱣ ᱨᱟᱠᱟᱵ ᱟᱠᱟᱱᱟ, ᱡᱟᱦᱟᱸ ᱫᱚ ᱫᱩᱢᱠᱟ ᱨᱮᱱᱟᱜ ᱠᱟᱱᱟ ᱜᱚᱢᱠᱮ᱾ ᱫᱩᱢᱠᱟ ᱯᱷᱩᱞᱳ ᱡᱷᱟᱱᱚ ᱢᱮᱰᱤᱠᱮᱞ ᱠᱚᱞᱮᱡᱽ ᱦᱚᱥᱯᱤᱴᱟᱞ ᱨᱮ ᱡᱷᱟᱲᱠᱷᱚᱸᱰ ᱥᱚᱨᱠᱟᱨ ᱡᱟᱦᱟᱸ ᱩᱱᱠᱩ ᱥᱩᱵᱤᱫᱷᱟ ᱚᱸᱰᱮ ᱨᱮᱱ ᱢᱟᱹᱱᱢᱤ ᱠᱚ ᱮᱢᱟᱣᱟᱫ ᱠᱚ ᱛᱟᱦᱮᱸᱫ, ᱢᱮᱱᱫᱚ ᱡᱟᱦᱟᱸ ᱜᱨᱤᱱ ᱠᱟᱨᱰ ᱦᱳᱞᱰᱟᱨ ᱡᱟᱦᱟᱸᱭ ᱠᱚ ᱠᱟᱱᱟ ᱠᱚ, ᱩᱱᱠᱩ ᱯᱷᱨᱤ ᱛᱮ ᱪᱤᱠᱤᱛᱥᱟ ᱨᱮᱱᱟᱜ ᱥᱩᱵᱤᱫᱷᱟ ᱠᱚ ᱧᱟᱢᱟ᱾ ᱢᱮᱱᱠᱷᱟᱱ ᱱᱚᱝᱠᱟᱱᱟᱜ ᱜᱷᱚᱴᱚᱱ ᱜᱮ ᱥᱟᱢᱟᱝ ᱨᱮ ᱦᱮᱡ ᱟᱠᱟᱱᱟ ᱡᱮ ᱯᱷᱨᱤ ᱛᱮ ᱪᱤᱠᱤᱛᱥᱟ ᱨᱮᱱᱟᱜ ᱵᱮᱵᱚᱥᱛᱷᱟ ᱢᱟ ᱛᱟᱦᱮᱸ ᱠᱟᱱ, ᱧᱟᱢ ᱫᱟᱲᱮᱭᱟᱜᱼᱟ ᱠᱚ, ᱢᱮᱱᱠᱷᱟᱱ ᱱᱤᱛ ᱜᱨᱤᱱ ᱠᱟᱨᱰ ᱛᱮ ᱵᱟᱝ ᱠᱚ ᱧᱟᱢᱮᱫ ᱠᱟᱱᱟ ᱚᱱᱟ ᱯᱷᱨᱤ ᱪᱤᱠᱤᱛᱥᱟ ᱨᱮᱱᱟᱜ ᱞᱟᱵᱷ᱾ ᱟᱨ ᱱᱚᱝᱠᱟᱱ ᱪᱤᱛᱟᱹᱨ ᱜᱮ ᱧᱮᱞ ᱟᱠᱟᱱᱟ ᱫᱩᱢᱠᱟᱹ ᱵᱷᱩᱲᱠᱩᱱᱰᱟ ᱯᱚᱧᱪᱟᱭᱮᱛ ᱨᱮᱱᱟᱜ ᱜᱟᱨᱰᱤ ᱟᱛᱩ ᱨᱮᱱ ᱵᱟᱞᱮᱥᱚᱨ ᱢᱩᱨᱢᱩ ᱴᱷᱮᱱ ᱧᱮᱞ ᱧᱟᱢ ᱟᱠᱟᱱᱟ ᱡᱮ ᱡᱟᱦᱟᱸᱭᱟᱜ ᱮᱠᱥᱤᱰᱮᱱᱴ ᱦᱩᱭ ᱞᱮᱱ ᱛᱟᱭᱟ ᱟᱨ ᱩᱱᱤ ᱪᱤᱠᱤᱛᱥᱟ ᱞᱟᱹᱜᱤᱫ ᱛᱮ ᱦᱚᱥᱯᱤᱴᱟᱞ ᱛᱮᱠᱚ ᱤᱫᱤ ᱞᱮᱫᱮᱭᱟ ᱟᱨ ᱡᱟᱦᱟᱸ ᱨᱮ ᱜᱨᱤᱱ ᱠᱟᱨᱰ ᱛᱟᱦᱮᱱ ᱛᱩᱞᱩᱡ ᱦᱚᱸ ᱪᱤᱠᱤᱛᱥᱟ ᱵᱟᱝ ᱦᱩᱭ ᱞᱮᱱ ᱛᱟᱭᱟ᱾ ᱦᱟᱦᱟᱲᱟᱜ ᱢᱤᱫᱴᱟᱝ ᱜᱷᱚᱴᱚᱱ, ᱚᱱᱟ ᱨᱮᱱᱟᱜ ᱜᱮ ᱪᱮᱫ ᱮ ᱞᱟᱹᱭ ᱠᱮᱫᱟ ᱚᱱᱟ ᱵᱚᱱ ᱟᱸᱡᱚᱢ ᱞᱮᱜᱮ᱾ ᱫᱟᱫᱟ ᱦᱚᱲ ᱵᱟᱹᱵᱩᱥᱚᱞ ᱢᱩᱨᱢᱩ ᱮᱠᱥᱤᱰᱮᱱᱴ ᱦᱩᱭ ᱠᱟᱱᱟ ᱟᱨ ᱱᱚᱰᱮ ᱚᱠᱟ ᱥᱚᱫᱚᱨ ᱦᱟᱥᱯᱟᱛᱟᱞ ᱞᱮ ᱦᱮᱡ ᱟᱠᱟᱱ, ᱯᱷᱩᱞᱳ ᱡᱷᱟᱱᱳ ᱥᱚᱫᱚᱨ ᱦᱟᱥᱯᱟᱛᱟᱞ, ᱱᱚᱰᱮ ᱟᱞᱮ ᱴᱷᱮᱱ ᱛᱟᱦᱮᱸ ᱠᱟᱱᱟ ᱦᱟᱹᱨᱭᱟᱹᱲ ᱠᱟᱨᱰ, ᱦᱟᱹᱨᱭᱟᱹᱲ ᱠᱟᱨᱰ ᱞᱮ ᱟᱹᱜᱩ ᱠᱮᱫᱟ ᱮᱠᱥᱨᱮ ᱦᱚᱪᱚᱭ ᱞᱟᱹᱜᱤᱫ᱾ ᱛᱚ ᱱᱚᱣᱟ ᱨᱮᱭᱟᱜ ᱡᱟᱦᱟᱱ ᱵᱷᱮᱞᱩ ᱜᱮ ᱵᱟᱠᱚ ᱮᱢ ᱞᱮᱫ ᱛᱟᱞᱮᱭᱟ, ᱢᱮᱱ ᱫᱟᱠᱚ ᱱᱚᱣᱟ ᱛᱮᱫᱚ ᱵᱟᱝ ᱦᱩᱭᱩᱜ ᱛᱟᱯᱮᱭᱟ, ᱟᱯᱮᱭᱟᱜ ᱫᱚ ᱦᱩᱭᱩᱜᱼᱟ ᱟᱨᱟᱜ ᱠᱟᱨᱰ ᱟᱨ ᱵᱟᱝᱠᱷᱟᱡ ᱥᱟᱥᱟᱝ ᱫᱟᱜ ᱠᱟᱨᱰ, ᱟᱨ ᱟᱞᱮ ᱫᱚ ᱦᱟᱹᱨᱭᱟᱹᱲ ᱠᱟᱨᱰ ᱛᱟᱦᱮᱸ ᱠᱟᱱ ᱛᱟᱞᱮᱭᱟ᱾ ᱮᱠᱥᱨᱮ ᱵᱟᱝ ᱦᱩᱭᱩᱜ ᱠᱟᱱ ᱛᱟᱞᱮᱭᱟ, ᱟᱫᱚ ᱚᱱᱟ ᱵᱚᱫᱚᱞ ᱛᱮ ᱯᱚᱭᱥᱟ ᱮᱢ ᱦᱩᱭᱮᱱ ᱛᱟᱞᱮᱭᱟ ᱚᱱᱟ ᱜᱨᱤᱱ ᱠᱟᱨᱰ ᱨᱮᱭᱟᱜ, ᱦᱟᱹᱨᱭᱟᱹᱲ ᱠᱟᱨᱰ ᱨᱮᱭᱟᱜ ᱛᱮ᱾ ᱚᱱᱟ ᱫᱚ ᱵᱷᱮᱞᱩ ᱜᱮ ᱵᱟᱠᱚ ᱞᱮᱠᱷᱟ ᱞᱮᱫᱟ, ᱢᱮᱱ ᱫᱟᱠᱚ ᱦᱮᱢᱟᱱᱛ ᱥᱚᱨᱮᱱ ᱱᱚᱣᱟ ᱨᱮᱭᱟᱜ ᱪᱤᱴᱷᱤ ᱵᱟᱭ ᱮᱢ ᱠᱟᱫᱟ, ᱚᱱᱟ ᱤᱭᱟᱹᱛᱮ ᱱᱚᱣᱟ ᱛᱮ ᱟᱯᱮᱭᱟᱜ ᱯᱷᱳᱴᱳ ᱵᱟᱝ ᱦᱩᱭ ᱫᱟᱲᱮᱭᱟᱜᱼᱟ᱾ ᱟᱫᱚ ᱟᱯᱱᱟᱨ ᱛᱮ ᱯᱚᱭᱥᱟ ᱮᱢ ᱠᱟᱛᱮ ᱞᱮ ᱮᱠᱥᱨᱮ ᱦᱚᱪᱚ ᱠᱮᱫᱮᱭᱟ, ᱯᱷᱳᱴᱳ ᱦᱚᱪᱚ ᱠᱮᱫᱮᱭᱟ᱾ ᱟᱫᱚ ᱱᱤᱭᱟᱹ ᱜᱮ ᱤᱧ ᱫᱚᱧ ᱢᱮᱱᱫᱟ ᱡᱮ ᱵᱚᱞᱮ ᱦᱮᱢᱟᱱᱛ ᱥᱚᱨᱠᱟᱨ ᱴᱷᱮᱡ ᱡᱮ ᱵᱚᱞᱮ ᱠᱟᱨᱰ ᱮ ᱮᱢ ᱠᱟᱱ ᱠᱷᱟᱡ ᱱᱚᱣᱟ ᱨᱮᱭᱟᱜ ᱵᱷᱮᱞᱩ ᱦᱚᱸ ᱦᱩᱭᱩᱜ ᱡᱟᱹᱨᱩᱲ ᱠᱟᱱᱟ ᱡᱚᱛᱚ ᱡᱟᱭᱜᱟ ᱨᱮ᱾ ᱟᱨ ᱱᱤᱛᱚᱜ ᱢᱟ ᱱᱚᱣᱟ ᱡᱟᱭᱜᱟ ᱨᱮ ᱠᱟᱹᱢᱤ ᱜᱮ ᱵᱟᱭ ᱮᱢ ᱞᱮᱫᱟ᱾ ᱟᱫᱚ ᱱᱚᱝᱠᱟ ᱫᱚ ᱪᱮᱫ ᱞᱮᱠᱟ ᱦᱩᱭᱩᱜᱼᱟ? ᱟᱫᱚ ᱚᱱᱟ ᱤᱭᱟᱹᱛᱮᱧ ᱢᱮᱱᱫᱟ ᱡᱚᱵ ᱮ ᱮᱢᱚᱜ ᱠᱟᱱ ᱠᱷᱟᱡ ᱱᱚᱣᱟ ᱨᱮᱭᱟᱜ ᱠᱟᱹᱢᱤ ᱦᱚᱸ ᱦᱩᱭᱩᱜ ᱡᱟᱹᱨᱩᱲ ᱠᱟᱱᱟ᱾ ᱮᱱᱛᱮᱠᱷᱟᱱ ᱟᱵᱚ ᱵᱚᱱ ᱟᱸᱡᱚᱢ ᱠᱮᱫᱟ ᱫᱩᱱᱤ ᱢᱩᱨᱢᱩᱣᱟᱜ ᱨᱚᱲ, ᱡᱟᱦᱟᱸᱭ ᱩᱱᱤ ᱢᱮᱱᱫᱟᱭ ᱡᱮ ᱚᱱᱟ ᱡᱟᱦᱟᱸ ᱜᱨᱤᱱ ᱠᱟᱨᱰ ᱠᱟᱱᱟ, ᱚᱱᱟ ᱛᱟᱦᱮᱱ ᱛᱩᱞᱩᱡ ᱦᱚᱸ ᱞᱟᱵᱷ ᱵᱟᱠᱚ ᱧᱟᱢ ᱠᱟᱫᱟ᱾ ᱟᱨ ᱯᱷᱳᱱ ᱠᱚᱞ ᱨᱮᱦᱚᱸ ᱢᱮᱱᱟᱭ ᱠᱟᱫᱮᱭᱟ, ᱨᱚᱯᱚᱲᱟᱵᱚᱱ᱾ ᱫᱷᱚᱱᱤ ᱜᱚᱢᱠᱮ, ᱮᱱᱛᱮᱠᱷᱟᱱ ᱜᱨᱤᱱ ᱠᱟᱨᱰ ᱢᱟ ᱠᱟᱹᱢᱤ ᱨᱮ ᱵᱟᱭ ᱮᱢ ᱞᱮᱫ, ᱟᱨ ᱱᱚᱣᱟ ᱵᱟᱵᱚᱛ ᱛᱮ ᱥᱚᱨᱠᱟᱨ ᱠᱤ ᱡᱟᱦᱟᱱᱟᱜ ᱪᱤᱴᱷᱤ ᱥᱟᱠᱟᱢ ᱠᱚᱯᱮ ᱮᱢ ᱪᱟᱞ ᱠᱟᱣᱫᱮᱭᱟ? ᱚᱱᱟ ᱪᱤᱴᱷᱤ ᱥᱟᱠᱟᱢ ᱫᱚ ᱵᱟᱝᱞᱮ ᱮᱢ ᱪᱟᱞ ᱟᱠᱟᱫᱮᱭᱟ᱾ ᱟᱫᱚ ᱱᱚᱝᱠᱟ ᱜᱮ ᱮᱠᱥᱤᱰᱮᱱᱴ ᱦᱩᱭ ᱞᱮᱱᱟ ᱨᱚᱵᱤᱵᱟᱨ ᱦᱤᱞᱳᱜ᱾ ᱟᱫᱚ ᱫᱩᱢᱠᱟ ᱥᱚᱫᱚᱨ ᱦᱟᱥᱯᱟᱛᱟᱞ ᱞᱮ ᱤᱫᱤ ᱠᱮᱫᱮᱭᱟ ᱫᱟᱫᱟ ᱦᱚᱲ, ᱛᱚ ᱚᱸᱰᱮ ᱠᱚ ᱢᱮᱱ ᱠᱮᱫᱟ ᱟᱯᱮᱭᱟᱜ ᱠᱟᱨᱰ ᱟᱹᱜᱩᱭ ᱯᱮ, ᱨᱟᱥᱚᱱ ᱠᱟᱨᱰ, ᱭᱟ ᱵᱚᱞᱮ ᱡᱟᱦᱟᱸᱴᱟᱜ ᱠᱟᱨᱰ ᱜᱮ ᱵᱚᱞᱮ ᱠᱟᱹᱢᱤᱭ ᱮᱢᱟ, ᱵᱚᱞᱮ ᱯᱚᱭᱥᱟ ᱵᱟᱝ ᱞᱟᱜᱟᱣ ᱯᱮᱭᱟ, ᱯᱷᱨᱤ ᱛᱮ ᱮᱠᱥᱨᱮ ᱦᱩᱭᱩᱜᱼᱟ ᱯᱷᱳᱴᱳ᱾ ᱟᱫᱚ ᱚᱸᱰᱮ ᱞᱮ ᱪᱟᱞᱟᱣ ᱮᱱᱟ ᱡᱚᱠᱷᱚᱱ, ᱛᱚ ᱚᱱᱟ ᱦᱟᱹᱨᱭᱟᱹᱲ ᱠᱟᱨᱰ ᱠᱚ ᱮᱢ ᱞᱮᱱᱟ, ᱜᱨᱤᱱ ᱠᱟᱨᱰ᱾ ᱛᱚ ᱩᱱ ᱡᱚᱠᱷᱚᱱ ᱩᱱᱠᱩ ᱠᱚ ᱢᱮᱛᱟᱫ ᱞᱮᱭᱟ, ᱚᱸᱰᱮᱱ ᱠᱚ ᱥᱟᱦᱮᱵᱽ ᱢᱮᱱ ᱠᱮᱫᱟ ᱠᱚ, ᱱᱚᱣᱟ ᱰᱟᱠᱛᱚᱨ ᱠᱚ ᱢᱮᱱ ᱠᱮᱫᱟ ᱱᱚᱣᱟ ᱠᱚᱫᱚ ᱮᱞᱟᱣ ᱵᱟᱹᱱᱩᱜᱼᱟ᱾ ᱦᱮᱸ, ᱟᱫᱚ ᱱᱤᱭᱟᱹ ᱜᱮ ᱤᱧ ᱫᱚᱧ ᱢᱮᱱᱮᱫ ᱠᱟᱱᱟ᱾ ᱛᱚ ᱠᱩᱞᱤ ᱠᱮᱫ ᱠᱚᱣᱟᱞᱤᱧ ᱪᱤᱠᱟᱹᱛᱮ ᱮᱞᱟᱣ ᱵᱟᱹᱱᱩᱜᱼᱟ? ᱛᱚᱵᱮ ᱠᱚ ᱢᱮᱱ ᱠᱮᱫᱟ ᱟᱵᱚᱨᱮᱱ ᱚᱠᱟ ᱥᱚᱨᱠᱟᱨ ᱢᱮᱱᱟᱭᱟ ᱦᱮᱢᱟᱱᱛ ᱥᱚᱨᱮᱱ, ᱱᱩᱭ ᱫᱚ ᱵᱟᱭ ᱮᱢ ᱠᱟᱱᱟ ᱪᱤᱴᱷᱤ ᱱᱚᱣᱟ ᱨᱮᱭᱟᱜ, ᱡᱮ ᱵᱚᱞᱮ ᱱᱚᱣᱟ ᱠᱟᱨᱰ ᱛᱮ ᱨᱟᱱ ᱠᱚᱢ ᱫᱚ᱾ ᱟᱪᱪᱷᱟ᱾ ᱟᱫᱚ ᱦᱮᱸ, ᱟᱫᱚ ᱱᱚᱣᱟ ᱜᱮ ᱤᱧ ᱫᱚᱧ ᱢᱮᱱᱮᱫ ᱠᱟᱱᱟ, ᱡᱚᱵ ᱮ ᱮᱢ ᱟᱠᱟᱱ ᱠᱷᱟᱡ, ᱛᱚᱵᱮ ᱩᱱᱤ ᱥᱚᱨᱠᱟᱨ ᱦᱚᱸ ᱪᱤᱴᱷᱤ ᱮᱢᱚᱜ ᱡᱟᱹᱨᱩᱲ ᱠᱟᱱ ᱛᱟᱭᱟ ᱡᱮ ᱵᱚᱞᱮ ᱦᱟᱥᱯᱟᱛᱟᱞ ᱨᱮ ᱟᱵᱚ ᱠᱚ ᱨᱟᱱ ᱫᱟᱲᱮᱭᱟᱵᱚᱱ᱾ ᱮᱠᱟᱞ, ᱱᱚᱰᱮ ᱫᱷᱚᱱᱤ ᱜᱚᱢᱠᱮ ᱟᱨ ᱢᱤᱫ ᱫᱷᱟᱣ ᱢᱤᱫᱴᱟᱝ ᱠᱩᱠᱞᱤ ᱤᱧᱤᱧ ᱠᱩᱞᱤ ᱢᱮᱭᱟ ᱡᱮ ᱱᱚᱣᱟ ᱜᱮ ᱯᱳᱭᱞᱳ ᱜᱨᱤᱱ ᱠᱟᱨᱰ ᱟᱛᱮᱫ ᱥᱮᱱ ᱦᱩᱭ ᱞᱮᱱᱟ ᱥᱮ ᱱᱚᱣᱟ ᱞᱟᱦᱟ ᱦᱚᱸ ᱪᱤᱠᱤᱛᱥᱟ ᱦᱟᱛᱟᱣ ᱵᱟᱲᱟ ᱞᱟᱹᱜᱤᱫ ᱠᱤ ᱥᱮᱱ ᱵᱟᱲᱟ ᱦᱩᱭ ᱟᱠᱟᱱᱟ ᱜᱨᱤᱱ ᱠᱟᱨᱰ ᱟᱛᱮᱫ? ᱱᱚᱣᱟ ᱯᱳᱭᱞᱳ, ᱯᱟᱹᱦᱤᱞ ᱫᱟᱱ ᱜᱮ ᱥᱮᱱ ᱦᱩᱭ ᱠᱟᱱᱟ᱾ ᱱᱚᱣᱟ ᱜᱮ ᱯᱳᱭᱞᱳ ᱫᱷᱟᱣ ᱛᱟᱦᱮᱸ ᱠᱟᱱᱟ᱾ ᱦᱮᱸ, ᱟᱨ ᱱᱚᱣᱟ ᱢᱟᱱᱮ ᱜᱨᱤᱱ ᱠᱟᱨᱰ ᱦᱳᱞᱰᱟᱨ ᱟᱢ ᱢᱟ ᱠᱟᱱᱮᱢ, ᱟᱯᱮ ᱠᱟᱱᱟ ᱯᱮ, ᱥᱟᱶ ᱥᱟᱶᱛᱮ ᱥᱩᱨ ᱥᱩᱯᱩᱨ ᱦᱚᱲᱟᱜ ᱦᱚᱸ ᱠᱤ ᱱᱚᱣᱟ ᱥᱮᱢ ᱟᱱᱟᱴ, ᱥᱮᱢ ᱯᱨᱚᱵᱞᱮᱢ ᱢᱮᱱᱟᱜ ᱛᱟᱠᱚᱣᱟ? ᱦᱮᱸ, ᱦᱮᱸ᱾ ᱮᱸᱰᱮᱠᱷᱟᱱ ᱜᱚᱴᱟ ᱡᱷᱟᱲᱠᱷᱚᱸᱰ ᱨᱮᱱ ᱟᱹᱫᱤᱢ ᱠᱚᱣᱟᱜ ᱜᱮ ᱱᱚᱣᱟ ᱟᱱᱟᱴ ᱠᱟᱱ ᱛᱟᱠᱚᱣᱟ ᱡᱮ ᱡᱟᱦᱟᱸ ᱦᱟᱹᱨᱭᱟᱹᱲ ᱠᱟᱨᱰ ᱮ ᱮᱢ ᱟᱠᱟᱱᱟ ᱦᱮᱢᱚᱱᱛ ᱥᱚᱨᱮᱱ ᱥᱚᱨᱠᱟᱨ, ᱚᱱᱟ ᱵᱟᱝ ᱠᱚ ᱮᱠᱥᱮᱯᱴ ᱮᱫᱟ, ᱵᱟᱠᱚ ᱦᱟᱛᱟᱣ ᱮᱫᱟ, ᱚᱱᱟᱛᱮ ᱯᱷᱨᱤ ᱪᱤᱠᱤᱛᱥᱟ ᱵᱟᱠᱚ ᱮᱢᱚᱜ ᱠᱟᱱᱟ᱾ ᱦᱮᱸ, ᱦᱮᱸ, ᱦᱮᱸ᱾ ᱥᱟᱨᱦᱟᱣ ᱜᱮ ᱜᱚᱢᱠᱮ᱾ ᱮᱱᱛᱮ ᱠᱷᱟᱱ ᱱᱚᱣᱟ ᱠᱩᱠᱞᱤ ᱟᱛᱮ ᱜᱮ ᱤᱧᱤᱧ ᱪᱟᱞᱟᱜᱼᱟ᱾ ᱥᱟᱶᱨᱮ ᱢᱮᱱᱟᱭ ᱠᱟᱫᱮᱭᱟ ᱟᱵᱚ ᱥᱟᱞᱟᱜ ᱵᱤᱨᱥᱟᱹ ᱦᱟᱸᱥᱫᱟ ᱜᱚᱢᱠᱮ, DSS ᱨᱮᱱ᱾ ᱵᱤᱨᱥᱟᱹ ᱦᱟᱸᱥᱫᱟ ᱜᱚᱢᱠᱮ, ᱟᱵᱚ ᱡᱟᱦᱟᱸ ᱞᱮᱠᱟ ᱵᱚᱱ ᱟᱸᱡᱚᱢ ᱠᱮᱫᱟ ᱫᱷᱚᱱᱤ ᱢᱩᱨᱢᱩᱣᱟᱜ ᱨᱚᱲ, ᱡᱟᱦᱟᱸ ᱡᱷᱟᱲᱠᱷᱚᱸᱰ ᱥᱚᱨᱠᱟᱨ, JMM ᱥᱚᱨᱠᱟᱨᱮ ᱮᱢ ᱠᱟᱱᱟ ᱡᱟᱦᱟᱸ ᱜᱨᱤᱱ ᱠᱟᱨᱰ, ᱱᱚᱣᱟ ᱨᱮ ᱯᱷᱨᱤ ᱪᱤᱠᱤᱛᱥᱟ ᱨᱮᱱᱟᱜ ᱢᱤᱫᱴᱟᱝ ᱵᱚᱱᱫᱮᱡᱽ ᱢᱮᱱᱟᱜ ᱟᱠᱟᱫᱟ, ᱢᱮᱱᱠᱷᱟᱱ ᱚᱸᱰᱮ ᱨᱮᱱ ᱢᱟᱹᱱᱢᱤ ᱵᱟᱝ ᱠᱚ ᱧᱟᱢ ᱮᱫᱟ᱾ ᱟᱨ ᱩᱱᱠᱩ ᱠᱚ ᱢᱮᱛᱟᱣ ᱠᱚ ᱠᱟᱱᱟ ᱡᱮ ᱦᱮᱢᱚᱱᱛ ᱥᱚᱨᱮᱱ ᱥᱚᱨᱠᱟᱨ ᱱᱚᱣᱟ ᱵᱟᱵᱚᱛ ᱪᱤᱴᱷᱤ ᱵᱟᱭ ᱮᱢ ᱟᱠᱟᱫ ᱠᱚᱣᱟ᱾ ᱮᱸᱰᱮᱠᱷᱟᱱ ᱱᱚᱰᱮ ᱠᱩᱠᱞᱤ ᱱᱚᱣᱟ ᱦᱤᱡᱩᱜᱚᱜ ᱠᱟᱱᱟ, ᱚᱱᱟ ᱜᱨᱤᱱ ᱠᱟᱨᱰ ᱫᱚ ᱠᱤ ᱛᱟᱦᱚᱞᱮ ᱚᱸᱰᱮ ᱨᱮᱱ ᱟᱹᱫᱤᱵᱟᱹᱥᱤ ᱠᱚ ᱮᱲᱮ ᱠᱟᱛᱮ ᱫᱚᱦᱚ ᱠᱟᱠᱚ? ᱱᱚᱣᱟ ᱜᱮ ᱠᱤ ᱚᱱᱟ ᱜᱨᱤᱱ ᱠᱟᱨᱰ ᱨᱮᱱᱟᱜ ᱡᱚᱥ ᱛᱟᱦᱮᱸ ᱠᱟᱱᱟ? ᱡᱷᱟᱲᱠᱷᱚᱸᱰ ᱥᱚᱨᱠᱟᱨ ᱫᱚ ᱟᱵᱷᱤ ᱫᱚ ᱧᱩᱛᱩᱢ ᱨᱮᱭᱟᱜ ᱟᱹᱫᱤᱵᱟᱹᱥᱤ ᱥᱚᱨᱠᱟᱨ ᱠᱟᱱᱟ᱾ ᱡᱷᱟᱲᱠᱷᱚᱸᱰ ᱥᱚᱨᱠᱟᱨ ᱫᱚ ᱟᱵᱷᱤ ᱥᱟᱨᱟ ᱱᱤᱭᱚᱢ ᱠᱟᱹᱱᱩᱱ ᱛᱟᱠ ᱨᱮ ᱫᱚᱦᱚ ᱠᱟᱛᱮ, ᱟᱸᱫᱷᱟ ᱵᱮᱱᱟᱣ ᱠᱟᱛᱮ ᱩᱱᱤ ᱫᱚᱭ ᱠᱟᱹᱢᱤ ᱠᱟᱱᱟ᱾ ᱚᱸᱰᱮ ᱫᱚ ᱟᱵᱷᱤ ᱫᱚ ᱴᱟᱠᱟ ᱨᱮᱭᱟᱜ, ᱡᱷᱟᱲᱠᱷᱚᱸᱰ ᱥᱚᱨᱠᱟᱨ ᱫᱚ ᱴᱟᱠᱟ ᱵᱟᱞ ᱯᱟᱨᱮ ᱪᱟᱞᱟᱜ ᱠᱟᱱᱟ ᱱᱤᱛ ᱫᱚ᱾ ᱟᱨ ᱡᱮᱞᱮᱠᱟ ᱯᱮ ᱧᱮᱞ ᱮᱫᱟ, IAS, IPS ᱨᱮᱭᱟᱜ ᱡᱚ ᱛᱟᱵᱟᱫᱞᱟ ᱦᱩᱭᱩᱜ ᱠᱟᱱᱟ, ᱱᱚᱰᱮ ᱟᱹᱫᱤᱵᱟᱹᱥᱤ ᱦᱚᱲ ᱫᱚ ᱠᱚᱭ ᱞᱟᱵᱷ ᱵᱟᱝ ᱧᱟᱢ ᱮᱫᱟ᱾ ᱟᱹᱫᱤᱵᱟᱹᱥᱤ ᱦᱚᱲ ᱫᱚ ᱱᱚᱰᱮ ᱧᱩᱛᱩᱢ ᱠᱷᱟᱹᱞᱤ ᱵᱷᱳᱴ ᱞᱮ ᱮᱢ ᱮᱫᱟ JMM ᱨᱮᱫᱚ᱾ ᱚᱱᱟ ᱪᱚᱞᱛᱮ ᱛᱮᱜᱮ ᱛᱤᱦᱤᱧ ᱫᱩᱨᱜᱟ ᱥᱚᱨᱮᱱ ᱵᱮᱱᱟᱣᱟᱜ ᱯᱚᱨᱤᱥᱛᱷᱤᱛᱤ ᱵᱮᱱᱟᱣ ᱟᱠᱟᱱᱟ ᱠᱤ ᱟᱹᱛᱩ ᱟᱹᱛᱩ ᱨᱮ ᱟᱝᱲᱩ ᱦᱩᱭᱩᱜ ᱠᱟᱱ ᱛᱟᱞᱮᱭᱟ᱾ ᱟᱜᱟᱨ ᱥᱚᱨᱠᱟᱨ ᱟᱜᱟᱨ ᱵᱮᱥᱛᱮ ᱠᱟᱹᱢᱤ ᱞᱮᱠᱷᱟᱡ, ᱜᱟᱭᱤᱰᱞᱟᱭᱤᱱ ᱮ ᱡᱟᱹᱨᱤ ᱞᱮᱠᱷᱟᱡ, ᱛᱤᱦᱤᱧ ᱫᱚ ᱫᱩᱨᱜᱟ ᱥᱚᱨᱮᱱ ᱥᱮᱱᱟ ᱫᱚ ᱵᱟᱞᱮ ᱵᱮᱱᱟᱣ ᱠᱮᱭᱟ᱾ ᱟᱨ ᱛᱤᱦᱤᱧ ᱵᱚᱦᱩᱛ ᱵᱚᱲᱟ ᱨᱩᱯ ᱨᱮ ᱥᱚᱢᱚᱨᱛᱷᱚᱱ ᱠᱚ ᱵᱮᱱᱟᱣ ᱮᱱᱟ ᱯᱩᱨᱟᱹ ᱡᱷᱟᱲᱠᱷᱚᱸᱰ ᱨᱮᱱ ᱦᱚᱲ ᱱᱤᱛᱚᱜ ᱫᱩᱨᱜᱟ ᱥᱚᱨᱮᱱ ᱞᱟᱹᱜᱤᱫ᱾ ᱛᱚ ᱡᱮᱞᱮᱠᱟ ᱱᱤᱛᱚᱜ ᱧᱮᱞ ᱮᱫᱟ, ᱱᱤᱭᱟᱹ ᱱᱤᱛᱤ ᱵᱟᱝ ᱞᱟᱹᱜᱩ ᱟᱠᱟᱱᱟ 1932 ᱨᱮᱭᱟᱜ ᱠᱷᱟᱛᱤᱭᱟᱱ᱾ ᱟᱨ ᱱᱤᱛᱚᱜ ᱵᱷᱮᱠᱮᱱᱥᱤ ᱩᱰᱩᱠ ᱟᱠᱟᱫ᱾ ᱛᱚ ᱵᱷᱮᱠᱮᱱᱥᱤ ᱫᱚ ᱩᱰᱩᱠ ᱟᱠᱟᱫ, ᱪᱮᱫ ᱞᱮᱠᱟᱱ ᱦᱚᱲ ᱵᱷᱮᱠᱮᱱᱥᱤ ᱨᱮᱫᱚ ᱦᱟᱛᱟᱣ ᱠᱚ ᱞᱟᱹᱜᱤᱫ? ᱟᱠᱷᱤᱨ ᱵᱷᱮᱠᱮᱱᱥᱤ ᱛᱚ ᱱᱚᱰᱮ ᱞᱟᱠᱷᱚ ᱞᱟᱠᱷ ᱮ ᱩᱰᱩᱠ ᱮᱫᱟ᱾ ᱛᱚ ᱚᱱᱟ ᱵᱷᱮᱠᱮᱱᱥᱤ ᱫᱚ ᱪᱮᱫ ᱱᱤᱛ ᱫᱚ ᱟᱹᱠᱷᱨᱤᱧ ᱨᱮᱭᱟᱜ ᱵᱤᱪᱟᱹᱨ ᱮ ᱞᱟᱜᱟᱣ ᱟᱠᱟᱫ ᱪᱮ? ᱦᱮᱸ, ᱦᱮᱸ᱾ ᱡᱟᱵ ᱟᱥᱛᱷᱟᱱᱤᱭᱚ ᱱᱤᱛᱤ ᱠᱮ ᱵᱟᱞ ᱯᱟᱨ ᱦᱮᱡ ᱟᱠᱟᱱᱟ ᱥᱚᱨᱠᱟᱨ, ᱟᱨ ᱟᱥᱛᱷᱟᱱᱤᱭᱚ ᱱᱤᱛᱤ ᱵᱟᱭ ᱞᱟᱹᱜᱩ ᱟᱠᱟᱫ ᱛᱤᱦᱤᱧ ᱛᱟᱠ᱾ ᱥᱚᱨᱠᱟᱨ 2.5 ᱥᱟᱞ, 3 ᱥᱟᱞ ᱠᱩᱲᱟᱹᱜ ᱞᱟᱹᱜᱤᱫ᱾ ᱞᱮᱠᱤᱱ 2.5 ᱥᱟᱞ, 3 ᱥᱟᱞ ᱨᱮ ᱱᱤᱛ ᱛᱟᱠ ᱟᱥᱛᱷᱟᱱᱤᱭᱚ ᱱᱤᱛᱤ ᱵᱟᱭ ᱞᱟᱹᱜᱩ ᱟᱠᱟᱫ᱾ ᱟᱨ ᱟᱥᱛᱷᱟᱱᱤᱭᱚ ᱱᱤᱛᱤ ᱫᱚ ᱵᱟᱭ ᱞᱟᱹᱜᱩ ᱟᱠᱟᱫ, ᱩᱯᱚᱨ ᱥᱮᱫ ᱫᱚ ᱵᱷᱮᱠᱮᱱᱥᱤ ᱩᱰᱩᱠ ᱮᱫᱟ᱾ ᱟᱨ ᱵᱷᱮᱠᱮᱱᱥᱤ ᱩᱰᱩᱠᱮᱫ ᱠᱷᱟᱡ ᱫᱚ ᱚᱠᱚᱭ ᱞᱟᱹᱜᱤᱫ ᱩᱰᱩᱠ ᱮᱫᱟ ᱱᱤᱛ ᱫᱚ? ᱤᱥᱠᱟ ᱢᱚᱛᱞᱚᱵ ᱠᱷᱟᱹᱞᱤ ᱵᱤᱦᱟᱨᱤ ᱞᱟᱹᱜᱤᱫ ᱩᱰᱩᱠ ᱮᱫᱟ? ᱠᱷᱟᱹᱞᱤ UP ᱟᱨ ᱫᱤᱞᱞᱤ ᱨᱮᱱ ᱦᱚᱲ ᱠᱚ ᱩᱰᱩᱠ ᱮᱱᱟ? ᱛᱚ ᱱᱤᱛ ᱫᱚ ᱚᱱᱟ ᱫᱷᱤᱨᱮ ᱫᱷᱤᱨᱮ ᱫᱚ ᱯᱚᱨᱤᱥᱛᱷᱤᱛᱤ ᱞᱮ ᱧᱮᱞ ᱮᱫᱟ, ᱡᱚ ᱦᱚᱲ ᱴᱟᱠᱟ ᱯᱚᱭᱥᱟ ᱠᱚ ᱮᱢ ᱫᱟ, ᱩᱱᱠᱩ ᱦᱚᱲ ᱡᱮᱞᱮᱠᱟ ᱱᱤᱭᱟᱹ ᱫᱷᱟᱣ JPSC ᱨᱮᱭᱟᱜ ᱵᱚᱱ ᱧᱮᱞ ᱠᱮᱫᱟ, ᱡᱮᱞᱮᱠᱟ ᱨᱤᱡᱟᱞᱴ ᱨᱮ ᱵᱤᱨᱳᱫᱷ ᱠᱮᱫᱟ ᱠᱤ ᱵᱟᱝ, ᱡᱚ ᱮᱠ ᱨᱩᱢ ᱨᱮᱱ ᱦᱚᱲ ᱡᱚ ᱠᱚ ᱫᱩᱲᱩᱵ ᱟᱠᱟᱱ ᱛᱟᱦᱮᱸ, ᱩᱱᱠᱩ ᱨᱳᱞ ᱱᱟᱢᱵᱟᱨ ᱮᱠᱫᱚᱢ ᱥᱤᱝᱜᱮᱞ ᱨᱳᱞ ᱱᱟᱢᱵᱟᱨ ᱛᱮᱠᱚ ᱯᱟᱥ ᱮᱱᱟ᱾ ᱵᱟᱹᱠᱤ ᱦᱚᱲ ᱫᱚ ᱵᱟᱠᱚ ᱚᱞ ᱞᱮᱫᱟ᱾ ᱢᱤᱫ ᱨᱩᱢ ᱨᱮᱱ ᱦᱚᱲ ᱡᱚ ᱠᱚ ᱫᱩᱲᱩᱵ ᱟᱠᱟᱱ ᱛᱟᱦᱮᱸ, ᱩᱱᱠᱩ ᱦᱚᱲ ᱜᱮ JPSC ᱨᱮᱫᱚ ᱠᱚ ᱚᱞ ᱞᱮᱫᱟ ᱪᱮ? ᱪᱮᱫ ᱞᱮᱠᱟ ᱵᱩᱡᱷᱟᱹᱜ ᱠᱟᱱᱟ, ᱱᱩᱠᱩ ᱫᱚ ᱯᱩᱨᱟᱹ ᱥᱮᱴᱤᱝ ᱠᱟᱛᱮ ᱱᱤᱛ ᱫᱚ ᱡᱷᱟᱲᱠᱷᱚᱸᱰ ᱨᱮᱭᱟᱜ ᱱᱚᱠᱨᱤ ᱫᱚ ᱟᱹᱠᱷᱨᱤᱧᱚᱜ ᱠᱟᱱᱟ᱾ ᱟᱨ ᱚᱱᱟ ᱪᱚᱞᱛᱮ ᱛᱮᱜᱮ ᱱᱤᱛ ᱫᱚ ᱟᱞᱮ ᱫᱚᱞᱮ ᱵᱤᱨᱳᱫᱷ ᱮᱫᱟ ᱠᱤ ᱵᱟᱝ, ᱡᱷᱟᱲᱠᱷᱚᱸᱰ ᱨᱮᱭᱟᱜ ᱡᱚ ᱱᱟᱨᱟ ᱛᱟᱦᱮᱸ ᱠᱟᱱᱟ ᱥᱤᱵᱩ ᱥᱚᱨᱮᱱᱟᱜ, ᱡᱷᱟᱲᱠᱷᱚᱸᱰ ᱨᱮᱭᱟᱜ ᱡᱚ ᱱᱟᱨᱟ ᱛᱟᱦᱮᱸ ᱠᱟᱱᱟ ᱫᱩᱨᱜᱟ ᱥᱚᱨᱮᱱᱟᱜ, ᱠᱤ ᱡᱷᱟᱲᱠᱷᱚᱸᱰᱤ ᱵᱚᱱ ᱟᱞᱟᱜᱟ᱾ ᱟᱨ ᱡᱷᱟᱲᱠᱷᱚᱸᱰ ᱵᱚᱱ ᱟᱞᱟᱜ ᱞᱮᱠᱷᱟᱱ ᱡᱷᱟᱲᱠᱷᱚᱸᱰᱤ ᱦᱚᱲ ᱠᱚᱢ ᱥᱮ ᱠᱚᱢ ᱨᱳᱡᱽᱜᱟᱨ ᱡᱚ ᱦᱩᱭᱩᱜᱼᱟ, ᱪᱟᱦᱮ ᱱᱚᱰᱮᱱᱟᱜ ᱡᱚ ᱵᱤ ᱞᱟᱵᱷ ᱦᱩᱭᱩᱜᱼᱟ, ᱡᱷᱟᱲᱠᱷᱚᱸᱰᱤ ᱦᱚᱲ ᱠᱚ ᱧᱟᱢᱟ, ᱱᱚᱰᱮ ᱢᱩᱞ ᱟᱹᱫᱤᱵᱟᱹᱥᱤ ᱦᱚᱲ ᱠᱚ ᱧᱟᱢᱟ᱾ ᱞᱮᱠᱤᱱ ᱛᱤᱦᱤᱧ ᱛᱚ ᱦᱮᱢᱚᱱᱛ ᱥᱚᱨᱮᱱ ᱪᱮᱫ ᱱᱚᱠᱨᱤ ᱩᱰᱩᱠ ᱠᱟᱱᱟ, ᱱᱚᱠᱨᱤ ᱩᱰᱩᱠ ᱮᱫ ᱠᱷᱟᱡ ᱡᱟᱵ ᱟᱥᱛᱷᱟᱱᱤᱭ ᱱᱤᱛᱤ ᱵᱚᱞ ᱟᱢ ᱥᱚᱨᱠᱟᱨᱮᱢ ᱵᱮᱱᱟᱣ ᱠᱮᱫᱟ, ᱛᱚ ᱟᱥᱛᱷᱟᱱᱤᱭ ᱱᱤᱛᱤ ᱪᱟᱜ ᱵᱟᱢ ᱵᱮᱱᱟᱣ ᱮᱫᱟ? ᱟᱨ ᱡᱟᱵ ᱵᱟᱢ ᱵᱮᱱᱟᱣ ᱟᱠᱟᱫ, ᱛᱚ ᱱᱚᱠᱨᱤ ᱪᱮᱫ ᱞᱟᱹᱜᱤᱫ ᱮᱢ ᱩᱰᱩᱠ ᱟᱠᱟᱫᱼᱟ? ᱚᱠᱚᱭᱮᱢ ᱮᱢᱟᱣᱟᱭᱟ ᱱᱚᱠᱨᱤ ᱨᱮ? ᱮᱠᱟᱞ, ᱮᱠᱟᱞ᱾ ᱱᱚᱰᱮ ᱢᱤᱫᱴᱟᱝ ᱠᱟᱛᱷᱟ ᱤᱧᱤᱧ ᱥᱮᱞᱮᱫ ᱛᱚᱨᱟᱣᱟᱜᱼᱟ, ᱡᱟᱦᱟᱸ ᱠᱟᱛᱷᱟ ᱟᱢᱮᱢ ᱢᱮᱱᱫᱟ, ᱛᱤᱦᱤᱧ ᱞᱮᱠᱟᱱ ᱫᱤᱱ ᱨᱮ JPSC ᱵᱟᱵᱚᱫ ᱛᱮ ᱢᱤᱫᱴᱟᱝ ᱜᱷᱚᱴᱟᱞᱟ ᱦᱩᱭ ᱟᱠᱟᱱᱟ, ᱢᱤᱫᱴᱟᱝ ᱨᱩᱢ ᱨᱮᱱ ᱜᱮᱠᱚ ᱯᱟᱥ ᱟᱠᱟᱫᱟ ᱢᱤᱫ ᱜᱟᱫᱟ᱾ ᱱᱚᱣᱟ ᱪᱤᱠᱟᱹ ᱞᱮᱠᱟᱨᱮ ᱦᱩᱭᱱᱟ? ᱥᱟᱹᱨᱤᱜᱮ ᱢᱤᱫᱴᱟᱝ ᱵᱟᱝ ᱯᱟᱹᱛᱭᱟᱹᱣ ᱞᱮᱠᱟᱱᱟᱜ ᱜᱮ᱾ ᱢᱮᱱᱠᱷᱟᱱ ᱱᱤᱛ ᱚᱠᱛᱚ ᱨᱮᱫᱚ ᱡᱷᱟᱲᱠᱷᱚᱸᱰ ᱫᱚ ᱢᱤᱫᱴᱟᱝ ᱡᱳᱴ ᱥᱚᱨᱠᱟᱨ ᱨᱮ ᱢᱮᱱᱟᱭ ᱟᱠᱟᱫᱮᱭᱟ, JMM ᱥᱚᱨᱠᱟᱨ, ᱠᱚᱝᱜᱨᱮᱥ ᱥᱚᱨᱠᱟᱨ ᱟᱨ RJD ᱦᱚᱸ ᱢᱮᱱᱟᱭ ᱟᱠᱟᱫᱮᱭᱟ᱾ ᱮᱸᱰᱮᱠᱷᱟᱱ ᱱᱚᱰᱮ ᱢᱤᱫᱴᱟᱝ ᱠᱩᱠᱞᱤ ᱦᱤᱡᱩᱜᱚᱜ ᱠᱟᱱᱟ, ᱛᱤᱦᱤᱧ ᱞᱮᱠᱟᱱ ᱫᱤᱱ ᱨᱮ ᱠᱚᱝᱜᱨᱮᱥ ᱱᱤᱛ ᱰᱟᱹᱦᱤ ᱨᱮᱠᱚ ᱟᱬᱜᱚ ᱟᱠᱟᱱᱟ ᱟᱨ ᱩᱱᱠᱩ ᱠᱚ ᱢᱮᱢᱮᱱ ᱠᱟᱱᱟ ᱡᱮ BJP ᱥᱚᱨᱠᱟᱨ ᱩᱱᱟᱹᱜ ᱫᱤᱱ JPSC ᱵᱤᱰᱟᱹᱣ ᱵᱟᱭ ᱦᱩᱭ ᱦᱚᱪᱚ ᱫᱟᱲᱮ ᱠᱟᱣᱫᱟ ᱟᱨ ᱱᱤᱛ ᱡᱷᱟᱲᱠᱷᱚᱸᱰ ᱥᱚᱨᱠᱟᱨ ᱱᱤᱛ ᱡᱟᱦᱟᱸᱭ ᱢᱮᱱᱟᱭ ᱠᱟᱫᱮᱭᱟ, JMM ᱥᱚᱨᱠᱟᱨ, ᱡᱳᱴ ᱥᱚᱨᱠᱟᱨ ᱡᱟᱦᱟᱸᱭ ᱢᱮᱱᱟᱭ ᱠᱟᱫᱮᱭᱟ, ᱱᱩᱭ JPSC ᱨᱮᱱᱟᱜ ᱵᱤᱰᱟᱹᱣ ᱥᱮ ᱮᱠᱡᱟᱢ ᱮ ᱦᱩᱭ ᱦᱚᱪᱚᱭᱮᱫᱟ, ᱚᱱᱟ ᱠᱷᱟᱹᱛᱤᱨ BJP ᱠᱚ ᱵᱤᱨᱳᱫᱷ ᱮᱫᱟ, ᱱᱩᱠᱩ ᱜᱮᱢ ᱠᱚ ᱠᱷᱮᱞ ᱮᱫᱟ᱾ ᱛᱟᱦᱞᱮ ᱠᱚᱝᱜᱨᱮᱥ ᱠᱤ ᱮᱲᱮ ᱠᱟᱛᱷᱟ ᱠᱚ ᱢᱮᱱᱫᱟ? ᱜᱚᱝᱠᱮ, ᱟᱢᱟᱜ ᱢᱚᱱᱮᱛᱮ ᱪᱮᱫ ᱮ ᱢᱮᱱᱟ? ᱱᱤᱛᱚᱜ ᱠᱚᱝᱜᱨᱮᱥ ᱦᱚᱸᱠᱚ ᱱᱟᱨᱟᱡ ᱟᱠᱟᱱᱟ ᱯᱩᱨᱟᱹ᱾ ᱤᱥᱞᱤᱭᱮ ᱠᱤ ᱡᱮᱞᱮᱠᱟ ᱥᱮᱴᱤᱝ ᱜᱮᱴᱤᱝ ᱦᱩᱭᱩᱜ ᱠᱟᱱᱟ, ᱱᱤᱛᱚᱜ ᱡᱷᱟᱲᱠᱷᱚᱸᱰ ᱥᱚᱨᱠᱟᱨ ᱨᱮ ᱢᱤᱫᱴᱮᱱ ᱠᱟᱣᱩᱱᱴᱟᱨ ᱠᱚ ᱵᱮᱱᱟᱣ ᱟᱠᱟᱫᱼᱟ᱾ ᱠᱟᱣᱩᱱᱴᱟᱨ ᱨᱮᱭᱟᱜ ᱧᱩᱛᱩᱢ ᱠᱟᱱᱟ ᱯᱤᱱᱴᱩ ᱥᱨᱤᱵᱟᱥᱛᱚᱵ᱾ ᱡᱟᱦᱟᱸ ᱯᱤᱱᱴᱩ ᱥᱨᱤᱵᱟᱥᱛᱚᱵ ᱠᱟᱣᱩᱱᱴᱟᱨ ᱨᱮ ᱚᱸᱰᱮ ᱴᱟᱠᱟ ᱡᱚᱢᱟᱭ ᱢᱮ, ᱟᱨ ᱚᱠᱟ ᱡᱤᱞᱟᱹ ᱨᱮ ᱯᱳᱥᱴᱤᱝ ᱨᱮᱭᱟᱜ ᱦᱮᱱᱟᱜ ᱛᱟᱢᱟ, ᱥᱮ IAS ᱥᱮ BDO, CO ᱵᱮᱱᱟᱜ ᱨᱮᱭᱟᱜ ᱦᱮᱱᱟᱜ ᱛᱟᱢᱟ, ᱥᱮ ᱠᱞᱟᱨᱠ ᱵᱮᱱᱟᱜ ᱨᱮᱭᱟᱜ ᱦᱮᱱᱟᱜ ᱛᱟᱢᱟ, ᱡᱟᱢᱤᱱ ᱚᱠᱟᱨᱮ ᱟᱹᱠᱷᱨᱤᱧ ᱨᱮᱭᱟᱜ ᱦᱮᱱᱟᱜ ᱛᱟᱢᱟ, ᱚᱱᱟ ᱠᱟᱣᱩᱱᱴᱟᱨ ᱨᱮ ᱴᱟᱠᱟ ᱡᱚᱢᱟᱭ ᱢᱮ᱾ ᱟᱨ ᱡᱮ ᱢᱟᱨᱡᱤ ᱦᱮᱱᱟᱜ ᱛᱟᱢᱟ ᱥᱮ ᱠᱟᱹᱢᱤ ᱢᱮ᱾ ᱱᱤᱛᱚᱜ ᱫᱤᱱ ᱫᱟᱦᱟᱲᱮ ᱦᱟᱛᱤᱭᱟ ᱦᱩᱭᱩᱜ ᱠᱟᱱᱟ, ᱡᱟᱡᱽ ᱨᱮᱭᱟᱜ ᱦᱟᱛᱤᱭᱟ ᱦᱩᱭᱩᱜ ᱠᱟᱱᱟ ᱡᱷᱟᱲᱠᱷᱚᱸᱰ ᱨᱮ᱾ ᱫᱷᱟᱱᱵᱟᱫᱽ ᱨᱮᱯᱮ ᱧᱮᱞ ᱠᱮᱫᱟ, ᱡᱟᱡᱽ ᱫᱤᱱ ᱫᱟᱦᱟᱲᱮ ᱦᱟᱛᱤᱭᱟ ᱦᱩᱭᱮᱱ ᱛᱟᱭᱟ᱾ ᱞᱮᱠᱤᱱ ᱚᱱᱟ ᱦᱚᱸ, ᱚᱱᱟ ᱨᱮᱭᱟᱜ ᱦᱚᱸ ᱠᱳᱭ ᱟᱛᱟ ᱯᱟᱛᱟ ᱵᱟᱝ ᱪᱟᱞᱟᱜ ᱠᱟᱱᱟ᱾ ᱱᱤᱛᱚᱜ ᱡᱷᱟᱲᱠᱷᱚᱸᱰ ᱯᱨᱚᱫᱮᱥ ᱫᱚ ᱞᱩᱴ ᱠᱷᱟᱸᱰ ᱵᱮᱱᱟᱣ ᱠᱟᱛᱮ ᱠᱚ ᱫᱚᱦᱚ ᱟᱠᱟᱫ ᱵᱟᱦᱨᱮ ᱨᱮᱱ ᱫᱤᱠᱩ᱾ ᱟᱨ ᱵᱟᱦᱨᱮ ᱨᱮᱱ ᱫᱤᱠᱩ ᱥᱚᱢᱚᱨᱛᱷᱚᱱ ᱟᱠᱟᱫ ᱦᱮᱢᱚᱱᱛ ᱥᱚᱨᱮᱱ᱾ ᱟᱨ ᱦᱮᱢᱚᱱᱛ ᱥᱚᱨᱮᱱ ᱟᱜᱟᱨ ᱱᱚᱝᱠᱟᱭ, ᱡᱮᱞᱮᱠᱟ ᱡᱷᱟᱲᱠᱷᱚᱸᱰᱤ ᱦᱚᱲ ᱴᱷᱮᱱ ᱫᱚ ᱴᱟᱠᱟ ᱯᱚᱭᱥᱟ ᱫᱚ ᱵᱟᱹᱱᱩᱜᱼᱟ, ᱫᱟᱲᱮ ᱦᱮᱱᱟᱜᱼᱟ, ᱠᱷᱮᱛ ᱵᱟᱲᱜᱮ ᱦᱮᱱᱟᱜᱼᱟ᱾ ᱚᱱᱟ ᱫᱚ ᱱᱤᱛ ᱫᱚ ᱠᱷᱮᱛ ᱵᱟᱲᱜᱮ ᱟᱞᱮᱭᱟᱜ ᱥᱤᱭᱳᱜ ᱞᱟᱹᱜᱤᱫ ᱞᱮ ᱢᱩᱥᱠᱤᱞ ᱜᱮᱭᱟ᱾ ᱥᱚᱵ ᱠᱷᱮᱛ ᱵᱟᱲᱜᱮ ᱞᱤᱴᱤᱜᱮᱥᱚᱱ ᱨᱮ ᱰᱟᱞᱟᱣ ᱟᱠᱟᱫ ᱛᱟᱞᱮᱭᱟ᱾ ᱥᱚᱵ ᱠᱚᱣᱟᱜ ᱜᱮ ᱡᱷᱟᱲᱠᱷᱚᱸᱰ ᱨᱮ ᱱᱚᱣᱟ ᱯᱚᱡᱤᱥᱚᱱ ᱦᱮᱱᱟᱜ ᱠᱤ ᱟᱢᱟᱜ ᱠᱷᱮᱛ ᱵᱟᱲᱜᱮ ᱨᱮ ᱟᱢ ᱦᱚᱸ ᱵᱟᱢ ᱥᱤ ᱫᱟᱲᱮᱭᱟᱜᱼᱟ᱾ ᱤᱥᱞᱤᱭᱮ ᱠᱤ ᱟᱢᱮᱢ ᱥᱤᱭᱳᱜ ᱠᱟᱱᱟ ᱠᱷᱮᱛ, ᱞᱮᱠᱤᱱ ᱟᱢᱟᱜ ᱠᱷᱮᱛ ᱨᱮᱭᱟᱜ ᱠᱟᱜᱚᱡᱽ ᱠᱚ ᱵᱮᱱᱟᱣ ᱟᱠᱟᱫ ᱫᱤᱠᱩ᱾ ᱚᱱᱟ ᱦᱚᱸ ᱚᱠᱟᱨᱮᱱ ᱫᱤᱠᱩ? ᱵᱤᱦᱟᱨ ᱨᱮᱱ ᱫᱤᱠᱩ ᱠᱚ ᱵᱮᱱᱟᱣ ᱟᱠᱟᱫᱼᱟ᱾ ᱛᱚ ᱱᱚᱣᱟ ᱨᱮᱫᱚ ᱦᱮᱢᱚᱱᱛ ᱥᱚᱨᱮᱱ ᱥᱚᱵᱮ ᱵᱩᱡᱮᱫ ᱜᱮᱭᱟ, ᱞᱮᱠᱤᱱ ᱴᱟᱠᱟ ᱨᱮ ᱟᱸᱫᱷᱟ ᱟᱠᱟᱱᱟᱭ᱾ ᱚᱱᱟ ᱪᱚᱞᱛᱮ ᱛᱮ ᱱᱤᱛ ᱫᱚ ᱵᱩᱡᱽ ᱢᱮ, ᱩᱱᱤᱭᱟᱜ ᱠᱟᱣᱩᱱᱴᱟᱨ ᱨᱮ ᱠᱷᱟᱹᱞᱤ ᱠᱟᱪᱟ ᱡᱟᱢᱟᱜ ᱠᱟᱱᱟ᱾ ᱟᱨ ᱚᱠᱟᱨᱮ ᱪᱮᱫ ᱠᱟᱢ ᱨᱮᱭᱟᱜ ᱠᱟᱣᱩᱱᱴᱟᱨ ᱨᱮ ᱡᱟᱢᱟᱭᱮᱱ ᱠᱷᱟᱱ ᱠᱟᱪᱟ, ᱛᱟᱭᱱᱚᱢ ᱛᱮᱫᱚ ᱟᱢ ᱫᱚ ᱱᱤᱛᱤ ᱱᱤᱭᱚᱢ ᱠᱟᱹᱱᱩᱱ ᱥᱚᱵ ᱠᱷᱟᱛᱟᱢ, ᱥᱟᱨᱟ ᱥᱚᱝᱵᱤᱫᱷᱟᱱ ᱠᱷᱟᱛᱟᱢ᱾ ᱱᱤᱛ ᱫᱚ ᱠᱷᱟᱹᱞᱤ ᱴᱟᱠᱟ ᱠᱮ ᱵᱚᱞ ᱯᱟᱨ ᱡᱷᱟᱲᱠᱷᱚᱸᱰ ᱥᱚᱨᱠᱟᱨ ᱠᱷᱮᱞᱟ ᱦᱩᱭᱩᱜ ᱠᱟᱱᱟ᱾ ᱮᱠᱟᱞ, ᱟᱢ ᱡᱟᱦᱟᱸᱢ ᱢᱮᱱᱫᱟ, ᱴᱟᱠᱟ ᱠᱮ ᱵᱚᱞ ᱯᱟᱨ ᱱᱚᱣᱟ ᱠᱷᱮᱞᱟ ᱦᱩᱭᱩᱜᱚᱜ ᱠᱟᱱᱟ᱾ ᱟᱨᱦᱚᱸ ᱢᱤᱫᱴᱟᱝ ᱠᱟᱛᱷᱟ, ᱡᱮ ᱵᱷᱮᱠᱮᱱᱥᱤ ᱩᱰᱩᱠ ᱮᱫᱟᱭ ᱱᱟᱣᱟ ᱪᱟᱹᱠᱨᱤ ᱞᱟᱹᱜᱤᱫ ᱛᱮ, ᱚᱱᱟ ᱵᱟᱵᱚᱫ ᱛᱮ ᱢᱤᱫᱴᱟᱝ ᱠᱟᱛᱷᱟ, ᱛᱤᱦᱤᱧ ᱨᱟᱸᱪᱤ ᱨᱮ ᱯᱨᱮᱥ ᱠᱞᱟᱵᱽ ᱨᱮ ᱛᱤᱦᱤᱧ ᱟᱹᱫᱤᱵᱟᱹᱥᱤ ᱜᱚᱱᱚᱴᱷᱚᱱ ᱠᱚ ᱚᱸᱰᱮ ᱡᱟᱦᱟᱸ ᱜᱟᱞᱢᱟᱨᱟᱣ ᱫᱩᱲᱩᱵ ᱦᱩᱭ ᱞᱮᱱᱟ, ᱚᱱᱟ ᱫᱩᱲᱩᱵ ᱨᱮ ᱚᱸᱰᱮ ᱠᱚ ᱴᱷᱟᱹᱣᱠᱟᱹ ᱜᱚᱴᱟᱣ ᱠᱟᱫᱟ, ᱫᱟᱨᱟᱭ ᱠᱟᱱ 20 ᱰᱤᱥᱮᱢᱵᱚᱨ ᱦᱤᱞᱳᱜ ᱢᱤᱫᱴᱟᱝ ᱫᱷᱚᱨᱱᱟ ᱯᱨᱚᱫᱚᱨᱥᱚᱱᱚᱜᱼᱟ ᱨᱟᱸᱪᱤ ᱨᱟᱡᱽᱵᱷᱚᱵᱚᱱ ᱥᱟᱢᱟᱝ ᱨᱮ᱾ ᱟᱨ ᱠᱟᱨᱢᱟ ᱩᱨᱟᱣ ᱩᱱᱤ ᱞᱟᱹᱭ ᱟᱠᱟᱫᱟᱭ ᱡᱮ ᱱᱤᱭᱳᱡᱚᱱ ᱱᱤᱛᱤ ᱟᱨ ᱥᱛᱷᱟᱱᱤᱭᱚ ᱱᱤᱛᱤ ᱞᱚᱜᱚᱱ ᱢᱟᱪᱷᱟ ᱦᱩᱭᱩᱜ ᱢᱟ, ᱵᱮᱜᱚᱨ ᱛᱤᱱ ᱫᱤᱱ ᱵᱟᱝ ᱦᱩᱭᱩᱜᱼᱟ, ᱩᱱ ᱫᱤᱱ ᱡᱟᱦᱟᱸ ᱛᱤᱱᱟᱹᱜ ᱮᱯᱚᱭᱮᱱᱴᱢᱮᱱᱴ ᱦᱩᱭᱩᱜ ᱨᱮᱱᱟᱜ ᱠᱟᱛᱷᱟ ᱢᱮᱱᱟᱜ ᱟᱠᱟᱫᱟ, ᱚᱱᱟ ᱠᱚ ᱛᱷᱩᱠᱩᱢ ᱛᱟᱦᱮᱱ ᱢᱟ, ᱵᱚᱱᱫᱚ ᱛᱟᱦᱮᱱ ᱢᱟ᱾ ᱟᱯᱮ ᱱᱚᱣᱟ ᱨᱮ ᱡᱚᱛᱚ ᱥᱚᱦᱚᱢᱚᱛ ᱜᱮ ᱢᱮᱱᱟᱜ ᱟᱠᱟᱫ ᱯᱮᱭᱟ? ᱡᱷᱟᱲᱠᱷᱚᱸᱰ ᱥᱚᱨᱠᱟᱨ ᱟᱵᱷᱤ ᱢᱤᱫᱴᱮᱱ ᱱᱤᱭᱚᱢ ᱮ ᱞᱟᱹᱜᱩ ᱟᱠᱟᱫᱼᱟ ᱠᱤ ᱡᱟᱦᱟᱸᱭᱟᱜ ᱠᱷᱟᱛᱤᱭᱟᱱ ᱵᱟᱹᱱᱩᱜᱼᱟ, ᱩᱱᱤ ᱦᱚᱸ ᱟᱥᱛᱷᱟᱭᱤ ᱦᱚᱲᱮ ᱵᱮᱱᱟᱣ ᱫᱟᱲᱮᱭᱟᱜᱼᱟ᱾ ᱩᱱᱤᱭᱟᱜ ᱦᱚᱸ ᱡᱟᱹᱛᱤ ᱯᱨᱚᱢᱟᱱ ᱯᱚᱛᱨᱚ ᱵᱮᱱᱟᱜᱼᱟ, ᱩᱱᱤᱭᱟᱜ ᱦᱚᱸ ᱥᱛᱷᱟᱱᱤᱭᱚ ᱯᱨᱚᱢᱟᱱ ᱯᱚᱛᱨᱚ ᱵᱮᱱᱟᱜᱼᱟ᱾ ᱟᱨ ᱱᱤᱛᱚᱜ ᱡᱮᱛᱱᱟ ᱜᱮ ᱵᱟᱦᱨᱮ ᱨᱮᱱ ᱫᱤᱠᱩ ᱠᱚ ᱦᱮᱡ ᱟᱠᱟᱱᱟ ᱠᱟᱹᱢᱤ ᱡᱚᱢ ᱞᱟᱹᱜᱤᱫ, ᱩᱱᱠᱩᱣᱟᱜ ᱫᱚ ᱡᱟᱹᱛᱤ ᱡᱟᱹᱛᱤ ᱦᱚᱸ ᱵᱮᱱᱟᱜ ᱠᱟᱱᱟ, ᱟᱨ ᱥᱛᱷᱟᱱᱤᱭᱚ ᱯᱨᱚᱢᱟᱱ ᱯᱚᱛᱨᱚ ᱦᱚᱸ ᱵᱮᱱᱟᱜ ᱠᱟᱱᱟ᱾ ᱞᱮᱠᱤᱱ ᱟᱞᱮ ᱡᱚ ᱠᱷᱟᱛᱤᱭᱟᱱ ᱫᱷᱟᱨᱤ ᱦᱚᱲ ᱦᱮᱱᱟᱜ ᱞᱮᱭᱟ, ᱟᱞᱮᱭᱟᱜ ᱫᱚ ᱡᱟᱹᱛᱤ ᱟᱨ ᱟᱵᱟᱥᱤᱭᱚ ᱯᱨᱚᱢᱟᱱ ᱯᱚᱛᱨᱚ ᱵᱮᱱᱟᱣ ᱞᱟᱹᱜᱤᱫ ᱫᱚ ᱟᱞᱮ ᱫᱚ ᱢᱚᱛᱞᱚᱵ 6-6 ᱢᱟᱦᱱᱟ ᱞᱮ ᱧᱤᱨᱟᱜ ᱠᱟᱱᱟ᱾ ᱞᱮᱠᱤᱱ ᱵᱟᱝ ᱵᱮᱱᱟᱜ ᱠᱟᱱ ᱛᱟᱞᱮᱭᱟ᱾ ᱛᱚ ᱥᱮ ᱞᱮᱠᱟ ᱟᱵᱷᱤ ᱫᱚ ᱵᱚᱦᱩᱛ ᱢᱩᱥᱠᱤᱞ ᱨᱮᱭᱟᱜ ᱫᱚᱨ ᱨᱮ ᱜᱩᱡᱨᱟᱜ ᱠᱟᱱᱟ ᱡᱷᱟᱲᱠᱷᱚᱸᱰ ᱥᱚᱨᱠᱟᱨ᱾ ᱟᱨ ᱵᱚᱦᱩᱛ ᱵᱩᱨᱟ ᱥᱛᱷᱤᱛᱤ ᱡᱷᱟᱲᱠᱷᱚᱸᱰ ᱨᱮ ᱧᱩᱛᱩᱢ ᱨᱮᱭᱟᱜ ᱦᱚᱲ ᱦᱚᱯᱚᱱᱟᱜ ᱥᱚᱨᱠᱟᱨ ᱠᱟᱱᱟ, ᱞᱮᱠᱤᱱ ᱯᱷᱩᱞᱤ ᱯᱩᱨᱟᱹ ᱯᱩᱨᱤ ᱮᱠᱫᱚᱢ ᱡᱷᱟᱲᱠᱷᱚᱸᱰ ᱥᱚᱨᱠᱟᱨ ᱫᱚ ᱫᱤᱠᱩ ᱵᱤᱦᱟᱨᱤ ᱦᱚᱲᱟᱜ ᱦᱟᱛ ᱨᱮ ᱞᱟᱜᱟᱣ ᱮᱱᱟ᱾ ᱢᱮᱱᱠᱷᱟᱱ ᱜᱚᱢᱠᱮ, ᱱᱟᱥᱮᱱᱟᱜ ᱵᱚᱱ ᱠᱟᱱᱟ, ᱩᱱᱤ ᱨᱮᱱ ᱡᱤᱛᱱᱟ ᱵᱷᱤ ᱥᱮᱠᱨᱮᱴᱟᱨᱤ ᱟᱢᱮᱢ ᱢᱮᱱᱫᱟ ᱫᱤᱠᱩᱣᱟᱜ ᱦᱟᱛ ᱨᱮ ᱪᱟᱞᱟᱣ ᱠᱟᱱᱟ, ᱵᱤᱦᱟᱨᱤᱭᱟᱜ ᱦᱟᱛ ᱨᱮ ᱪᱟᱞᱟᱣ ᱠᱟᱱᱟ, ᱢᱟᱱᱮ ᱡᱚᱛᱚ ᱠᱤᱪᱷᱩ ᱩᱱᱠᱩ ᱵᱟᱦᱨᱮ ᱨᱮᱱ ᱦᱚᱲᱮ ᱟᱹᱥᱩᱞᱮᱫ ᱠᱚᱣᱟ᱾ ᱢᱮᱱᱠᱷᱟᱱ ᱱᱚᱜᱼᱚᱭ ᱱᱚᱣᱟ ᱵᱟᱵᱚᱛ ᱡᱟᱦᱟᱸ ᱜᱟᱞᱢᱟᱨᱟᱣ ᱤᱧ ᱞᱟᱹᱭ ᱠᱮᱫᱟ, ᱨᱟᱸᱪᱤ ᱯᱨᱮᱥ ᱠᱞᱟᱵᱽ ᱨᱮ ᱡᱟᱦᱟᱸ ᱜᱟᱞᱢᱟᱨᱟᱣ ᱦᱩᱭ ᱟᱠᱟᱱ ᱛᱟᱦᱮᱸᱫ, ᱚᱱᱟᱨᱮ ᱠᱟᱲᱢᱟ ᱳᱨᱟᱣ ᱪᱮᱫ ᱮ ᱢᱮᱱ ᱠᱟᱫᱟ, ᱚᱱᱟ ᱵᱚᱱ ᱟᱸᱡᱚᱢ ᱞᱮᱜᱮ᱾ आदिवासी मूलवासी सामाजिक संगठनों का संयुक्त मोर्चा के तत्वावधान में हमारी एक बैठक हुई है कोर कमेटी की। इसमें हम लोग ने महत्वपूर्ण मुद्दे जो आज झारखंड में है, जो सरकार और जनता और हम सबों के लिए अहम रखता है, उन बिंदुओं पर 54 संगठनों के प्रतिनिधियों ने निर्णय लिया है। सबसे प्रथम निर्णय हम लोग का आज हुआ है, वह ये कि राज्य का एकमात्र संवैधानिक संस्था जो नियुक्ति से संबंधित रखता है, क्लास 2 के सर्विस की नियुक्ति करता है, राजकीय सेवाओं की नियुक्ति करता है, विभिन्न संवर्गों की नियुक्ति करता है, झारखंड लोक सेवा आयोग, जो पिछले जो परीक्षाएं हुई थी, संयुक्त परीक्षा हुई थी स्टेट सर्विस की, उसमें ये रेजुलेशन हुआ, निर्णय हुआ कि वर्तमान अध्यक्ष के नेतृत्व में जो समिति है, उनके द्वारा भयंकर गड़बड़ी हुई है, अनियमितता हुई है। ᱮᱱᱛᱮᱠᱷᱟᱱ ᱜᱚᱢᱠᱮ, ᱟᱸᱡᱚᱢ ᱦᱩᱭᱱᱟ ᱡᱮ ᱪᱮᱫ ᱮ ᱢᱮᱱ ᱠᱮᱫᱟ, ᱚᱱᱟ ᱦᱚᱸ ᱟᱸᱡᱚᱢ ᱦᱩᱭᱱᱟ᱾ ᱱᱚᱰᱮ ᱢᱤᱫᱴᱟᱝ ᱠᱟᱛᱷᱟ, ᱡᱮ ᱩᱱᱟᱹᱜ ᱜᱮ ᱡᱚᱠᱷᱚᱱ DSS ᱮ ᱵᱟᱲᱟᱭᱟ JMM ᱥᱚᱨᱠᱟᱨ ᱱᱤᱛ ᱚᱠᱛᱚ ᱨᱮ ᱥᱟᱱᱟᱢ ᱵᱟᱦᱨᱮ ᱨᱮᱱ ᱦᱚᱲᱮ ᱟᱹᱥᱩᱞᱮᱫ ᱠᱚᱣᱟ, ᱥᱟᱱᱟᱢ ᱵᱟᱦᱨᱮ ᱨᱮᱱ ᱦᱚᱲ ᱞᱟᱹᱜᱤᱫ ᱛᱮᱜᱮ ᱥᱟᱱᱟᱢ ᱥᱩᱡᱳᱜᱽ ᱥᱩᱵᱤᱫᱷᱟᱭ ᱫᱚᱦᱚᱭᱮᱫᱟ, ᱮᱱᱛᱮ ᱠᱷᱟᱱ DSS ᱱᱤᱛ ᱦᱚᱸ ᱪᱮᱫᱟᱜ ᱟᱹᱣᱨᱤ ᱜᱟᱨᱡᱟᱜᱼᱟ? DSS ᱪᱮᱫᱟᱜ ᱠᱩᱠᱞᱤ ᱟᱹᱣᱨᱤ ᱨᱟᱠᱟᱵᱟᱭ? DSS ᱫᱚ ᱟᱵᱷᱤ ᱫᱚ ᱟᱭᱟᱜ ᱢᱩᱠ ᱫᱷᱟᱨᱟ ᱨᱮ ᱪᱟᱞᱟᱜ ᱠᱟᱱᱟ᱾ ᱟᱵᱷᱤ ᱡᱮᱞᱮᱠᱟ ᱥᱤᱵᱩ ᱥᱚᱨᱮᱱ ᱟᱨ ᱫᱩᱨᱜᱟ ᱥᱚᱨᱮᱱᱟᱜ ᱡᱚ ᱱᱤᱛᱤ ᱛᱟᱦᱮᱸ ᱠᱟᱱᱟ, ᱱᱤᱭᱚᱢ ᱡᱚ ᱛᱟᱦᱮᱸ ᱠᱟᱱᱟ, ᱡᱚᱞ ᱡᱚᱝᱜᱚᱞ ᱡᱟᱢᱤᱱ ᱟᱨ ᱡᱷᱟᱲᱠᱷᱚᱸᱰᱤ ᱦᱚᱲᱟᱜ ᱡᱚ ᱢᱟᱝ ᱛᱟᱦᱮᱸ ᱠᱟᱱᱟ, ᱚᱱᱟ ᱯᱟᱨ ᱨᱮᱜᱮ ᱟᱲᱤᱝ ᱦᱮᱱᱟᱭᱟ᱾ ᱟᱨ ᱡᱮᱞᱮᱠᱟ ᱱᱤᱛᱚᱜ ᱦᱮᱢᱚᱱᱛ ᱥᱚᱨᱮᱱ ᱮ ᱵᱟᱦᱠᱟᱣ ᱟᱠᱟᱱᱟ, ᱚᱱᱟ ᱪᱟᱞᱛᱮ ᱛᱮ ᱩᱱᱤ ᱫᱚ ᱴᱟᱠᱟ ᱜᱮ ᱥᱟᱨᱟ ᱪᱤᱡᱽ ᱩᱱᱤ ᱧᱮᱞᱚᱜ ᱠᱟᱱᱟ᱾ ᱟᱨ ᱚᱱᱟ ᱪᱟᱞᱛᱮ ᱛᱮ ᱴᱟᱠᱟ ᱜᱮ ᱩᱱᱤ ᱫᱚ ᱥᱚᱵ ᱯᱟᱨ ᱱᱤᱛᱚᱜ ᱚᱱᱟ ᱪᱟᱞᱛᱮ ᱛᱮ ᱩᱱᱤ CBI case ᱞᱟᱹᱜᱩ ᱟᱠᱟᱱᱟ᱾ ᱩᱱᱤ ᱴᱷᱮᱱ CBI case ᱞᱟᱹᱜᱩ ᱟᱠᱟᱱᱟ᱾ ᱟᱨ CBI case ᱟᱭ ᱥᱮ ᱚᱫᱷᱤᱠ ᱥᱚᱢᱯᱚᱛᱤ ᱯᱟᱨ ᱩᱱᱤ ᱴᱷᱮᱱ ᱡᱟᱸᱪ ᱪᱟᱞᱟᱜ ᱠᱟᱱᱟ᱾ ᱡᱮᱞᱮᱠᱟ ᱩᱱᱤ ᱡᱮ ᱠᱟᱹᱢᱤ ᱠᱟᱱᱟ, ᱛᱚ ᱦᱤᱡᱩᱜ ᱣᱟᱞᱟ ᱫᱤᱱ ᱫᱚ ᱡᱷᱟᱲᱠᱷᱚᱸᱰ ᱫᱚ ᱯᱩᱨᱟᱹ ᱛᱟᱨᱟ ᱨᱮ ᱟᱹᱠᱷᱨᱤᱧ ᱠᱮᱫᱟ᱾ ᱚᱱᱟ ᱪᱟᱞᱛᱮ ᱛᱮ ᱫᱩᱨᱜᱟ ᱥᱚᱨᱮᱱ ᱥᱮᱱᱟ ᱢᱩᱞ ᱨᱩᱯ ᱛᱮ ᱡᱚᱭᱥᱨᱤ ᱥᱚᱨᱮᱱ ᱟᱨ ᱨᱟᱡᱽᱥᱨᱤ ᱥᱚᱨᱮᱱ ᱵᱟᱱᱟᱨ ᱦᱚᱲ, ᱥᱟᱵᱷᱤ ᱦᱚᱲ ᱢᱤᱞᱟᱹᱣ ᱠᱟᱛᱮ, ᱯᱩᱨᱟᱹ ᱠᱮᱱᱫᱨᱚ ᱠᱚᱢᱤᱴᱤ ᱢᱤᱞᱟᱹᱣ ᱠᱟᱛᱮ, ᱯᱩᱨᱟᱹ ᱡᱤᱞᱟ ᱠᱚᱢᱤᱴᱤ ᱢᱤᱞᱟᱹᱣ ᱠᱟᱛᱮ ᱟᱵ ᱜᱟᱸᱣ ᱜᱟᱸᱣ ᱞᱮ ᱪᱟᱞᱟᱜ ᱠᱟᱱᱟ᱾ ᱟᱨ ᱜᱟᱸᱣ ᱜᱟᱸᱣ ᱨᱮ ᱪᱟᱞᱟᱣ ᱠᱟᱛᱮ ᱥᱚᱢᱚᱥᱭᱟ ᱞᱮ ᱵᱩᱡᱽ ᱮᱫᱟ᱾ ᱟᱨ ᱵᱩᱡᱽ ᱠᱟᱛᱮ ᱦᱮᱢᱚᱱᱛ ᱥᱚᱨᱮᱱ ᱥᱟᱢᱱᱮ ᱨᱮᱞᱮ ᱫᱚᱦᱚᱭᱮᱫᱟ᱾ ᱟᱨ ᱜᱟᱯᱟ ᱦᱤᱞᱳᱜ ᱛᱟᱠᱤ ᱵᱟᱭ ᱢᱮᱱ ᱫᱟᱲᱮᱭᱟᱜ ᱠᱤ ᱪᱩᱱᱟᱣ ᱨᱮ ᱠᱤ ᱪᱮᱫ ᱮ ᱜᱟᱹᱞᱛᱤ ᱟᱠᱟᱫ, ᱪᱮᱫ ᱵᱟᱭ ᱜᱟᱹᱞᱛᱤ ᱟᱠᱟᱫ᱾ ᱡᱮᱛᱱᱟ ᱵᱷᱤ ᱪᱩᱱᱟᱣ ᱨᱮ ᱢᱩᱫᱽᱫᱟ ᱛᱟᱦᱮᱸ ᱠᱟᱱ ᱛᱟᱭᱟ, ᱡᱮ ᱡᱚ ᱢᱩᱫᱽᱫᱟ ᱯᱟᱨ ᱨᱮ ᱡᱤᱛᱟᱹᱣ ᱠᱟᱛᱮ ᱦᱮᱡ ᱟᱠᱟᱱᱟ, ᱚᱱᱟ ᱟᱵᱷᱤ ᱛᱟᱠ ᱢᱤᱫᱴᱮᱱ ᱦᱚᱸ ᱵᱟᱭ ᱠᱟᱹᱢᱤ ᱟᱠᱟᱫᱼᱟ᱾ ᱟᱨ ᱢᱤᱫᱴᱮᱱ ᱦᱚᱸ ᱵᱟᱭ ᱠᱟᱹᱢᱤ ᱟᱠᱟᱫ ᱠᱷᱟᱡ ᱫᱚ, ᱟᱜᱟᱨ ᱢᱟᱱ ᱞᱤᱡᱤᱭᱮ 2 ᱥᱟᱞ ᱵᱟᱪᱞᱟᱣ ᱟᱠᱟᱱᱟ ᱪᱩᱱᱟᱣ ᱱᱤᱛ ᱫᱚ, 2024 ᱨᱮ ᱪᱩᱱᱟᱣ ᱦᱮᱱᱟᱜᱼᱟ, ᱛᱚ ᱪᱮᱫ ᱞᱮ ᱠᱟᱛᱮ, ᱪᱮᱫ ᱵᱟᱦᱟᱱᱟ ᱞᱮ ᱠᱟᱛᱮ ᱪᱟᱞᱟᱜᱼᱟ ᱦᱟᱸᱜ ᱪᱩᱱᱟᱣ ᱨᱮ? ᱛᱚ ᱚᱱᱟ ᱫᱚ ᱱᱤᱛ ᱫᱚ ᱡᱟᱱᱛᱟ ᱱᱚᱰᱮ ᱠᱚ ᱜᱷᱮᱨᱟᱣ ᱨᱮᱭᱟᱜ ᱯᱩᱨᱟᱹ ᱨᱚᱱᱱᱤᱛᱤ ᱠᱚ ᱵᱮᱱᱟᱣ ᱠᱟᱱᱟ᱾ ᱟᱨ ᱠᱚᱭ ᱵᱷᱤ ᱡᱷᱟᱲᱠᱷᱚᱸᱰᱤ ᱦᱚᱲ ᱡᱷᱟᱲᱠᱷᱚᱸᱰ ᱥᱚᱨᱠᱟᱨ ᱛᱩᱞᱩᱡ ᱱᱤᱛ ᱫᱚ ᱠᱷᱩᱥ ᱵᱟᱹᱱᱩᱜ ᱠᱚᱣᱟ᱾ ᱠᱷᱟᱥ ᱠᱟᱛᱮ ᱦᱮᱢᱚᱱᱛ ᱥᱚᱨᱮᱱ ᱛᱩᱞᱩᱡ ᱡᱮᱛᱱᱟ ᱵᱷᱤ JMM ᱨᱮᱱ ᱠᱟᱨᱭᱚᱠᱚᱨᱛᱟ ᱧᱟᱯᱟᱢ ᱠᱚ ᱪᱟᱞᱟᱜ ᱠᱟᱱᱟ, ᱠᱤᱥᱤ ᱦᱚᱲ ᱛᱩᱞᱩᱡ ᱵᱟᱭ ᱧᱟᱯᱟᱢ ᱠᱟᱱᱟ᱾ ᱡᱮᱛᱱᱟ ᱵᱷᱤ JMM ᱨᱮᱱ ᱠᱟᱨᱭᱚᱠᱚᱨᱛᱟ ᱦᱮᱱᱟᱜ ᱠᱚᱣᱟ, ᱥᱚᱵᱮ ᱥᱮᱱᱴᱤᱝ ᱠᱟᱜ ᱠᱚᱣᱟ᱾ ᱟᱨ ᱱᱤᱛ ᱫᱚ ᱠᱷᱟᱹᱞᱤ ᱫᱟᱞᱟᱞ ᱠᱚ ᱟᱜᱮ ᱟᱠᱟᱫ ᱠᱚᱣᱟ ᱦᱟᱨ ᱡᱤᱞᱟᱹ ᱨᱮ᱾ ᱟᱨ ᱫᱟᱞᱟᱞ ᱟᱜᱮ ᱟᱠᱟᱫ ᱠᱚᱣᱟ ᱦᱟᱨ ᱡᱤᱞᱟᱹ ᱨᱮ, ᱛᱚ ᱫᱟᱞᱟᱞ ᱢᱟᱫᱷᱭᱚᱢ ᱛᱮᱜᱮ ᱱᱤᱛᱚᱜ ᱴᱳᱴᱟᱞ ᱮ ᱠᱟᱹᱢᱤ ᱠᱟᱱᱟ᱾ ᱚᱠᱟ ᱡᱤᱞᱟᱹ ᱨᱮᱱ ᱮᱡᱮᱱᱴ ᱮ ᱞᱟᱜᱟᱜᱼᱟ, ᱵᱮᱱᱟᱣ ᱟᱠᱟᱫ ᱠᱚᱣᱟ᱾ ᱟᱨ ᱦᱟᱨ ᱡᱤᱞᱟ ᱠᱷᱚᱱ ᱩᱱᱤ ᱫᱚ ᱴᱟᱠᱟ ᱥᱮᱴᱮᱨᱟᱭ ᱠᱟᱱᱟ᱾ ᱩᱱᱠᱩ ᱦᱚᱲ ᱜᱮ ᱱᱤᱛᱚᱜ ᱮᱡᱮᱱᱴ ᱵᱮᱱᱟᱣ ᱠᱟᱛᱮ ᱩᱱᱠᱩ ᱦᱚᱲ ᱡᱚ ᱠᱚ ᱢᱮᱱᱫᱟ, ᱚᱱᱟ ᱜᱮ ᱠᱟᱢ ᱦᱩᱭᱩᱜ ᱠᱟᱱᱟ᱾ ᱟᱨ ᱵᱟᱹᱠᱤ ᱫᱚ ᱩᱱᱤᱭᱟᱜ ᱱᱚᱡᱚᱨ ᱨᱮᱫᱚ ᱡᱷᱟᱲᱠᱷᱚᱸᱰ ᱨᱮᱫᱚ ᱠᱳᱭ ᱥᱚᱢᱚᱥᱭᱟ ᱵᱟᱹᱱᱩᱜᱼᱟ ᱟᱹᱵᱤ ᱫᱚ᱾ ᱮᱠᱟᱞ, ᱟᱹᱰᱤ ᱢᱟᱨᱟᱝ ᱢᱤᱫᱴᱟᱝ ᱠᱟᱛᱷᱟᱢ ᱢᱮᱱ ᱠᱟᱫᱟ ᱱᱚᱰᱮ, ᱡᱮ ᱡᱷᱟᱲᱠᱷᱚᱸᱰ ᱥᱚᱨᱠᱟᱨ ᱵᱟᱵᱚᱫ ᱛᱮ, ᱟᱨ ᱡᱷᱟᱲᱠᱷᱚᱸᱰ ᱥᱚᱨᱠᱟᱨ ᱵᱟᱵᱚᱫ ᱛᱮ ᱡᱚᱠᱷᱚᱱ ᱜᱮ ᱠᱟᱛᱷᱟ ᱨᱟᱠᱟᱵ ᱠᱟᱱᱟ, ᱡᱷᱟᱲᱠᱷᱚᱸᱰ ᱨᱮᱱ ᱥᱟᱱᱟᱢ ᱱᱮᱛᱟ ᱢᱚᱱᱛᱨᱤ ᱠᱚ ᱵᱟᱵᱚᱫ ᱛᱮᱦᱚᱸ ᱠᱟᱛᱷᱟ ᱨᱟᱠᱟᱵᱚᱜᱼᱟ᱾ ᱟᱭᱢᱟ ᱦᱚᱲ ᱥᱟᱞᱟᱜ ᱵᱟᱭ ᱧᱟᱯᱟᱢ ᱠᱟᱱᱟ, ᱦᱩᱭ ᱫᱟᱲᱮᱭᱟᱜᱼᱟ᱾ ᱢᱮᱱᱠᱷᱟᱱ ᱱᱚᱣᱟ ᱞᱟᱦᱟ ᱢᱤᱫᱴᱟᱝ ᱴᱩᱭᱤᱴ ᱨᱮ ᱧᱮᱞ ᱟᱠᱟᱱ ᱛᱟᱦᱮᱸᱫ, ᱫᱩᱨᱜᱟ ᱥᱚᱨᱮᱱ ᱨᱮᱱ ᱚᱲᱟᱜ ᱮᱨᱟ ᱩᱱᱤ ᱴᱩᱭᱤᱴ ᱟᱠᱟᱫ ᱛᱟᱦᱮᱸᱫ᱾ ᱛᱟᱦᱚᱞᱮ ᱱᱤᱛ ᱫᱩᱨᱜᱟ ᱥᱚᱨᱮᱱ ᱨᱮᱱ ᱚᱲᱟᱜ ᱮᱨᱟ ᱥᱟᱞᱟᱜ ᱦᱚᱸ ᱠᱤ JMM ᱥᱚᱨᱠᱟᱨᱟᱜ ᱥᱮ JMM ᱯᱟᱨᱴᱤᱭᱟᱜ ᱱᱟᱦᱟᱜ ᱫᱚ ᱚᱱᱛᱚᱨᱫᱚᱱᱫᱚ ᱮᱦᱚᱵ ᱟᱠᱟᱱᱟ, ᱠᱷᱟᱹᱯᱟᱹᱨᱤ ᱞᱟᱹᱲᱦᱟᱹᱭ ᱮᱛᱚᱦᱚᱵ ᱟᱠᱟᱱᱟ ᱵᱷᱤᱛᱤᱨ ᱵᱷᱤᱛᱤᱨ ᱛᱮ? ᱦᱮᱢᱚᱱᱛ ᱥᱚᱨᱮᱱ ᱫᱚ ᱠᱚᱭ ᱵᱷᱤ ᱵᱤᱫᱷᱟᱭᱚᱠ ᱵᱟᱭ ᱢᱟᱦᱟᱛᱚ ᱮᱢᱟᱣᱟᱠᱚ ᱠᱟᱱᱟ, ᱵᱟᱝ ᱫᱚ ᱥᱚᱝᱜᱚᱴᱷᱚᱱ ᱨᱮᱱ ᱵᱟᱲᱟ ᱯᱚᱫᱟᱫᱷᱤᱠᱟᱨᱤ ᱵᱟᱝ ᱫᱚ ᱢᱟᱦᱟᱛᱚ ᱮᱢᱟᱣᱟᱠᱚ ᱠᱟᱱᱟ᱾ ᱩᱱᱤ ᱞᱟᱹᱜᱤᱫ ᱫᱚ ᱱᱤᱛ ᱫᱚ ᱫᱟᱞᱟᱞ ᱥᱚᱵ ᱠᱩᱪ ᱠᱚ ᱵᱮᱱᱟᱣ ᱮᱱᱟ᱾ ᱮᱭᱥᱟ ᱵᱩᱡᱷᱟᱹᱜ ᱠᱟᱱᱟ ᱠᱤ ᱵᱤᱫᱷᱟᱭᱚᱠ ᱵᱚᱞ ᱨᱮᱫᱚ ᱵᱟᱹᱱᱩᱭᱟ ᱥᱚᱨᱠᱟᱨ ᱫᱚ, ᱫᱟᱞᱟᱞ ᱠᱮ ᱵᱚᱞ ᱯᱟᱨ ᱥᱚᱨᱠᱟᱨᱮ ᱴᱤᱠᱟᱹᱣ ᱟᱠᱟᱫᱼᱟ᱾ ᱛᱚ ᱚᱱᱟ ᱪᱟᱞᱛᱮ ᱛᱮ ᱱᱤᱛ ᱫᱚ ᱚᱲᱟᱜ ᱨᱮᱱ ᱦᱚᱲ ᱦᱚᱸ ᱵᱟᱭ ᱜᱤᱱᱛᱤᱭᱮᱫ ᱠᱚᱣᱟ᱾ ᱚᱲᱟᱜ ᱨᱮᱱ ᱦᱚᱲ ᱦᱚᱸ ᱥᱚᱵ ᱧᱮᱞ, ᱥᱚᱵ ᱠᱚ ᱵᱤᱨᱳᱫᱷ ᱠᱟᱱᱟ᱾ ᱟᱨ ᱪᱮᱫ ᱞᱟᱹᱜᱤᱫ? ᱛᱚ ᱠᱟᱦᱱᱤ ᱠᱟ ᱢᱚᱛᱞᱚᱵ ᱢᱮᱱᱟᱜᱼᱟ ᱠᱤ ᱡᱚ ᱥᱤᱵᱩ ᱥᱚᱨᱮᱱ ᱟᱨ ᱫᱩᱨᱜᱟ ᱥᱚᱨᱮᱱᱟᱜ ᱡᱚ ᱱᱤᱛᱤ ᱛᱟᱦᱮᱸ ᱠᱟᱱᱟ, ᱚᱱᱟ ᱱᱤᱛᱤ ᱠᱷᱚᱱ ᱱᱤᱛᱚᱜ ᱦᱮᱢᱚᱱᱛ ᱥᱚᱨᱮᱱᱮ ᱵᱷᱟᱴᱠᱟᱣ ᱮᱱᱟ᱾ ᱟᱨ ᱵᱷᱟᱴᱠᱟᱣ ᱮᱱ ᱠᱷᱟᱱ ᱱᱤᱛᱚᱜ ᱟᱨ ᱦᱚᱲ ᱠᱚ ᱪᱟᱦᱟᱜ ᱠᱟᱱᱟ ᱠᱤ ᱵᱟᱝ, ᱦᱟᱨ ᱵᱤᱫᱷᱟᱭᱚᱠ ᱠᱚ ᱪᱟᱦᱟᱜ ᱠᱟᱱᱟ, ᱦᱟᱨ JMM ᱨᱮᱱ ᱠᱟᱨᱭᱚᱠᱚᱨᱛᱟ ᱠᱚ ᱪᱟᱦᱟᱜ ᱠᱟᱱᱟ ᱠᱤ ᱡᱤᱥ ᱢᱩᱫᱫᱟ ᱯᱟᱨ ᱨᱮ ᱥᱚᱨᱠᱟᱨ ᱵᱮᱱᱟᱣ ᱟᱠᱟᱱᱟ, ᱚᱱᱟ ᱢᱩᱫᱫᱟ ᱠᱚᱢ ᱥᱮ ᱠᱚᱢ ᱱᱤᱛᱚᱜ ᱵᱟᱹᱲᱦᱤᱭᱟᱹ ᱛᱮ ᱠᱟᱢ ᱦᱩᱭᱩᱜ ᱢᱟ᱾ ᱵᱮᱠᱛᱤᱜᱚᱛ ᱠᱟᱢ ᱦᱩᱭᱩᱜ ᱪᱟᱦᱮ ᱵᱟᱝ ᱦᱩᱭᱩᱜ, ᱡᱚ ᱢᱩᱫᱫᱟ ᱯᱟᱨ ᱨᱮ ᱥᱚᱨᱠᱟᱨ ᱵᱮᱱᱟᱣ ᱟᱠᱟᱱᱟ, ᱚᱱᱟ ᱢᱩᱫᱫᱟ ᱨᱮ ᱠᱚᱢ ᱥᱮ ᱠᱚᱢ ᱡᱚ ᱠᱟᱹᱢᱤ ᱦᱩᱭᱩᱜ᱾ ᱢᱩᱫᱫᱟ ᱫᱚ ᱫᱟᱨᱠᱤᱱᱟᱨ ᱠᱟᱛᱮ ᱱᱤᱛ ᱫᱚ ᱦᱚᱲ ᱠᱚ ᱪᱟᱞᱟᱜ ᱠᱟᱱᱟ, ᱦᱮᱢᱚᱱᱛ ᱥᱚᱨᱮᱱᱮ ᱪᱟᱞᱟᱜ ᱠᱟᱱᱟ᱾ ᱟᱨ ᱱᱤᱛ ᱫᱚ ᱫᱟᱞᱟᱞ ᱜᱮ ᱩᱱᱠᱩ ᱨᱮᱱ ᱫᱚ IAS ᱦᱚᱸ, IPS ᱦᱚᱸ, ᱥᱮᱠᱨᱮᱴᱟᱨᱤ ᱦᱚᱸ, ᱡᱚ ᱫᱟᱞᱟᱞ ᱠᱚ ᱢᱮᱱᱫᱟ, ᱥᱮᱠᱨᱮᱴᱟᱨᱤ ᱟᱨ IAS, IPS ᱦᱚᱸ ᱫᱟᱞᱟᱞ ᱜᱮ ᱵᱮᱱᱟᱣ ᱠᱚᱣᱟ᱾ ᱟᱨ ᱩᱱᱠᱩ ᱛᱚ ᱵᱟᱦᱨᱮ ᱨᱮᱱ ᱦᱚᱲ ᱠᱟᱱᱟ ᱠᱚ, IAS, IPS ᱫᱚ ᱥᱮ᱾ ᱩᱱᱠᱩ ᱫᱚ ᱪᱮᱫ ᱢᱚᱛᱞᱚᱵ ᱢᱮᱱᱟᱜ ᱛᱟᱠᱚᱣᱟ ᱱᱚᱰᱮ ᱨᱮ, ᱡᱟᱭᱜᱟ ᱡᱚᱢᱤᱱ ᱥᱮ ᱢᱚᱛᱞᱚᱵ ᱫᱚ ᱠᱚᱭ ᱫᱩᱠ ᱫᱟᱨᱟᱫ ᱥᱮ ᱪᱮᱫ ᱢᱚᱛᱞᱚᱵ ᱢᱮᱱᱟᱜ ᱛᱟᱭᱟ? ᱠᱚᱭ ᱢᱚᱛᱞᱚᱵ ᱵᱟᱹᱱᱩᱜ ᱛᱟᱠᱚᱣᱟ᱾ ᱱᱚᱰᱮ ᱫᱚ ᱱᱤᱛ ᱫᱚ ᱡᱮᱞᱮᱠᱟ ᱡᱷᱟᱲᱠᱷᱚᱸᱰᱤ ᱢᱩᱫᱫᱟ ᱛᱟᱦᱮᱸ ᱠᱟᱱᱟ, ᱡᱟᱞ ᱡᱚᱝᱜᱚᱞ ᱡᱚᱢᱤᱱ ᱨᱮᱭᱟᱜ, ᱟᱨ ᱡᱚᱢᱤᱱ ᱱᱤᱛᱚᱜ ᱯᱩᱨᱟᱹ ᱵᱟᱦᱨᱮ ᱨᱮᱱ ᱦᱚᱲ ᱠᱚ ᱞᱩᱴᱟᱹᱣ ᱠᱟᱱᱟ, ᱞᱮᱠᱤᱱ ᱧᱮᱞ ᱮᱫᱟ ᱮᱛᱱᱟ ᱠᱚᱢᱯᱞᱮᱱ ᱦᱤᱡᱩᱜ ᱠᱟᱱᱟ ᱥᱚᱨᱠᱟᱨ ᱴᱷᱮᱱ, ᱤᱥᱠᱟ ᱵᱟᱣᱡᱩᱫ ᱵᱷᱤ ᱩᱱᱤ ᱫᱚ ᱠᱚᱭ ᱢᱚᱛᱞᱚᱵ ᱵᱟᱹᱱᱩᱜ ᱛᱟᱭᱟ᱾ ᱩᱱᱤ ᱫᱚ ᱡᱮᱞᱮᱠᱟ ᱮᱠᱫᱚᱢ ᱦᱚᱲ ᱠᱚ ᱞᱩᱴᱟᱹᱣ ᱮᱫᱟ, ᱴᱟᱠᱟ ᱠᱚ ᱮᱢᱟᱣᱟᱭ ᱠᱟᱱᱟ ᱚᱱᱟ ᱠᱟᱣᱩᱱᱴᱟᱨ ᱨᱮ, ᱠᱚᱱᱴᱟ ᱨᱮᱠᱚ ᱡᱚᱢᱟ ᱞᱮᱠᱷᱟᱡ ᱫᱚ ᱥᱟᱨᱟ ᱥᱚᱢᱚᱥᱭᱟ ᱜᱮ ᱠᱷᱟᱛᱟᱢ ᱮᱱᱟ ᱱᱤᱛ ᱫᱚ᱾ ᱛᱤᱦᱤᱧ ᱞᱮᱠᱟᱱᱟᱜ ᱫᱤᱱ ᱨᱮ ᱡᱚᱛᱚ ᱠᱷᱚᱱ ᱢᱟᱨᱟᱝ ᱢᱟᱨᱟᱝ ᱢᱩᱫᱽᱫᱟ ᱠᱚ ᱨᱟᱠᱟᱵ ᱟᱠᱟᱱᱟ, ᱚᱠᱟᱨᱮ ᱧᱩ ᱫᱟᱜ ᱨᱮᱱᱟᱜ ᱟᱱᱟᱴ, ᱣᱟᱴᱟᱨ ᱯᱨᱚᱵᱞᱮᱢ ᱡᱟᱦᱟᱸ ᱵᱚᱱ ᱢᱮᱱᱮᱫ, ᱟᱨ ᱚᱠᱟ ᱨᱮᱫᱚ ᱡᱟᱦᱟᱸ ᱠᱚ ᱛᱤᱠᱪᱟᱹ ᱦᱚᱪᱚᱜ ᱠᱟᱱ ᱢᱮᱰᱤᱠᱮᱞ ᱞᱟᱹᱜᱤᱫ ᱛᱮ ᱡᱟᱦᱟᱸ ᱜᱨᱤᱱ ᱠᱟᱨᱰ ᱦᱳᱞᱰᱟᱨ ᱡᱟᱦᱟᱸᱭ ᱠᱟᱱᱟ ᱠᱚ, ᱩᱱᱠᱩ ᱚᱱᱟ ᱨᱮᱱᱟᱜ ᱯᱷᱨᱤ ᱥᱩᱵᱤᱫᱷᱟ ᱵᱟᱝ ᱠᱚ ᱧᱟᱢ ᱮᱫᱟ᱾ ᱱᱚᱣᱟ ᱞᱟᱹᱜᱤᱫ ᱛᱮ ᱫᱩᱨᱜᱟᱹ ᱥᱚᱨᱮᱱ ᱥᱮᱱᱟ ᱪᱮᱫ ᱮ ᱵᱷᱟᱹᱵᱤᱛᱚᱜ ᱠᱟᱱᱟ? ᱪᱤᱠᱟᱹ ᱞᱮᱠᱟᱨᱮ ᱞᱚᱜᱚᱱ ᱠᱷᱚᱱ ᱞᱚᱜᱚᱱ ᱢᱟᱪᱷᱟ ᱟᱹᱫᱤᱢ ᱢᱟᱹᱱᱢᱤ ᱠᱚ, ᱟᱹᱫᱤᱵᱟᱹᱥᱤ ᱠᱚ ᱱᱚᱣᱟ ᱥᱩᱵᱤᱫᱷᱟᱭ ᱮᱢ ᱫᱟᱲᱮᱭᱟᱠᱚᱣᱟ? ᱱᱚᱣᱟ ᱞᱟᱹᱜᱤᱫ ᱟᱞᱮ ᱟᱣᱟᱡᱽ ᱞᱮ ᱩᱴᱷᱟᱹᱣᱟ᱾ ᱥᱚᱨᱠᱟᱨ ᱞᱮ ᱤᱫᱤᱭᱟ, ᱥᱚᱨᱠᱟᱨ ᱛᱚ ᱵᱟᱭ ᱟᱸᱡᱚᱢ ᱮᱫᱟ᱾ ᱟᱨ ᱱᱤᱛᱚᱜ ᱵᱟᱭ ᱟᱸᱡᱚᱢ ᱮᱫᱟ, ᱱᱤᱛᱚᱜ ᱟᱱᱫᱳᱞᱚᱱ ᱨᱮᱭᱟᱜ ᱨᱩᱯ ᱨᱮᱠᱷᱟ ᱞᱮ ᱛᱮᱭᱟᱨ ᱮᱫᱟ᱾ ᱡᱟᱵ ᱵᱟᱭ ᱟᱸᱡᱚᱢ ᱠᱷᱟᱱ, ᱚᱲᱟᱜ ᱨᱮᱱ ᱦᱚᱲ ᱜᱮᱞᱮ ᱛᱟᱯᱟᱢᱟ ᱱᱤᱛ ᱫᱚ᱾ ᱵᱟᱦᱨᱮ ᱨᱮᱱ ᱦᱚᱲ ᱢᱟᱛᱚ ᱱᱤᱛᱚᱜ ᱵᱤᱡᱮᱯᱤ ᱢᱟᱛᱚ ᱵᱟᱦᱨᱮ ᱨᱮᱱ ᱦᱚᱲ, ᱵᱟᱦᱨᱮ ᱯᱟᱨᱴᱤ ᱠᱟᱱᱟᱭ᱾ ᱩᱱᱤ ᱫᱚ ᱪᱮᱫ ᱫᱩᱠ ᱫᱟᱨᱟ ᱫᱚ ᱱᱚᱰᱮ ᱨᱮᱭᱟᱜ ᱡᱟᱭᱜᱟ ᱡᱚᱢᱤᱱ, ᱡᱟᱞ ᱡᱟᱸᱜᱟᱞ ᱡᱚᱢᱤᱱ ᱛᱚ ᱚᱠᱚᱭ ᱢᱚᱛᱞᱚᱵ ᱵᱟᱹᱱᱩᱜ ᱛᱟᱭᱟ᱾ ᱦᱮᱸ᱾ ᱛᱚ ᱚᱱᱟ ᱪᱚᱞᱛᱮ ᱛᱮ ᱱᱤᱛᱚᱜ ᱟᱞᱮ ᱜᱮ ᱫᱩᱨᱜᱟ ᱥᱚᱨᱮᱱ ᱥᱮᱱᱟ ᱜᱮ ᱱᱤᱛ ᱫᱚ ᱡᱚᱢᱤᱱ ᱨᱮᱭᱟᱜ ᱠᱟᱛᱷᱟ ᱫᱚ ᱩᱴᱷᱟᱹᱣ ᱦᱩᱭᱩᱜ ᱛᱟᱞᱮᱭᱟ᱾ ᱛᱟᱵᱮ ᱨᱮᱜᱮ ᱡᱷᱟᱲᱠᱷᱚᱸᱰᱤ ᱦᱚᱲ, ᱢᱩᱞᱵᱟᱥᱤ ᱦᱚᱲ ᱱᱚᱰᱮ ᱞᱮ, ᱢᱚᱛᱞᱚᱵ ᱞᱮ ᱵᱟᱪᱟᱣ ᱞᱮ ᱛᱟᱦᱮᱸ ᱫᱟᱲᱮᱭᱟᱜᱼᱟ᱾ ᱟᱨ ᱵᱟᱝᱠᱷᱟᱱ ᱱᱤᱛ ᱫᱚ ᱡᱟᱭᱜᱟ ᱡᱚᱢᱤᱱ ᱦᱚᱸᱠᱚ ᱨᱮᱡ ᱠᱮᱫ ᱞᱮᱭᱟ ᱥᱚᱵ᱾ ᱟᱫᱷᱟ ᱢᱟᱛᱚ ᱢᱟᱭᱱᱤᱝ ᱨᱮ ᱪᱟᱞᱟᱣᱮᱱ, ᱟᱫᱷᱟ ᱢᱟ ᱤᱱᱰᱟᱥᱴᱨᱤᱭᱟᱞ ᱨᱮ ᱪᱟᱞᱟᱣᱮᱱ, ᱟᱨ ᱟᱫᱷᱟ ᱢᱟᱛᱚ ᱵᱟᱲᱠᱟ ᱵᱟᱲᱠᱟ ᱯᱷᱞᱮᱴ ᱵᱮᱱᱟᱣᱮᱱ, ᱟᱨ ᱟᱫᱷᱟ ᱵᱟᱲᱠᱟ ᱵᱟᱲᱠᱟ ᱦᱳᱴᱮᱞ ᱵᱮᱱᱟᱣᱮᱱ᱾ ᱟᱨ ᱡᱚ ᱵᱟᱪᱟᱞ ᱠᱩᱪᱟᱞ ᱱᱤᱛᱚᱜ ᱩᱱᱠᱩ ᱵᱟᱦᱨᱮ ᱨᱮᱱ ᱦᱚᱲ ᱠᱚ ᱦᱮᱡ ᱟᱠᱟᱱ ᱛᱟᱦᱮᱸᱜᱼᱟ, ᱩᱱᱠᱩ ᱚᱲᱟᱜ ᱫᱩᱣᱟᱹᱨ ᱱᱤᱛᱚᱜ ᱠᱚ ᱵᱮᱱᱟᱣ ᱠᱮᱫᱟ᱾ ᱟᱨ ᱱᱤᱛᱚᱜ ᱡᱷᱟᱲᱠᱷᱚᱸᱰᱤ ᱦᱚᱲ ᱫᱚ ᱱᱚᱣᱟ ᱥᱛᱷᱤᱛᱤ ᱦᱮᱡ ᱮᱱᱟ ᱠᱤ ᱱᱤᱛᱚᱜ ᱟᱯᱱᱟᱨ ᱡᱟᱢᱤᱱ ᱨᱮᱜᱮ ᱡᱟᱦᱟᱸᱭ ᱦᱚᱲ ᱠᱚ ᱵᱟᱥᱟᱜ ᱠᱟᱱᱟ ᱡᱚᱵᱚᱨᱡᱚᱥᱛᱤ, ᱩᱱᱠᱩᱣᱟᱜ ᱚᱲᱟᱜ ᱨᱮᱜᱮ, ᱢᱚᱛᱞᱚᱵ, ᱱᱚᱠᱨᱟᱱᱤ ᱠᱷᱟᱴᱟᱣ ᱠᱟᱛᱮ ᱠᱚ ᱟᱹᱥᱩᱞᱚᱜ ᱠᱟᱱᱟ᱾ ᱮᱠᱟᱞ, ᱟᱫᱚ ᱦᱚᱸᱜᱼᱚᱭ ᱱᱚᱰᱮ ᱜᱮ ᱜᱚᱢᱠᱮ, ᱵᱟ ᱟᱢ ᱡᱮ ᱢᱤᱫᱴᱟᱝ ᱠᱟᱛᱷᱟᱢ ᱢᱮᱱ ᱠᱮᱫᱟ ᱡᱮ ᱱᱚᱣᱟ ᱫᱩᱨᱜᱟ ᱥᱚᱨᱮᱱ ᱥᱮᱱᱟᱣᱟᱜ ᱠᱟᱹᱢᱤ ᱦᱚᱨᱟ ᱪᱟᱞᱟᱜ ᱠᱟᱱᱟ, ᱡᱚᱭᱥᱨᱤ ᱥᱚᱨᱮᱱ, ᱨᱟᱡᱚᱥᱨᱤ ᱥᱚᱨᱮᱱ, ᱵᱟᱱᱟ ᱦᱚᱲ ᱥᱟᱞᱟᱜ ᱜᱮ ᱟᱛᱳ ᱟᱛᱳ ᱥᱮᱱ ᱠᱟᱛᱮ ᱟᱹᱫᱤᱵᱟᱹᱥᱤ ᱠᱚᱣᱟᱜ ᱚᱠᱟ ᱫᱩᱠ ᱠᱟᱱᱟ ᱚᱱᱟ ᱥᱟᱱᱟᱢ ᱯᱮ ᱟᱸᱡᱚᱢ ᱮᱫᱟ᱾ ᱢᱮᱱᱠᱷᱟᱱ ᱱᱚᱰᱮ ᱴᱨᱟᱭᱤᱵᱽ ᱴᱤᱵᱷᱤ ᱨᱮᱜᱮ ᱡᱷᱟᱲᱠᱷᱚᱸᱰ ᱨᱮᱱᱟᱜ ᱟᱭᱢᱟ ᱜᱟᱱ ᱫᱩᱠ ᱥᱚᱫᱚᱨ ᱦᱩᱭ ᱟᱠᱟᱱᱟ, ᱧᱮᱞ ᱩᱫᱩᱜ ᱦᱩᱭ ᱟᱠᱟᱱᱟ᱾ ᱛᱤᱦᱤᱧ ᱞᱮᱠᱟ ᱡᱮᱞᱮᱠᱟ ᱣᱟᱴᱟᱨ ᱯᱨᱚᱵᱞᱮᱢ ᱩᱫᱩᱜ ᱦᱩᱭ ᱟᱠᱟᱱᱟ, ᱱᱚᱝᱠᱟ ᱜᱮ ᱮᱰᱩᱠᱮᱥᱚᱱ ᱯᱨᱚᱵᱞᱮᱢ ᱩᱫᱩᱜ ᱦᱩᱭ ᱟᱠᱟᱱᱟ, ᱦᱮᱞᱛᱷ ᱯᱨᱚᱵᱞᱮᱢ ᱩᱫᱩᱜ ᱦᱩᱭ ᱟᱠᱟᱱᱟ᱾ ᱟᱫᱚ ᱡᱚᱛᱚ ᱦᱚᱲᱟᱜ ᱟᱸᱥ ᱢᱮᱱᱟᱜ ᱟᱠᱟᱫᱟ ᱫᱩᱨᱜᱟ ᱥᱚᱨᱮᱱ ᱥᱮᱱᱟ ᱱᱚᱣᱟ ᱠᱚᱠᱚ ᱠᱟᱹᱢᱤᱭᱟ᱾ ᱟᱨ ᱡᱮᱮᱢᱮᱢ ᱥᱚᱨᱠᱟᱨ ᱡᱮᱦᱮᱛᱩ ᱵᱟᱭ ᱠᱟᱹᱢᱤ ᱠᱟᱱᱟ, ᱚᱱᱟ ᱫᱚ ᱫᱩᱨᱜᱟ ᱥᱚᱨᱮᱱ ᱥᱮᱱᱟ ᱦᱚᱸᱠᱚ ᱵᱟᱲᱟᱭᱟ᱾ ᱛᱟᱦᱚᱞᱮ ᱫᱟᱨᱟᱭ ᱠᱟᱱ ᱫᱤᱱ ᱨᱮ ᱡᱮᱮᱢᱮᱢ ᱚᱯᱳᱡᱤᱴ ᱨᱮ ᱠᱤ ᱫᱩᱨᱜᱟ ᱥᱚᱨᱮᱱ ᱥᱮᱱᱟ ᱨᱟᱡᱽᱱᱤᱛᱤ ᱨᱮ ᱟᱬᱜᱚᱱᱟᱭ? ᱟᱞᱮ ᱫᱚ ᱵᱟᱝ ᱫᱚ ᱡᱮᱮᱢᱮᱢ ᱚᱯᱳᱡᱤᱴ ᱨᱮ, ᱵᱟᱝ ᱫᱚ ᱦᱮᱢᱚᱱᱛ ᱥᱚᱨᱮᱱ ᱚᱯᱳᱡᱤᱴ ᱨᱮ᱾ ᱟᱞᱮ ᱫᱚ ᱥᱚᱨᱠᱟᱨ ᱨᱮᱭᱟᱜ ᱡᱚ ᱱᱤᱛᱤ ᱜᱟᱞᱟᱛ ᱪᱟᱞᱟᱜ ᱠᱟᱱᱟ, ᱚᱱᱟ ᱪᱟᱦᱮ ᱠᱤᱥᱤ ᱵᱷᱤ ᱥᱚᱨᱠᱟᱨ ᱦᱚ, ᱡᱟᱦᱟᱸᱭᱟᱜ ᱥᱚᱨᱠᱟᱨ, ᱩᱱᱤᱭᱟᱜ ᱥᱚᱨᱠᱟᱨ ᱨᱮᱭᱟᱜ ᱡᱚ ᱱᱤᱡᱮ ᱟᱵᱷᱤ ᱡᱚ ᱱᱤᱭᱚᱢ ᱞᱟᱹᱜᱩ ᱟᱠᱟᱱᱟ, ᱚᱱᱟ ᱨᱮᱭᱟᱜ ᱵᱤᱨᱳᱫᱷ ᱨᱮ ᱦᱮᱱᱟᱜ ᱞᱮᱭᱟ᱾ ᱛᱟᱠᱤ ᱱᱚᱰᱮ ᱨᱮᱱ ᱦᱚᱲ ᱚᱱᱟ ᱡᱷᱟᱲᱠᱷᱚᱸᱰ ᱥᱚᱨᱠᱟᱨ ᱨᱮᱭᱟᱜ ᱡᱮᱛᱱᱟ ᱛᱟᱨᱟ ᱨᱮ, ᱥᱚᱨᱠᱟᱨ ᱛᱚ ᱡᱚᱱᱛᱟᱣᱟᱜ ᱠᱟᱱᱟ ᱛᱚ, ᱦᱮᱢᱚᱱᱛ ᱥᱚᱨᱮᱱᱟᱜ ᱫᱚ ᱵᱟᱝ ᱠᱟᱱᱟ ᱛᱚ᱾ ᱮᱠᱟᱞ᱾ ᱥᱚᱨᱠᱟᱨ ᱨᱮ ᱡᱚ ᱴᱟᱠᱟ ᱦᱮᱱᱟᱜ, ᱡᱚᱱᱛᱟᱣᱟᱜ ᱠᱟᱱᱟ᱾ ᱟᱨ ᱡᱚᱱᱛᱟ ᱟᱜᱟᱨ ᱞᱟᱵᱷ ᱵᱟᱠᱚ ᱧᱟᱢ ᱠᱷᱟᱱ, ᱡᱚᱱᱛᱟ ᱥᱟᱶᱛᱮ ᱞᱮ ᱠᱟᱛᱮ ᱟᱞᱮ ᱞᱮ ᱟᱱᱫᱳᱞᱚᱱᱟ᱾ ᱟᱨ ᱥᱚᱨᱠᱟᱨ ᱦᱚᱛᱮ ᱜᱟᱯᱟ ᱦᱤᱞᱳᱜ ᱱᱚᱣᱟ ᱞᱮ ᱠᱟᱛᱮ ᱵᱚᱦᱩᱛ ᱵᱟᱲᱟ ᱪᱷᱟᱹᱛᱤ ᱧᱟᱢᱟ᱾ ᱮᱠᱟᱞ, ᱦᱚᱸᱜᱼᱚᱭ ᱱᱚᱣᱟ ᱠᱩᱠᱞᱤ ᱜᱮ ᱤᱧᱤᱧ ᱫᱚᱦᱚ ᱞᱮᱫᱟ ᱜᱚᱢᱠᱮ, ᱡᱮ ᱦᱚᱸᱜᱼᱚᱭ ᱡᱮ ᱱᱤᱛ ᱟᱭᱢᱟ ᱜᱟᱱ, ᱢᱟᱱᱮ, ᱜᱚᱴᱟ ᱡᱷᱟᱲᱠᱷᱚᱸᱰᱤ ᱠᱚ ᱱᱤᱛ ᱦᱚᱠ ᱵᱟᱠᱚ ᱧᱟᱢ ᱮᱫᱟ, ᱟᱹᱭᱫᱟᱹᱨ ᱵᱟᱠᱚ ᱧᱟᱢ ᱮᱫᱟ, ᱚᱱᱟ ᱞᱟᱹᱜᱤᱫ ᱛᱮ ᱢᱟᱹᱱᱢᱤ ᱠᱚᱣᱟᱜ ᱦᱤᱛ ᱨᱮ, ᱢᱟᱹᱱᱢᱤ ᱠᱚ ᱞᱟᱹᱜᱤᱫ ᱛᱮ, ᱢᱟᱹᱱᱢᱤ ᱠᱚᱣᱟᱜ ᱵᱷᱟᱹᱞᱟᱹᱭ ᱞᱟᱹᱜᱤᱫ ᱛᱮᱜᱮ ᱚᱸᱰᱮ ᱠᱤ ᱫᱩᱨᱜᱟᱹ ᱥᱚᱨᱮᱱ ᱥᱮᱱᱟ ᱱᱚᱝᱠᱟ ᱠᱚ ᱵᱷᱟᱹᱵᱤᱛ ᱮᱫᱟ ᱡᱮ ᱫᱟᱨᱟᱭ ᱠᱟᱱ ᱫᱤᱱ ᱨᱮ ᱥᱚᱨᱠᱟᱨ ᱵᱮᱱᱟᱣ ᱠᱟᱛᱮ ᱥᱟᱱᱟᱢ ᱡᱷᱟᱲᱠᱷᱚᱸᱰᱤ ᱢᱟᱹᱱᱢᱤ ᱠᱚ ᱟᱠᱚᱣᱟᱜ ᱦᱚᱠ ᱟᱹᱭᱫᱟᱹᱨ ᱠᱚ ᱮᱢᱟᱣᱟᱠᱚᱣᱟ? ᱱᱚᱣᱟ ᱩᱭᱦᱟᱹᱨ ᱵᱷᱟᱵᱽᱱᱟ ᱠᱤ ᱢᱮᱱᱟᱜ ᱟᱠᱟᱫᱟ DSS ᱟᱜ? ᱪᱮᱫ ᱵᱮᱱ ᱞᱟᱹᱭ ᱠᱮᱫᱟ? ᱫᱟᱨᱟᱭ ᱠᱟᱱ ᱫᱤᱱ ᱨᱮ, ᱢᱮᱱᱫᱚ ᱡᱟᱦᱟᱸ 24 ᱨᱮᱱᱟᱜ ᱤᱞᱮᱠᱥᱚᱱ ᱦᱚᱸ ᱦᱤᱡᱩᱜ ᱠᱟᱱᱟ, ᱚᱱᱟ ᱤᱞᱮᱠᱥᱚᱱ ᱨᱮ ᱠᱤ DSS ᱵᱟᱭ ᱩᱭᱦᱟᱹᱨ ᱵᱷᱟᱵᱽᱱᱟ ᱟᱠᱟᱫᱟ ᱡᱮ ᱥᱚᱨᱠᱟᱨ ᱵᱮᱱᱟᱣ ᱠᱟᱛᱮ ᱟᱹᱫᱤᱵᱟᱹᱥᱤ ᱠᱚᱣᱟᱜ, ᱡᱷᱟᱲᱠᱷᱚᱸᱰᱤ ᱠᱚᱣᱟᱜ ᱡᱟᱦᱟᱸ ᱚᱫᱷᱤᱠᱟᱨ ᱠᱟᱱᱟ, ᱚᱱᱟ ᱚᱫᱷᱤᱠᱟᱨ ᱮᱢ, ᱱᱚᱣᱟ ᱱᱚᱝᱠᱟ ᱠᱤ DSS ᱵᱟᱭ ᱩᱭᱦᱟᱹᱨ ᱵᱷᱟᱵᱽᱱᱟ ᱟᱠᱟᱫᱟ? ᱫᱩᱨᱜᱟ ᱥᱚᱨᱮᱱ ᱥᱮᱱᱟ ᱫᱚ ᱩᱱᱤ ᱜᱮ ᱦᱚᱲᱮ ᱥᱚᱢᱚᱨᱛᱷᱚᱱᱮᱭᱟ ᱡᱚ ᱟᱹᱫᱤᱵᱟᱹᱥᱤ ᱦᱤᱛ ᱨᱮᱭᱟᱜ ᱠᱟᱛᱷᱟᱭ ᱫᱚᱦᱚᱭᱟ᱾ ᱵᱟᱝᱟ ᱜᱚᱢᱠᱮ, ᱨᱟᱡᱽᱱᱤᱛᱤ ᱨᱮ ᱦᱮᱡ ᱠᱟᱛᱮ ᱥᱚᱨᱠᱟᱨ ᱵᱮᱱᱟᱣ ᱨᱮᱱᱟᱜ ᱠᱟᱛᱷᱟ ᱦᱚᱸ ᱠᱤ ᱵᱟᱭ ᱩᱭᱦᱟᱹᱨ ᱟᱠᱟᱫᱟ ᱢᱟᱹᱱᱢᱤ ᱠᱚ ᱞᱟᱹᱜᱤᱫ ᱛᱮ? ᱵᱟᱝ, ᱟᱵᱷᱤ ᱫᱚ ᱫᱩᱨᱜᱟ ᱥᱚᱨᱮᱱ ᱥᱮᱱᱟ ᱫᱚ ᱥᱟᱢᱟᱡᱤᱠ ᱥᱚᱝᱜᱚᱴᱷᱚᱱ ᱠᱟᱱᱟ᱾ ᱟᱨ ᱡᱚ ᱜᱮ ᱡᱷᱟᱲᱠᱷᱚᱸᱰ ᱨᱮ ᱥᱚᱢᱚᱥᱭᱟ ᱦᱮᱱᱟᱜᱼᱟ, ᱥᱟᱢᱟᱡᱤᱠ ᱥᱚᱢᱚᱥᱭᱟ, ᱚᱱᱟ ᱜᱮᱞᱮ ᱟᱞᱮ ᱫᱚᱞᱮ ᱛᱟᱯᱟᱢᱟ᱾ ᱟᱨ ᱟᱵᱷᱤ ᱫᱚ ᱥᱚᱝᱜᱚᱴᱷᱚᱱ, ᱢᱚᱛᱞᱚᱵ, ᱱᱚᱣᱟ ᱪᱩᱱᱟᱹᱣ ᱛᱟᱯᱟᱢ, ᱱᱚᱣᱟ ᱠᱚᱫᱚ ᱟᱵᱷᱤ ᱫᱚ ᱟᱹᱣᱨᱤ ᱞᱮ ᱩᱭᱦᱟᱹᱨᱟ᱾ ᱟᱨ ᱯᱚᱨᱤᱥᱛᱷᱤᱛᱤ ᱪᱮᱫ ᱦᱤᱡᱩᱜ ᱵᱟᱝ ᱦᱤᱡᱩᱜᱼᱟ, ᱤᱥᱞᱤᱭᱮ ᱠᱤ ᱟᱞᱮ ᱛᱚᱞᱮ ᱵᱩᱡᱮᱫ ᱛᱟᱦᱮᱸᱫ ᱠᱤ JMM ᱥᱚᱨᱠᱟᱨ ᱚᱲᱟᱜ ᱨᱮᱭᱟᱜ ᱥᱚᱨᱠᱟᱨ ᱠᱟᱱᱟ, ᱛᱚ ᱱᱩᱭ ᱥᱚᱢᱚᱨᱛᱷᱚᱱᱮᱭᱟ, ᱱᱩᱭ ᱞᱟᱹᱜᱤᱫ ᱠᱟᱹᱢᱤᱭᱟ᱾ ᱞᱮᱠᱤᱱ ᱡᱮᱞᱮᱠᱟ ᱱᱤᱛᱚᱜ ᱧᱮᱞ ᱮᱫᱟ ᱠᱤ ᱵᱤᱦᱟᱨᱤ ᱭᱟᱜ ᱦᱟᱛ ᱨᱮ ᱵᱤᱠᱟᱹᱣ ᱮᱱᱟ, ᱛᱚ ᱱᱤᱛ ᱫᱚ ᱩᱱᱤ ᱫᱚ ᱥᱚᱢᱚᱨᱛᱷᱚᱱ ᱫᱚ ᱵᱟᱲᱟ ᱢᱩᱥᱠᱤᱞ ᱜᱮᱭᱟ᱾ ᱤᱥᱞᱤᱭᱮ ᱠᱤ ᱩᱱᱤ ᱫᱚ ᱱᱤᱛᱚᱜ IAS IPS ᱠᱚ ᱪᱟᱞᱟᱣ ᱠᱟᱱᱟ ᱥᱚᱨᱠᱟᱨ, ᱟᱨ IAS PS ᱠᱚ ᱪᱟᱞᱟᱣᱮᱫ ᱠᱚᱣᱟ ᱡᱮ ᱮᱡᱮᱱᱴ, ᱢᱚᱛᱞᱚᱵ IAS ᱟᱨ IPS ᱠᱷᱚᱱ ᱦᱚᱸ ᱩᱯᱚᱨ ᱨᱮᱱᱟᱜ ᱠᱚ ᱮᱡᱮᱱᱴ ᱱᱤᱛ ᱫᱚ᱾ ᱡᱟᱦᱟᱸᱭ ᱜᱮ ᱴᱟᱠᱟᱭ ᱮᱢᱟ, ᱩᱱᱤ ᱜᱮᱠᱚ IAS ᱟᱨ IPS ᱟᱜ ᱠᱚ ᱠᱟᱹᱢᱤ ᱠᱟᱱᱟ᱾ ᱛᱚ ᱚᱱᱟ ᱪᱟᱞᱛᱮ ᱛᱮ ᱱᱤᱛ ᱫᱚ ᱡᱟᱦᱟᱸᱭ ᱜᱮ ᱟᱹᱫᱤᱵᱟᱹᱥᱤ ᱦᱤᱛ ᱨᱮᱭᱟᱜ, ᱢᱩᱞᱵᱟᱥᱤ ᱦᱤᱛ ᱨᱮᱭᱟᱜ ᱜᱟᱞᱢᱟᱨᱟᱜᱼᱟ, ᱩᱱᱤᱜᱮ ᱫᱩᱨᱜᱟ ᱥᱚᱨᱮᱱ ᱥᱮᱱᱟ ᱫᱚᱞᱮ ᱥᱚᱢᱚᱨᱛᱷᱚᱱᱮᱭᱟ᱾ ᱮᱱᱛᱮ ᱠᱷᱟᱱ ᱜᱚᱢᱠᱮ, ᱡᱟᱦᱟᱸ ᱠᱟᱛᱷᱟᱢ ᱢᱮᱱ ᱠᱮᱫᱟ, ᱥᱟᱹᱨᱤᱜᱮ ᱟᱹᱰᱤ ᱦᱟᱦᱟᱲᱟ ᱨᱮᱱᱟᱜ ᱢᱤᱫᱴᱟᱝ ᱜᱷᱚᱴᱚᱱ᱾ ᱟᱨ ᱱᱤᱛ DSS ᱦᱚᱸᱭ ᱧᱮᱧᱮᱞ ᱠᱟᱱᱟ ᱡᱮ JMM ᱥᱚᱨᱠᱟᱨ ᱵᱟᱭ ᱠᱟᱹᱢᱤᱭᱮᱫᱟ, ᱢᱮᱱᱠᱷᱟᱱ ᱢᱟᱹᱱᱢᱤ ᱠᱚᱣᱟᱜ ᱦᱤᱛ ᱨᱮ ᱠᱟᱹᱢᱤ ᱞᱟᱹᱜᱤᱫ ᱛᱮ ᱢᱤᱫᱴᱟᱝ ᱨᱟᱡᱽᱱᱳᱭᱛᱤᱠ ᱡᱟᱦᱟᱸ ᱠᱷᱚᱢᱚᱛᱟ, ᱚᱱᱟ ᱦᱚᱸᱛᱚ ᱞᱟᱹᱠᱛᱤ ᱢᱮᱱᱟᱜ ᱟᱠᱟᱫᱟ᱾ ᱟᱨ ᱥᱟᱱᱟᱢ ᱦᱚᱲᱟᱜ ᱢᱚᱪᱟ ᱠᱷᱚᱱ ᱟᱸᱡᱚᱢᱚᱜ ᱠᱟᱱᱟ, ᱟᱭᱢᱟ ᱯᱚᱞᱤᱴᱤᱥᱤᱭᱟᱱ ᱡᱟᱦᱟᱸᱭ ᱢᱟᱨᱟᱝ ᱢᱟᱨᱟᱝ ᱠᱚ ᱢᱮᱱᱟᱜ ᱟᱠᱟᱫ ᱠᱚᱣᱟ, ᱩᱱᱠᱩ ᱠᱚ ᱟᱭ ᱩᱢᱟᱹᱱ ᱮᱫᱟ, ᱯᱟᱭᱛᱟᱨᱚᱜ ᱠᱟᱱᱟ ᱠᱚ ᱡᱮ ᱫᱟᱨᱟᱭ ᱠᱟᱱ ᱫᱤᱱ ᱨᱮ DSS ᱨᱟᱡᱽᱱᱤᱛᱤ ᱠᱚᱨᱟᱣ ᱞᱟᱹᱜᱤᱫ ᱜᱮ ᱞᱟᱦᱟᱜ ᱠᱟᱱᱟᱭ, JMM ᱵᱤᱨᱩᱫᱽ ᱨᱮ ᱡᱚᱛᱚ ᱠᱷᱚᱱ ᱢᱟᱨᱟᱝ ᱯᱟᱨᱴᱤ ᱦᱩᱭ ᱫᱟᱲᱮᱭᱟᱜᱼᱟᱭ ᱡᱮ DSS, ᱱᱚᱝᱠᱟ ᱠᱚ ᱟᱭ ᱩᱢᱟᱹᱱ ᱮᱫᱟ᱾ ᱫᱩᱨᱜᱟ ᱥᱚᱨᱮᱱ ᱥᱮᱱᱟ ᱟᱡ ᱨᱮᱭᱟᱜ ᱰᱮᱴ ᱨᱮ ᱵᱚᱦᱩᱛ ᱵᱟᱲᱟ ᱥᱚᱝᱜᱚᱴᱷᱚᱱ ᱵᱮᱱᱟᱣ ᱮᱱᱟ ᱡᱷᱟᱲᱠᱷᱚᱸᱰ ᱨᱮ᱾ ᱟᱨ ᱫᱩᱨᱜᱟ ᱥᱚᱨᱮᱱ ᱥᱮᱱᱟ ᱵᱟᱝᱜᱟᱞ ᱨᱮᱠᱚ ᱦᱚᱦᱚᱣᱟᱞᱮ ᱠᱟᱱᱟ, ᱟᱥᱟᱢ ᱨᱮᱦᱚᱸ ᱠᱚ ᱦᱚᱦᱚᱣᱟᱞᱮ ᱠᱟᱱᱟ, ᱪᱷᱚᱛᱤᱥᱜᱚᱲ ᱨᱮᱦᱚᱸ ᱠᱚ ᱦᱚᱦᱚᱣᱟᱞᱮ ᱠᱟᱱᱟ, ᱩᱲᱤᱥᱥᱟ ᱨᱮᱦᱚᱸ ᱠᱚ ᱦᱚᱦᱚᱣᱟᱞᱮ ᱠᱟᱱᱟ᱾ ᱡᱮᱞᱮᱠᱟ ᱥᱚᱢᱚᱨᱛᱷᱚᱱ ᱡᱟᱛᱟ ᱨᱮ ᱧᱟᱢ ᱮᱫᱟ, ᱚᱱᱟ ᱪᱚᱞᱛᱮ ᱛᱮ ᱟᱨ ᱡᱮᱞᱮᱠᱟ ᱡᱚᱞ ᱡᱚᱝᱜᱚᱞ ᱡᱚᱢᱤᱱ ᱨᱮᱭᱟᱜ ᱟᱞᱮ ᱢᱩᱞ ᱦᱚᱲᱟᱜ ᱟᱞᱮ ᱠᱟᱛᱷᱟ ᱞᱮ ᱫᱚᱦᱚ ᱠᱟᱱᱟ, ᱥᱛᱷᱟᱱᱤᱭᱚ ᱦᱚᱲᱟᱜ ᱠᱟᱛᱷᱟ ᱞᱮ ᱫᱚᱦᱚ ᱠᱟᱱᱟ, ᱚᱱᱟ ᱧᱮᱞᱛᱮ ᱥᱟᱵᱷᱤ ᱯᱨᱚᱫᱮᱥ ᱟᱞᱮ ᱠᱚ ᱥᱚᱢᱚᱨᱛᱷᱚᱱᱮᱫ ᱞᱮᱭᱟ᱾ ᱢᱚᱛᱞᱚᱵ ᱡᱷᱟᱲᱠᱷᱚᱸᱰ ᱨᱮᱜᱮ ᱵᱟᱝ, ᱵᱮᱝᱜᱚᱞ ᱨᱮᱦᱚᱸ, ᱩᱲᱤᱥᱥᱟ ᱨᱮᱦᱚᱸ, ᱟᱥᱟᱢ ᱨᱮᱦᱚᱸ, ᱪᱷᱚᱛᱤᱥᱜᱚᱲ ᱨᱮᱦᱚᱸ, ᱛᱚ ᱥᱟᱵ ᱯᱨᱚᱫᱮᱥ ᱨᱮ ᱟᱞᱮ ᱠᱚ ᱥᱚᱢᱚᱨᱛᱷᱚᱱᱮᱫ ᱞᱮᱭᱟ ᱟᱨ ᱩᱱᱠᱩ ᱠᱚ ᱟᱞᱮ ᱠᱚ ᱜᱚᱲᱚ ᱟᱞᱮ ᱠᱚ ᱢᱮᱱ ᱮᱫᱟ᱾ ᱥᱮ ᱞᱮᱠᱟ ᱛᱤᱦᱤᱧ ᱨᱮᱭᱟᱜ ᱰᱮᱴ ᱨᱮ ᱡᱷᱟᱲᱠᱷᱚᱸᱰ ᱨᱮ ᱟᱜᱟᱨ ᱫᱩᱨᱜᱟ ᱥᱚᱨᱮᱱ ᱥᱮᱱᱟ ᱠᱚᱭ ᱡᱟᱦᱟᱸᱭ ᱵᱟᱭ ᱥᱚᱢᱚᱨᱛᱷᱚᱱ ᱠᱮᱫᱮ, ᱩᱱᱤ ᱫᱚ ᱠᱟᱵᱷᱤ ᱥᱚᱨᱠᱟᱨ ᱨᱮ ᱵᱟᱭ ᱦᱮᱡ ᱫᱟᱲᱮᱭᱟᱜᱼᱟ᱾ ᱯᱚᱨᱤᱥᱛᱷᱤᱛᱤ ᱡᱮ ᱜᱮ ᱦᱮᱱᱟᱜᱼᱟ, ᱛᱤᱦᱤᱧ ᱛᱚ BJP ᱦᱚᱸ ᱢᱚᱛᱞᱚᱵ ᱦᱟᱞᱚᱛ ᱠᱷᱟᱨᱟᱯ ᱮᱱ ᱛᱟᱭᱟ ᱫᱩᱨᱜᱟ ᱥᱚᱨᱮᱱ ᱥᱮᱱᱟ ᱛᱩᱞᱩᱡ, JMM ᱟᱜ ᱦᱚᱸ ᱟᱨ ᱠᱚᱝᱜᱨᱮᱥ ᱦᱚᱸ᱾ ᱤᱥᱞᱤᱭᱮ ᱠᱤ ᱱᱚᱣᱟ ᱥᱟᱢᱟᱡᱤᱠ ᱥᱚᱝᱜᱚᱴᱷᱚᱱ ᱨᱮ ᱥᱟᱵᱷᱤ ᱛᱟᱨᱟ ᱨᱮᱱ ᱦᱚᱲ ᱠᱚ ᱡᱩᱴᱟᱹᱜ ᱠᱟᱱᱟ ᱱᱚᱣᱟ ᱨᱮ᱾ ᱟᱨ ᱟᱱᱮ ᱣᱟᱞᱟ ᱫᱤᱱ ᱨᱮ 1 ᱥᱟᱞ ᱨᱮ ᱫᱩᱨᱜᱟ ᱥᱚᱨᱮᱱ ᱥᱮᱱᱟ ᱨᱮᱭᱟᱜ ᱟᱯᱱᱟ ᱵᱷᱚᱵᱤᱥᱥᱚ ᱞᱟᱹᱭᱟ ᱠᱤ ᱦᱤᱡᱩᱜ ᱣᱟᱞᱟ ᱫᱤᱱ ᱨᱮ ᱪᱮᱫ ᱦᱩᱭᱩᱜᱼᱟ ᱫᱩᱨᱜᱟ ᱥᱚᱨᱮᱱ ᱥᱮᱱᱟ᱾ ᱟᱜᱟᱨ ᱢᱟᱱ ᱞᱚ ᱟᱜᱟᱨ ᱠᱳᱭ ᱵᱷᱤ ᱥᱚᱝᱜᱚᱴᱷᱚᱱ ᱟᱜᱟᱨ ᱥᱚᱨᱠᱟᱨ ᱪᱟᱞᱟᱣ ᱵᱟᱹᱱᱩᱜᱼᱟ, ᱛᱚ ᱚᱱᱠᱟ ᱦᱤᱡᱩᱜ ᱣᱟᱞᱟ ᱫᱤᱱ ᱨᱮ ᱦᱚ ᱥᱟᱠᱮ ᱠᱚᱭ ᱛᱟᱨᱟ ᱨᱮᱭᱟᱜ ᱯᱚᱨᱤᱱᱟᱢ, ᱢᱚᱛᱞᱚᱵ ᱠᱚᱭ ᱛᱟᱨᱟ ᱨᱮᱭᱟᱜ ᱨᱚᱱᱱᱤᱛᱤ ᱵᱮᱱᱟᱣ ᱥᱟᱠᱟ, ᱟᱞᱟᱜᱽ ᱵᱟᱛ ᱠᱟᱱᱟ᱾ ᱞᱮᱠᱤᱱ ᱟᱵᱷᱤ ᱛᱟᱠ ᱛᱚ ᱚᱱᱠᱟ ᱥᱚᱪ ᱵᱟᱹᱱᱩᱜ ᱛᱟᱞᱮᱭᱟ᱾ ᱟᱵᱷᱤ ᱛᱟᱠ ᱛᱚ ᱞᱮ ᱥᱚᱪ ᱮᱫᱟ ᱠᱤ ᱡᱚᱱᱛᱟ ᱛᱟᱞᱟ ᱨᱮ ᱪᱟᱞᱟᱣ ᱠᱟᱛᱮ ᱟᱨ ᱡᱚᱱᱛᱟ ᱨᱮᱭᱟᱜ ᱦᱤᱛ ᱚᱫᱷᱤᱠᱟᱨ ᱨᱮᱭᱟᱜ ᱛᱟᱯᱟᱢ ᱠᱟᱛᱮ, ᱪᱟᱦᱮ ᱡᱮᱞ ᱪᱟᱞᱟᱣ ᱦᱩᱭᱩᱜ ᱟᱯᱱᱟ ᱚᱫᱷᱤᱠᱟᱨ ᱨᱮ, ᱪᱟᱦᱮ ᱛᱟᱯᱟᱢ ᱦᱩᱭᱩᱜ, ᱞᱮᱠᱤᱱ ᱡᱟᱱᱛᱟ ᱨᱮᱭᱟᱜ ᱚᱫᱷᱤᱠᱟᱨ ᱞᱟᱹᱜᱤᱫ ᱞᱮ ᱛᱟᱯᱟᱢᱟ ᱮᱠᱫᱚᱢ ᱡᱟᱢ ᱠᱟᱛᱮ, ᱛᱟᱠᱤ ᱥᱚᱨᱠᱟᱨ ᱵᱟᱹᱛᱟᱹᱣᱟᱨᱤ ᱨᱮᱞᱮ ᱛᱟᱯᱟᱢᱟ᱾ ᱵᱤᱯᱚᱠᱷ, ᱟᱵᱷᱤ ᱛᱚ ᱡᱷᱟᱲᱠᱷᱚᱸᱰ ᱨᱮᱫᱚ ᱵᱤᱯᱚᱠᱷ ᱫᱚᱭ ᱜᱟᱭᱮᱵ ᱮᱱᱟ᱾ ᱟᱨ ᱱᱤᱛ ᱫᱚ ᱡᱮᱮᱢᱮᱢ ᱟᱨ ᱫᱩᱨᱜᱟ ᱥᱮᱱᱟ ᱵᱤᱪ ᱨᱮ ᱛᱟᱯᱟᱢ ᱪᱟᱞᱟᱜ ᱠᱟᱱᱟ᱾ ᱟᱨ ᱡᱮᱮᱢᱮᱢ ᱟᱨ ᱫᱩᱨᱜᱟ ᱥᱮᱱᱟ ᱵᱤᱪ ᱨᱮ ᱛᱟᱯᱟᱢ ᱪᱟᱞᱟᱜ ᱠᱟᱱ ᱠᱷᱟᱡ ᱫᱚ ᱱᱤᱛᱚᱜ ᱥᱚᱢᱚᱨᱛᱷᱚᱱ ᱱᱤᱛᱚᱜ ᱡᱮᱮᱢᱮᱢ ᱠᱷᱚᱱ ᱦᱚᱸ ᱡᱟᱫᱟ ᱫᱩᱨᱜᱟ ᱥᱚᱨᱮᱱ ᱥᱮᱱᱟ ᱨᱮᱞᱮ ᱧᱟᱢ ᱮᱫᱟ᱾ ᱛᱚ ᱚᱱᱟ ᱪᱚᱞᱛᱮ ᱛᱮ ᱟᱱᱮ ᱣᱟᱞᱟ ᱫᱤᱱ, ᱢᱟᱱᱮ ᱟᱱᱮ ᱣᱟᱞᱟ ᱫᱤᱱ ᱨᱮᱫᱚ ᱠᱟᱦᱱᱟ ᱢᱩᱥᱠᱤᱞ ᱜᱮᱭᱟ ᱠᱤ ᱫᱩᱨᱜᱟ ᱥᱚᱨᱮᱱ ᱥᱮᱱᱟ ᱪᱮᱫ ᱨᱟᱡᱽᱱᱤᱛᱤ ᱨᱮᱭᱟᱜ ᱮᱠᱟᱞ, ᱮᱠᱟᱞ ᱜᱚᱢᱠᱮ, ᱟᱢ ᱡᱟᱦᱟᱸ ᱠᱟᱛᱷᱟᱢ ᱢᱮᱱ ᱠᱮᱫᱟ ᱟᱨ ᱟᱢᱟᱜ ᱠᱟᱛᱷᱟ ᱠᱷᱚᱱᱟᱜ ᱜᱮ ᱵᱟᱰᱟᱭ ᱧᱟᱢᱚᱜᱚᱜ ᱠᱟᱱᱟ ᱡᱮ ᱢᱟᱱᱮ ᱟᱹᱰᱤ ᱞᱚᱜᱚᱱ ᱢᱟᱪᱷᱟ ᱜᱮ ᱦᱚᱭᱛᱳ ᱱᱚᱣᱟ ᱡᱷᱟᱲᱠᱷᱚᱸᱰ ᱯᱚᱱᱚᱛ ᱨᱮᱱ ᱢᱟᱹᱱᱢᱤ ᱠᱚ ᱧᱮᱞ ᱧᱟᱢ ᱫᱟᱲᱮᱭᱟᱜᱼᱟ ᱡᱮ ᱫᱟᱨᱟᱭ ᱠᱟᱱ ᱫᱤᱱ ᱨᱮ ᱡᱮᱮᱢᱮᱢ ᱵᱤᱨᱩᱫᱽ ᱨᱮ ᱦᱚᱭᱛᱳ ᱰᱤᱮᱥᱮᱥ ᱛᱤᱸᱜᱩᱱᱟᱭ, ᱡᱟᱦᱟᱸ ᱟᱢᱟᱜ ᱠᱟᱛᱷᱟ ᱠᱷᱚᱱ ᱵᱟᱰᱟᱭ ᱧᱟᱢᱚᱜᱚᱜ ᱠᱟᱱᱟ᱾ ᱮᱱᱛᱮ ᱠᱷᱟᱱ ᱜᱚᱢᱠᱮ, ᱚᱠᱛᱚ ᱦᱚᱸ ᱠᱚᱢ ᱜᱮᱭᱟ, ᱟᱫᱚ ᱢᱩᱪᱟᱹᱫ ᱨᱮ ᱢᱤᱫᱴᱟᱝ ᱠᱩᱠᱞᱤᱧ ᱫᱚᱦᱚᱭᱟ ᱟᱢ ᱴᱷᱮᱱ, ᱡᱟᱦᱟᱸ ᱥᱛᱷᱟᱱᱤᱭᱚ ᱱᱤᱛᱤ ᱩᱱᱟᱹᱜ ᱫᱤᱱ ᱠᱷᱚᱱᱟᱜ ᱨᱟᱯᱟᱪᱟᱜ ᱪᱟᱞᱟᱜ ᱠᱟᱱᱟ, ᱥᱛᱷᱟᱱᱤᱭᱚ ᱱᱤᱛᱤ ᱦᱩᱭᱩᱜᱚᱜ ᱢᱟ, ᱱᱚᱣᱟ ᱥᱛᱷᱟᱱᱤᱭᱚ ᱱᱤᱛᱤ ᱨᱮ ᱢᱤᱫᱴᱟᱝ ᱮᱯᱮᱨᱦᱮᱸᱰᱮᱡ ᱥᱟᱢᱟᱝ ᱨᱮ ᱦᱮᱡ ᱟᱠᱟᱱᱟ᱾ ᱚᱠᱚᱭ ᱠᱚᱫᱚ ᱠᱚ ᱢᱮᱱᱫᱟ 1932, ᱚᱠᱚᱭ ᱠᱚᱫᱚ ᱠᱚ ᱢᱮᱱᱫᱟ 1985, ᱢᱮᱱᱠᱷᱟᱱ ᱰᱤᱮᱥᱮᱥ ᱚᱠᱟᱴᱟᱜ ᱮ ᱢᱮᱢᱮᱱ ᱠᱟᱱᱟ? 1932᱾ 1932 ᱨᱮᱱᱟᱜ ᱪᱮᱫ ᱯᱨᱩᱯᱷ ᱩᱫᱩᱜ ᱦᱩᱭᱩᱜ ᱛᱟᱠᱚᱣᱟ ᱡᱟᱦᱟᱸᱭ ᱥᱛᱷᱟᱱᱤᱭᱚ ᱞᱟᱹᱜᱤᱫ ᱛᱮ? ᱠᱷᱟᱛᱤᱭᱟᱱ᱾ ᱠᱷᱟᱛᱤᱭᱟᱱ᱾ ᱡᱷᱟᱲᱠᱷᱚᱸᱰ ᱨᱮ ᱡᱟᱦᱟᱸᱭᱟᱜ 1932 ᱨᱮᱭᱟᱜ ᱠᱷᱟᱛᱤᱭᱟᱱ ᱦᱮᱱᱟᱜᱼᱟ, ᱩᱱᱤ ᱦᱚᱲ ᱜᱮ ᱡᱷᱟᱲᱠᱷᱚᱸᱰᱤ ᱢᱩᱞᱵᱟᱥᱤ ᱫᱚ ᱠᱟᱦᱞᱟ᱾ ᱱᱚᱰᱮ ᱜᱚᱢᱠᱮ ᱟᱨᱦᱚᱸ ᱢᱤᱫᱴᱟᱝ ᱠᱟᱛᱷᱟ, ᱡᱟᱦᱟᱸᱢ ᱞᱟᱹᱭ ᱠᱮᱫᱟ 1932 ᱨᱮᱱᱟᱜ ᱠᱷᱟᱛᱤᱭᱟᱱ ᱩᱫᱩᱜ ᱦᱩᱭᱩᱜᱼᱟ, ᱟᱨᱦᱚᱸ ᱢᱤᱫᱴᱟᱝ ᱠᱟᱛᱷᱟ ᱱᱚᱰᱮ ᱥᱮᱞᱮᱫᱟᱜ ᱦᱩᱭᱩᱜᱼᱟ᱾ ᱡᱷᱟᱲᱠᱷᱚᱸᱰ ᱵᱮᱱᱟᱣ ᱞᱟᱦᱟᱨᱮ ᱵᱨᱤᱦᱚᱛ ᱡᱷᱟᱲᱠᱷᱚᱸᱰ ᱦᱩᱭᱩᱜ ᱨᱮᱱᱟᱜ ᱢᱤᱫᱴᱟᱝ ᱠᱟᱛᱷᱟ ᱛᱟᱦᱮᱸ ᱠᱟᱱᱟ, ᱵᱨᱤᱦᱚᱛ ᱡᱷᱟᱲᱠᱷᱚᱸᱰ ᱵᱟᱝ ᱦᱩᱭ ᱟᱠᱟᱱᱟ᱾ ᱟᱭᱢᱟ ᱜᱟᱱ ᱴᱷᱟᱶ ᱠᱚ ᱱᱚᱰᱮ ᱵᱟᱫ ᱟᱠᱟᱱᱟ, ᱡᱟᱦᱟᱸ ᱞᱮᱠᱟ ᱯᱩᱨᱩᱞᱤᱭᱟᱹ, ᱵᱟᱸᱠᱩᱲᱟ, ᱳᱭᱮᱥᱴ ᱵᱮᱝᱜᱚᱞ ᱨᱮᱱᱟᱜ ᱯᱩᱨᱩᱞᱤᱭᱟᱹ, ᱵᱟᱸᱠᱩᱲᱟ, ᱦᱟᱱᱛᱮ ᱩᱲᱤᱥᱥᱟ ᱨᱮᱱᱟᱜ ᱠᱤᱪᱷᱩ ᱡᱟᱭᱜᱟ, ᱪᱷᱚᱛᱛᱤᱥᱜᱚᱲ ᱨᱮᱱᱟᱜ ᱡᱟᱭᱜᱟ᱾ ᱢᱮᱱᱠᱷᱟᱱ ᱱᱚᱣᱟ ᱠᱚ ᱵᱟᱵᱚᱫ ᱛᱮᱦᱚᱸ ᱰᱤᱮᱥᱮᱥ ᱟᱜ ᱪᱮᱫ ᱩᱭᱦᱟᱹᱨ ᱢᱮᱱᱟᱜ ᱛᱟᱭᱟ? ᱵᱟᱝᱜᱟᱞ ᱨᱮᱱ ᱦᱚᱲ 2 ᱛᱟᱹᱨᱤᱠᱷ ᱠᱚ ᱦᱤᱡᱩᱜ ᱠᱟᱱᱟ ᱟᱞᱮ ᱴᱷᱮᱱ᱾ ᱚᱱᱟ ᱵᱨᱤᱦᱚᱛ ᱡᱷᱟᱲᱠᱷᱚᱸᱰ ᱞᱟᱹᱜᱤᱫ ᱜᱮ᱾ ᱵᱟᱝᱜᱟᱞ ᱨᱮᱱ, ᱯᱩᱨᱟᱹ ᱢᱟᱞᱫᱟ ᱨᱮᱱ, ᱵᱚᱨᱫᱷᱚᱢᱟᱱ ᱨᱮᱱ, ᱟᱥᱟᱱᱥᱳᱞ ᱨᱮᱱ, ᱢᱚᱛᱞᱚᱵ, ᱵᱚᱦᱩᱛ ᱥᱟᱨᱟ, ᱢᱚᱛᱞᱚᱵ, ᱡᱤᱞᱟ ᱨᱮᱱ ᱡᱤᱞᱟ ᱚᱫᱷᱭᱚᱠᱥ ᱡᱚ ᱠᱚ ᱦᱤᱡᱩᱜ ᱠᱟᱱᱟ, ᱡᱮᱮᱢᱮᱢ ᱨᱮᱱ᱾ 2 ᱛᱟᱹᱨᱤᱠᱷ ᱥᱚᱢᱚᱭ ᱞᱮ ᱮᱢ ᱟᱠᱟᱫ ᱠᱚᱣᱟ᱾ ᱟᱨ ᱵᱨᱤᱦᱚᱛ ᱡᱷᱟᱲᱠᱷᱚᱸᱰ ᱨᱮᱭᱟᱜ ᱛᱟᱯᱟᱢ ᱛᱚ ᱟᱞᱮ ᱛᱚ, ᱤᱧ ᱛᱚ ᱞᱟᱦᱟ ᱨᱮᱜᱤᱧ ᱞᱟᱹᱭ ᱠᱮᱫᱟ ᱠᱤ ᱡᱚ ᱜᱮ ᱥᱤᱵᱩ ᱥᱚᱨᱮᱱ ᱡᱚ ᱠᱟᱛᱷᱟ ᱛᱟᱦᱮᱸ ᱠᱟᱱᱟ, ᱡᱚ ᱜᱮ ᱩᱱᱤᱭᱟᱜ ᱥᱚᱪ ᱛᱟᱦᱮᱸ ᱠᱟᱱᱟ, ᱟᱨ ᱫᱩᱨᱜᱟ ᱥᱚᱨᱮᱱᱟᱜ, ᱚᱱᱟᱜᱮ ᱞᱟᱹᱲᱦᱟᱹᱭ ᱟᱵᱚ ᱫᱩᱨᱜᱟ ᱥᱚᱨᱮᱱ ᱥᱮᱱᱟᱣᱟᱜ ᱦᱚᱸ ᱠᱟᱱᱟ᱾ ᱮᱠᱟᱞ᱾ ᱛᱚ ᱥᱤᱫᱩ ᱥᱚᱨᱮᱱᱟᱜ ᱵᱤᱨᱦᱟᱹᱛ ᱡᱷᱟᱲᱠᱷᱚᱸᱰ ᱨᱮᱭᱟᱜ ᱛᱟᱦᱮᱸ ᱠᱟᱱ ᱛᱟᱭᱟ ᱛᱟᱯᱟᱢ᱾ ᱫᱩᱨᱜᱟ ᱥᱚᱨᱮᱱᱟᱜ ᱦᱚᱸ ᱵᱤᱨᱦᱟᱹᱛ ᱡᱷᱟᱲᱠᱷᱚᱸᱰ ᱨᱮᱭᱟᱜ, ᱛᱚ ᱟᱞᱮ ᱱᱤᱛᱚᱜ ᱚᱱᱟ ᱛᱟᱯᱟᱢ ᱫᱩᱨᱜᱟ ᱥᱚᱨᱮᱱ ᱥᱮᱱᱟᱣᱟᱜ ᱞᱮᱠᱟᱛᱮ ᱟᱞᱮ ᱞᱮ ᱛᱟᱯᱟᱢᱟ᱾ ᱟᱨ ᱱᱚᱣᱟ 2 ᱛᱟᱹᱨᱤᱠᱷ ᱦᱤᱞᱳᱜ ᱵᱟᱝᱜᱟᱞ ᱨᱮᱱ ᱦᱚᱲ ᱠᱚ ᱦᱤᱡᱩᱜ ᱠᱟᱱᱟ, ᱟᱭᱢᱟ ᱦᱚᱲ ᱠᱚ ᱦᱤᱡᱩᱜ ᱠᱟᱱᱟ, ᱟᱨ ᱠᱟᱭ ᱡᱤᱞᱟ ᱨᱮᱱ ᱡᱤᱞᱟ ᱚᱫᱷᱭᱚᱠᱥ ᱠᱚ ᱦᱤᱡᱩᱜ ᱠᱟᱱᱟ ᱟᱞᱮ ᱥᱟᱶᱛᱮ ᱧᱟᱯᱟᱢ ᱞᱟᱹᱜᱤᱫ᱾ ᱮᱠᱟᱞ, ᱮᱠᱟᱞ᱾ ᱟᱨ ᱤᱥᱞᱤᱭᱮ ᱩᱱᱠᱩ ᱛᱚ ᱟᱨ ᱱᱚᱣᱟ ᱡᱷᱟᱲᱠᱷᱚᱸᱰ ᱯᱚᱱᱚᱛ ᱵᱮᱱᱟᱣ ᱛᱟᱭᱚᱢ ᱨᱮ ᱡᱟᱦᱟᱸ ᱞᱮᱠᱟ ᱥᱤᱵᱩ ᱥᱚᱨᱮᱱᱟᱜ ᱮᱱᱮᱢ ᱛᱟᱦᱮᱸ ᱠᱟᱱᱟ, ᱴᱷᱤᱠ ᱚᱱᱠᱟ ᱜᱮ ᱟᱹᱰᱤ ᱫᱟᱢᱟᱱ ᱮᱱᱮᱢ ᱛᱟᱦᱮᱸ ᱠᱟᱱ ᱛᱟᱭᱟ ᱥᱤᱵᱩ ᱥᱚᱨᱮᱱ ᱨᱮᱱ ᱢᱟᱨᱟᱝ ᱦᱚᱯᱚᱱ ᱫᱩᱨᱜᱟ ᱥᱚᱨᱮᱱᱟᱜ ᱦᱚᱸ ᱟᱹᱰᱤ ᱢᱟᱨᱟᱝ ᱢᱤᱫᱴᱟᱝ ᱮᱱᱮᱢ ᱛᱟᱦᱮᱸ ᱠᱟᱱ ᱛᱟᱭᱟ, ᱱᱚᱣᱟ ᱫᱩᱱᱤᱭᱟᱹ ᱨᱮᱱ ᱦᱚᱲ ᱠᱚ ᱵᱟᱲᱟᱭᱟ᱾ ᱢᱮᱱᱠᱷᱟᱱ ᱡᱟᱦᱟᱸ ᱵᱤᱨᱦᱚᱫ ᱡᱷᱟᱲᱠᱷᱚᱸᱰ ᱦᱩᱭᱩᱜ ᱨᱮᱱᱟᱜ ᱠᱟᱛᱷᱟ ᱛᱟᱦᱮᱸ ᱠᱟᱱᱟ, ᱚᱱᱟ ᱵᱟᱝ ᱦᱩᱭ ᱠᱟᱱᱟ᱾ ᱢᱮᱱᱠᱷᱟᱱ ᱚᱱᱟ ᱱᱤᱛ ᱦᱟᱹᱵᱤᱡ ᱧᱮᱞ ᱨᱮᱱᱟᱜ DSS ᱢᱮᱱᱫᱚ ᱫᱩᱨᱜᱟ ᱥᱚᱨᱮᱱ ᱥᱮᱱᱟ ᱚᱱᱟ ᱠᱩᱠᱢᱩᱭ ᱯᱩᱨᱟᱹᱣ ᱫᱟᱲᱮᱭᱟᱜᱼᱟ ᱥᱮ ᱵᱟᱝ, ᱚᱱᱛᱮ ᱠᱚᱭᱚᱜ ᱠᱟᱛᱮᱫ ᱜᱮ ᱢᱮᱱᱟᱜ ᱟᱠᱟᱫ ᱠᱚᱣᱟ᱾ ᱡᱟᱦᱟᱸᱭ ᱵᱨᱤᱦᱚᱛ ᱡᱷᱟᱲᱠᱷᱚᱸᱰ ᱨᱮᱱ ᱚᱝᱥᱤᱫᱟᱨ ᱠᱟᱱᱟ ᱠᱚ, ᱛᱤᱦᱤᱧ ᱡᱷᱟᱲᱠᱷᱚᱸᱰ ᱠᱷᱚᱱ ᱵᱷᱮᱜᱟᱨ ᱨᱮ ᱢᱮᱱᱟᱜ ᱟᱠᱟᱫ ᱠᱚᱣᱟ, ᱩᱱᱠᱩ ᱦᱚᱸ ᱱᱚᱣᱟ ᱛᱟᱺᱜᱤ ᱛᱟᱲᱟᱜ ᱨᱮ ᱢᱮᱱᱟᱜ ᱟᱠᱟᱫ ᱠᱚᱣᱟ ᱱᱚᱣᱟ ᱧᱮᱞ ᱨᱮᱱᱟᱜ᱾ ᱢᱮᱱᱠᱷᱟᱱ ᱚᱠᱛᱚ ᱛᱤᱦᱤᱧ ᱵᱟᱹᱱᱩᱜ ᱟᱠᱟᱫᱟ, ᱵᱤᱫᱟᱹᱭ ᱦᱚᱸ ᱦᱟᱛᱟᱣ ᱦᱩᱭᱩᱜᱼᱟ᱾ ᱟᱨ ᱱᱚᱣᱟ ᱜᱟᱞᱢᱟᱨᱟᱣ ᱟᱠᱷᱲᱟ ᱨᱮ ᱡᱟᱦᱟᱸ ᱟᱱᱟᱴ ᱠᱚ ᱛᱟᱦᱮᱸ ᱠᱟᱱᱟ ᱡᱷᱟᱲᱠᱷᱚᱸᱰ ᱯᱚᱱᱚᱛ ᱨᱮᱱᱟᱜ, ᱟᱥᱚᱜ ᱦᱩᱭᱩᱜᱼᱟ ᱱᱚᱣᱟ ᱟᱱᱟᱴ ᱠᱚ ᱵᱟᱵᱚᱫ ᱛᱮ DSS ᱮ ᱜᱟᱨᱡᱟᱣᱟᱭ, JMM ᱥᱚᱨᱠᱟᱨᱮ ᱞᱟᱹᱭ ᱥᱚᱫᱚᱨᱮᱭᱟᱭ ᱡᱮ ᱡᱷᱟᱲᱠᱷᱚᱸᱰ ᱯᱚᱱᱚᱛ ᱨᱮ ᱱᱚᱣᱟ ᱫᱟᱜ ᱨᱮᱱᱟᱜ ᱟᱱᱟᱴ ᱦᱩᱭ ᱠᱟᱱᱟ, ᱧᱩ ᱫᱟᱜ ᱨᱮᱱᱟᱜ ᱟᱱᱟᱴ ᱦᱩᱭ ᱠᱟᱱᱟ, ᱡᱚᱢ ᱧᱩ ᱨᱮᱱᱟᱜ ᱟᱱᱟᱴ ᱦᱩᱭᱩᱜᱚᱜ ᱠᱟᱱᱟ, ᱥᱤᱠᱷᱱᱟᱹᱛ ᱨᱮᱱᱟᱜ ᱟᱱᱟᱴ ᱦᱩᱭᱩᱜᱚᱜ ᱠᱟᱱᱟ, ᱱᱚᱰᱮ ᱦᱮᱞᱛᱷ ᱨᱮᱱᱟᱜ ᱟᱱᱟᱴ ᱦᱩᱭᱩᱜᱚᱜ ᱠᱟᱱᱟ᱾ ᱟᱥᱚᱜ ᱦᱩᱭᱩᱜᱼᱟ ᱱᱚᱣᱟ DSS ᱥᱟᱱᱟᱢ JMM ᱥᱚᱨᱠᱟᱨᱮ ᱵᱟᱲᱟᱭ ᱦᱚᱪᱚᱭᱮᱭᱟ᱾ ᱟᱨ ᱱᱚᱣᱟ ᱜᱟᱞᱢᱟᱨᱟᱣ ᱟᱠᱷᱲᱟ ᱨᱮ ᱥᱮᱞᱮᱫ ᱟᱠᱟᱱ ᱛᱟᱦᱮᱸᱫ ᱮ ᱢᱟᱱᱚᱛᱟᱱ ᱫᱩᱨᱜᱟ ᱥᱚᱨᱮᱱ ᱥᱮᱱᱟ ᱨᱮᱱ ᱥᱮᱱᱴᱨᱟᱞ ᱥᱩᱯᱟᱨᱵᱷᱟᱭᱡᱟᱨ ᱢᱟᱱᱚᱛᱟᱱ ᱵᱤᱨᱥᱟ ᱦᱟᱸᱥᱫᱟ᱾ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞᱟᱢ ᱦᱩᱭᱩᱜ ᱠᱟᱱᱟ ᱴᱨᱟᱭᱤᱵᱽ TV ᱯᱟᱦᱴᱟ ᱥᱮᱫ ᱠᱷᱚᱱ᱾ ᱟᱵᱚ ᱵᱚᱱ ᱜᱟᱞᱢᱟᱨᱟᱣ ᱠᱮᱫᱟ ᱛᱤᱦᱤᱧ ᱡᱷᱟᱲᱠᱷᱚᱸᱰ ᱯᱚᱱᱚᱛ ᱨᱮᱱᱟᱜ ᱡᱟᱦᱟᱸ ᱟᱱᱟᱴ ᱠᱚ ᱛᱟᱦᱮᱸ ᱠᱟᱱᱟ, ᱚᱱᱟ ᱟᱱᱟᱴ ᱵᱟᱵᱚᱫ ᱛᱮ᱾ ᱢᱮᱱᱠᱷᱟᱱ ᱛᱤᱱᱟᱹᱜ ᱞᱚᱜᱚᱱ ᱢᱟᱪᱷᱟ ᱥᱚᱞᱦᱮᱜᱼᱟ, ᱩᱱᱟᱹᱜ ᱜᱮ ᱱᱟᱯᱟᱭᱚᱜᱼᱟ᱾ ᱡᱩᱫᱤ ᱟᱨᱦᱚᱸ ᱤᱱᱠᱟᱹ ᱟᱱᱟᱴ ᱛᱟᱦᱮᱱ ᱜᱮᱭᱟ, ᱮᱸᱰᱮᱠᱷᱟᱱ ᱟᱯᱮ ᱠᱚ ᱥᱟᱢᱟᱝ ᱨᱮ ᱟᱨᱦᱚᱸ ᱴᱨᱟᱭᱤᱵᱽ TV ᱨᱮᱱᱟᱜ ᱱᱚᱣᱟ ᱠᱮᱢᱮᱨᱟ ᱡᱷᱟᱞᱠᱟᱣ ᱨᱟᱠᱟᱵᱟᱭ ᱥᱟᱱᱟᱢ ᱟᱱᱟᱴ᱾ ᱮᱸᱰᱮᱠᱷᱟᱱ ᱛᱤᱦᱤᱧ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱱᱚᱝᱠᱟ ᱜᱮ ᱴᱨᱟᱭᱤᱵᱽ TV ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ TV᱾ If the channel of Tribe TV is not available, please call your cable operator. Free to air satellite GSAT 30 degree 83 degree east, frequency 3756 megahertz, symbol rate 15,000, DVD, S2 setup box, City Cable 84, GTPL cable 72, Scan Cable 79. In case of any query and WhatsApp, call 8100102979.